ᱥᱟᱨᱦᱟᱣ ᱢᱮᱭᱟᱹᱧ ᱯᱨᱚᱵᱷᱩᱧ ᱥᱟᱨᱦᱟᱣ ᱢᱮᱭᱟ, ᱥᱮᱣᱟᱣᱟᱢᱟᱹᱧ ᱯᱨᱚᱵᱷᱩᱧ ᱥᱮᱣᱟᱣᱟᱢᱟ᱾ ᱥᱟᱨᱦᱟᱣ ᱢᱮᱭᱟᱹᱧ ᱯᱨᱚᱵᱷᱩᱧ ᱥᱟᱨᱦᱟᱣ ᱢᱮᱭᱟ, ᱥᱮᱣᱟᱣᱟᱢᱟᱹᱧ ᱯᱨᱚᱵᱷᱩᱧ ᱥᱮᱣᱟᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱫᱟᱱᱟᱹᱧ ᱢᱮ ᱮ ᱵᱟᱵᱟ, ᱫᱟᱱᱟᱹᱧ ᱢᱮ ᱢᱟ, ᱟᱢᱟᱜ ᱡᱟᱸᱜᱟ ᱵᱩᱴᱟᱹ ᱨᱮᱧ ᱦᱮᱡ ᱟᱠᱟᱱᱟ᱾ ᱫᱟᱱᱟᱹᱧ ᱢᱮ ᱮ ᱵᱟᱵᱟ, ᱫᱟᱱᱟᱹᱧ ᱢᱮ ᱢᱟ, ᱟᱢᱟᱜ ᱡᱟᱸᱜᱟ ᱵᱩᱴᱟᱹ ᱨᱮᱧ ᱦᱮᱡ ᱟᱠᱟᱱᱟ᱾ ᱠᱟᱥᱛᱟᱣ ᱢᱚᱱ ᱥᱟᱞᱟᱜ ᱛᱮᱧ ᱥᱮᱴᱮᱨ ᱟᱠᱟᱱ, ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ᱾ ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ᱾ ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱫᱟᱭᱟᱣᱟᱹᱧ ᱢᱮ ᱯᱨᱚᱵᱷᱩ, ᱫᱟᱭᱟᱣᱟᱹᱧ ᱢᱮ᱾ ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱫᱟᱭᱟᱣᱟᱹᱧ ᱢᱮ ᱯᱨᱚᱵᱷᱩ, ᱫᱟᱭᱟᱣᱟᱹᱧ ᱢᱮ᱾ ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱠᱟᱹᱭᱨᱤ ᱱᱟᱝ ᱞᱚᱥᱚᱫ ᱨᱮᱧ ᱛᱷᱟᱹᱞᱤᱣᱟᱠᱟᱱ᱾ ᱟᱢᱟᱜ ᱢᱟᱭᱟᱢ ᱛᱮ ᱥᱟᱯᱷᱟ ᱥᱟᱱᱟᱭᱫᱤᱧᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ᱾ ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ᱾ ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ᱾ ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱥᱟᱨᱦᱟᱣ ᱢᱮᱭᱟᱹᱧ ᱯᱨᱚᱵᱷᱩ, ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱥᱟᱨᱦᱟᱣ ᱢᱮᱭᱟᱹᱧ ᱯᱨᱚᱵᱷᱩ, ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱟᱯᱮ ᱥᱟᱱᱟᱢ ᱠᱚ ᱤᱧ ᱥᱮᱡ ᱠᱷᱚᱱ ᱢᱟᱱᱚᱛ ᱡᱚᱦᱟᱨ᱾ ᱤᱥᱚᱨ ᱵᱟᱵᱟᱧ ᱥᱟᱨᱦᱟᱣ ᱫᱤ ᱠᱟᱱᱟ ᱛᱮᱦᱮᱧᱟᱜ ᱢᱚᱡᱽ ᱟᱹᱛ ᱧᱩᱛᱩᱢ ᱛᱮ᱾ ᱟᱵᱚ ᱫᱚ ᱡᱟᱣᱜᱮ ᱱᱚᱣᱟ ᱟᱹᱛ ᱵᱚᱱ ᱧᱟᱢᱮᱫ ᱠᱟᱱᱟ, ᱜᱷᱟᱱᱮ ᱜᱷᱟᱱᱮ ᱤᱥᱚᱨ ᱵᱟᱵᱟᱭ ᱮᱢᱟ ᱵᱚᱱ ᱠᱟᱱᱟ᱾ ᱚᱱᱟ ᱤᱭᱟᱹᱛᱮ ᱤᱥᱚᱨ ᱵᱟᱵᱟᱣᱟᱜ ᱥᱟᱨᱦᱟᱣ ᱦᱩᱭ ᱠᱚᱜ ᱛᱟᱭ ᱢᱟ᱾ ᱤᱥᱚᱨᱟᱜ ᱠᱟᱛᱷᱟ ᱟᱸᱡᱚᱢ ᱞᱟᱹᱜᱤᱫ ᱛᱮᱦᱮᱧ ᱦᱚᱸ ᱟᱵᱚ ᱫᱚ ᱱᱚᱰᱮ ᱵᱚᱱ ᱡᱟᱨᱣᱟ ᱫᱟᱲᱮ ᱠᱟᱣᱫᱟ᱾ ᱟᱨ ᱱᱚᱣᱟ ᱫᱚ ᱮᱠᱮᱱ ᱤᱥᱚᱨᱟᱜ ᱫᱟᱭᱟ ᱠᱟᱱ ᱜᱮᱭᱟ᱾ ᱟᱨ ᱟᱵᱚ ᱫᱚ ᱤᱥᱚᱨᱟᱜ ᱠᱟᱛᱷᱟ ᱡᱟᱣᱜᱮ ᱟᱸᱡᱚᱢ ᱡᱟᱹᱨᱩᱲ ᱠᱟᱱ ᱛᱟᱵᱚᱱᱟ᱾ ᱮᱱᱛᱮᱫ ᱤᱥᱚᱨᱟᱜ ᱠᱟᱛᱷᱟ ᱫᱚ ᱡᱚᱢᱟᱜ ᱠᱟᱱᱟ, ᱱᱚᱣᱟ ᱫᱚ ᱢᱟᱨᱥᱟᱞ ᱠᱟᱱᱟ ᱟᱵᱚᱣᱟᱜ ᱦᱚᱨ ᱞᱟᱹᱜᱤᱫ ᱛᱮ᱾ ᱱᱚᱣᱟ ᱫᱚ ᱤᱥᱚᱨᱟᱜ ᱠᱟᱛᱷᱟ ᱫᱚ ᱫᱟᱜ ᱞᱮᱠᱟᱱᱟᱜ ᱦᱚᱸ ᱠᱟᱱᱟ, ᱚᱱᱮ ᱚᱠᱟ ᱫᱚᱭ ᱥᱟᱯᱷᱟᱭᱮᱫ ᱵᱚᱱᱟ, ᱛᱟᱨᱣᱟᱲᱤ ᱞᱮᱠᱟᱱᱟᱜ ᱠᱟᱱᱟ, ᱚᱱᱮ ᱚᱠᱟᱴᱟᱜ ᱫᱚ ᱟᱵᱚᱣᱟᱜ ᱡᱤᱭᱚᱱ ᱨᱮᱭᱟᱜ ᱵᱟᱹᱲᱤᱡᱟᱜ ᱠᱚᱭ ᱪᱟᱵᱟᱭᱮᱫ ᱠᱟᱱᱟ᱾ ᱟᱨ ᱤᱥᱚᱨᱟᱜ ᱠᱟᱛᱷᱟ ᱜᱮ ᱟᱵᱚᱣᱟᱜ ᱡᱤᱭᱚᱱ ᱨᱮᱭᱟᱜ ᱟᱫᱷᱟᱨ ᱠᱟᱱᱟ᱾ ᱟᱫᱚ ᱚᱱᱟᱛᱮ ᱫᱮᱞᱟ ᱛᱮᱦᱮᱧ ᱦᱚᱸ ᱤᱥᱚᱨᱟᱜ ᱠᱟᱛᱷᱟ ᱠᱷᱚᱱ ᱵᱚᱱ ᱜᱟᱞᱢᱟᱨᱟᱜᱼᱟ᱾ ᱟᱫᱚ ᱫᱮᱞᱟ ᱟᱵᱚ ᱢᱟᱲᱟᱝ ᱨᱮᱵᱚᱱ ᱠᱚᱭᱟ, ᱟᱨ ᱠᱚᱭ ᱡᱚᱝ ᱠᱟᱛᱮ ᱟᱵᱚ ᱫᱚ ᱥᱚᱥᱛᱨᱚ ᱠᱟᱛᱷᱟ ᱵᱚᱱ ᱯᱟᱲᱦᱟᱣᱟ, ᱟᱨ ᱚᱱᱠᱟᱛᱮ ᱟᱵᱚ ᱫᱚᱵᱚᱱ ᱞᱟᱦᱟ ᱪᱟᱞᱟᱜᱼᱟ᱾ ᱫᱮᱞᱟ ᱵᱚᱱ ᱠᱚᱭᱟ᱾ ᱥᱮᱨᱢᱟ ᱵᱟᱵᱟ, ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ ᱛᱮᱦᱮᱧᱟᱜ ᱱᱚᱣᱟ ᱢᱚᱡᱽ ᱚᱠᱛᱮ ᱞᱟᱹᱜᱤᱫ ᱛᱮ᱾ ᱟᱢᱮᱢ ᱫᱟᱱ ᱠᱟᱣᱟᱫ ᱞᱮ ᱱᱚᱣᱟ ᱚᱠᱛᱮ ᱞᱟᱹᱜᱤᱫ ᱛᱮ ᱟᱢ ᱞᱮ ᱥᱟᱨᱦᱟᱣᱮᱫ ᱢᱮ ᱠᱟᱱᱟ᱾ ᱠᱚᱭᱮᱫ ᱠᱟᱱᱟᱞᱮ ᱵᱟᱵᱟ, ᱛᱮᱦᱮᱧ ᱟᱢᱟᱜ ᱠᱟᱛᱷᱟ ᱠᱷᱚᱱ ᱜᱟᱞᱢᱟᱨᱟᱣ ᱨᱮ ᱟᱢ ᱫᱚ ᱵᱷᱚᱨ ᱟᱞᱮ ᱢᱮ᱾ ᱟᱢᱨᱮᱱ ᱜᱩᱛᱤ ᱞᱟᱲᱪᱟᱲᱮ ᱢᱮ, ᱟᱸᱡᱚᱢ ᱡᱚᱛᱚ ᱦᱚᱲ ᱠᱚᱜᱮ ᱵᱷᱚᱨ ᱠᱚᱢᱮ ᱯᱨᱚᱵᱷᱩ᱾ ᱮ ᱤᱥᱚᱨ ᱵᱟᱵᱟ, ᱥᱟᱱᱟᱢ ᱞᱮᱠᱟᱱ ᱟᱜ ᱠᱚᱴᱟᱜ ᱠᱚ, ᱟᱞᱮᱭᱟᱜ ᱡᱤᱭᱚᱱ ᱨᱮ ᱵᱟᱹᱲᱤᱡᱟᱜ ᱟᱹᱜᱩᱭᱤᱡ ᱚᱱᱠᱟᱱ ᱡᱤᱣᱟᱜ ᱫᱟᱲᱮ ᱠᱚ ᱡᱤᱥᱩ ᱧᱩᱛᱩᱢ ᱛᱮᱞᱮ ᱥᱟᱺᱜᱤᱧᱮᱫ ᱠᱟᱱᱟ᱾ ᱯᱨᱚᱵᱷᱩ, ᱮᱛᱚᱦᱚᱵ ᱠᱷᱚᱱ ᱢᱩᱪᱟᱹᱫ ᱫᱷᱟᱹᱵᱤᱡ ᱟᱢ ᱜᱮ ᱟᱹᱭᱩᱨ ᱞᱮᱢ ᱯᱨᱚᱵᱷᱩ, ᱟᱢᱨᱮᱱ ᱡᱤᱣ ᱦᱚᱛᱮ ᱛᱮ, ᱡᱮᱢᱚᱱ ᱟᱢᱟᱜ ᱠᱟᱛᱷᱟ ᱟᱸᱡᱚᱢ ᱛᱮ ᱟᱞᱮᱭᱟᱜ ᱡᱤᱭᱚᱱ ᱨᱮ ᱟᱱᱮᱡ ᱫᱷᱟᱱᱮᱡ ᱵᱷᱚᱨ ᱦᱤᱡᱩᱜ ᱟᱨ ᱫᱷᱟᱹᱨᱛᱤ ᱴᱩᱸᱰᱟᱹᱝ ᱞᱟᱹᱜᱤᱫ ᱵᱩᱫ ᱟᱨ ᱟᱠᱮᱞ ᱠᱚᱞᱮ ᱧᱟᱢ᱾ ᱥᱟᱱᱟᱢᱟᱜ ᱟᱢᱟᱜ ᱛᱤ ᱨᱮᱞᱮ ᱡᱤᱢᱟᱹ ᱠᱮᱫᱟ᱾ ᱟᱢᱨᱮᱱ ᱜᱩᱛᱤ ᱞᱟᱲᱪᱟᱲ ᱢᱮ᱾ ᱱᱤᱭᱟᱹ ᱦᱩᱰᱤᱧ ᱦᱟᱨ ᱠᱚᱭ ᱡᱚᱝ ᱨᱮ ᱵᱟᱵᱟ ᱤᱧ ᱪᱮᱫ ᱯᱨᱚᱵᱷᱩ ᱡᱤᱥᱩ ᱧᱩᱛᱩᱢ ᱛᱮᱞᱮ ᱠᱚᱭ ᱠᱮᱫᱟ᱾ ᱫᱮ ᱫᱟᱭᱟ ᱠᱟᱛᱮ ᱥᱮᱨᱢᱟ ᱨᱟᱡᱽ ᱨᱮ ᱟᱸᱡᱚᱢ ᱟᱨ ᱟᱛᱟᱝ ᱛᱟᱞᱮ ᱢᱮ ᱵᱟᱲᱮ᱾ ᱟᱢᱮᱱ᱾ ᱴᱷᱤᱠ ᱜᱮᱭᱟ, ᱛᱮᱦᱮᱧ ᱫᱚ ᱤᱥᱚᱨᱟᱜ ᱮᱫᱽᱨᱮ ᱱᱚᱣᱟ ᱵᱚᱦᱚᱜ ᱠᱟᱛᱷᱟ ᱥᱟᱞᱟᱜ ᱟᱵᱚ ᱫᱚᱵᱚᱱ ᱜᱟᱞᱢᱟᱨᱟᱣᱟ᱾ ᱟᱫᱚ ᱛᱮᱦᱮᱧ ᱨᱳᱢᱤ ᱠᱚᱣᱟᱜ ᱪᱤᱴᱷᱤ ᱠᱷᱚᱱ ᱵᱚᱱ ᱯᱟᱲᱦᱟᱣᱟ, ᱟᱨ ᱚᱱᱟ ᱨᱮᱭᱟᱜ ᱯᱟᱹᱦᱤᱞ ᱦᱟᱹᱴᱤᱧ ᱟᱨ 18 ᱠᱟᱹᱞᱤ ᱠᱷᱚᱱ ᱞᱟᱦᱟ ᱥᱮᱫ ᱵᱚᱱ ᱧᱮᱞᱟ, ᱢᱮᱱᱠᱷᱟᱱ ᱢᱤᱫ ᱫᱷᱟᱣ ᱨᱮᱫᱚ ᱵᱟᱵᱚᱱ ᱯᱟᱲᱦᱟᱣᱟ᱾ ᱟᱫᱚ ᱯᱟᱹᱦᱤᱞ ᱨᱮ, ᱢᱟᱲᱟᱝ ᱨᱮ 18 ᱠᱟᱹᱞᱤ ᱠᱷᱚᱱ 23 ᱠᱟᱹᱞᱤ ᱦᱟᱹᱵᱤᱡ ᱤᱧ ᱯᱟᱲᱦᱟᱣ ᱵᱚᱱᱟ᱾ ᱤᱱᱟᱹ ᱛᱟᱭᱚᱢ ᱛᱮ ᱦᱟᱸᱜ ᱛᱷᱚᱲᱟ ᱛᱷᱚᱲᱟ ᱛᱮᱵᱚᱱ ᱯᱟᱲᱦᱟᱣ ᱤᱫᱤᱭᱟ᱾ ᱱᱚᱰᱮ ᱫᱚ ᱚᱞ ᱠᱟᱱᱟ, ᱢᱟᱱᱣᱟ ᱫᱚ ᱤᱥᱚᱨᱟᱜ ᱥᱟᱹᱨᱤᱭᱟᱜ ᱛᱮᱫ ᱟᱠᱚᱣᱟᱜ ᱵᱮᱫᱷᱚᱨᱚᱢ ᱛᱮᱠᱚ ᱛᱮᱱ ᱮᱥᱮᱫ ᱠᱮᱫᱟ᱾ ᱚᱱᱟᱛᱮ ᱥᱟᱱᱟᱢ ᱵᱮᱵᱷᱚᱠᱛᱤ ᱟᱨ ᱥᱟᱱᱟᱢ ᱵᱮᱫᱷᱚᱨᱚᱢ ᱠᱟᱹᱢᱤ ᱠᱚ ᱤᱭᱟᱹᱛᱮ ᱥᱮᱨᱢᱟ ᱠᱷᱚᱱ ᱤᱥᱚᱨᱟᱜ ᱮᱫᱽᱨᱤ ᱫᱚ ᱢᱟᱱᱣᱟ ᱠᱚᱨᱮ ᱥᱚᱫᱚᱨᱚᱜ ᱠᱟᱱᱟ᱾ ᱤᱥᱚᱨ ᱨᱮᱭᱟᱝ ᱚᱠᱟ ᱵᱟᱰᱟᱭᱚᱜᱼᱟ, ᱚᱱᱟ ᱫᱚ ᱢᱟᱱᱣᱟ ᱠᱚ ᱴᱷᱮᱱ ᱯᱩᱥᱴᱟᱹᱣ ᱜᱮᱭᱟ᱾ ᱮᱱᱛᱮ ᱤᱥᱚᱨ ᱟᱡ ᱛᱮᱫ ᱜᱮ ᱩᱱᱠᱩ ᱴᱷᱮᱱ ᱚᱱᱟᱭ ᱥᱚᱫᱚᱨ ᱟᱠᱟᱫᱟ᱾ ᱤᱥᱚᱨᱟᱜ ᱚᱠᱟ ᱜᱩᱱ ᱢᱮᱫ ᱛᱮ ᱵᱟᱝ ᱧᱮᱞᱚᱜ ᱠᱟᱱ, ᱢᱮᱛᱟᱜ ᱢᱮ ᱩᱱᱤᱭᱟᱜ ᱡᱟᱭᱡᱩᱜᱽ ᱨᱮᱭᱟᱜ ᱫᱟᱲᱮ ᱟᱨ ᱩᱱᱤᱭᱟᱜ ᱤᱥᱚᱨ ᱛᱮᱫ ᱫᱚ ᱥᱤᱨᱡᱚᱱ ᱨᱮᱭᱟᱜ ᱮᱛᱚᱦᱚᱵ ᱠᱷᱚᱱ ᱜᱮ ᱯᱩᱥᱴᱟᱹᱣ ᱛᱮ ᱥᱚᱫᱚᱨ ᱜᱮᱭᱟ᱾ ᱩᱱᱤᱭᱟᱜ ᱥᱤᱨᱡᱚᱱ ᱠᱷᱚᱱ ᱜᱮ ᱢᱟᱱᱣᱟ ᱫᱚ ᱵᱮᱥ ᱚᱠᱚᱡ ᱛᱮ ᱚᱱᱟ ᱠᱚ ᱧᱮᱞ ᱩᱨᱩᱢ ᱮᱫᱟ ᱟᱨ ᱠᱚ ᱵᱩᱡᱷᱟᱹᱣ ᱫᱟᱲᱮᱭᱟᱜ ᱠᱟᱱᱟ᱾ ᱱᱤᱭᱟᱹ ᱛᱟᱭᱚᱢ ᱢᱟᱱᱣᱟ ᱠᱚᱣᱟᱜ ᱟᱨ ᱡᱟᱦᱟᱱ ᱟᱹᱰᱩᱝ ᱛᱮᱭᱟᱜ ᱫᱚ ᱚᱦᱚ ᱛᱟᱦᱮᱸ ᱞᱮᱱᱟ᱾ ᱢᱟᱱᱣᱟ ᱫᱚ ᱩᱱᱤ ᱨᱮᱭᱟᱜ ᱟᱜ ᱠᱚ ᱵᱟᱰᱟᱭ ᱠᱟᱛᱮ ᱨᱮᱦᱚᱸ ᱤᱥᱚᱨ ᱢᱮᱱᱛᱮ ᱵᱟᱠᱚ ᱢᱚᱦᱤᱢᱟᱣᱟᱫᱮᱭᱟ ᱟᱨ ᱵᱟᱠᱚ ᱜᱩᱱ ᱢᱟᱱᱟᱣ ᱡᱚᱦᱟᱨ ᱟᱫᱮᱭᱟ᱾ ᱩᱱᱠᱩᱣᱟᱜ ᱦᱩᱫᱤᱥ ᱡᱚᱝᱟᱜ ᱠᱚ ᱫᱚ ᱟᱹᱣᱲᱤᱭᱟᱜ ᱮᱱᱟ ᱟᱨ ᱩᱱᱠᱩᱣᱟᱜ ᱵᱮᱵᱩᱡᱽ ᱚᱱᱛᱚᱨ ᱫᱚ ᱧᱩᱛ ᱛᱮ ᱯᱮᱨᱮᱡ ᱟᱠᱟᱱᱟ᱾ ᱩᱱᱠᱩ ᱫᱚ ᱟᱠᱚᱛᱮ ᱟᱠᱮᱞᱟᱱ ᱦᱚᱲ ᱢᱮᱱᱛᱮ ᱠᱚ ᱞᱟᱹᱭᱚᱜᱚᱜ ᱠᱟᱱ ᱨᱮᱦᱚᱸ, ᱟᱥᱚᱠᱟᱭᱛᱮ ᱩᱱᱠᱩ ᱫᱚᱠᱚ ᱞᱮᱞᱦᱟ ᱜᱮᱭᱟ᱾ ᱡᱟᱭ ᱡᱩᱜᱽ ᱴᱷᱚᱱᱚᱠ ᱛᱮ ᱯᱮᱨᱮᱡ ᱤᱡ ᱤᱥᱚᱨ ᱥᱮᱣᱟ ᱵᱟᱹᱜᱤ ᱠᱟᱛᱮ ᱩᱱᱠᱩ ᱫᱚ ᱢᱟᱱᱣᱟ ᱠᱚ, ᱪᱮᱬᱮ ᱠᱚ, ᱡᱟᱱᱣᱟᱨ ᱠᱚ ᱟᱨ ᱞᱮᱧᱚᱜ ᱴᱩᱸᱰᱟᱹᱝᱚᱜ ᱠᱚᱣᱟᱜ ᱢᱩᱴᱷᱟᱹᱱ ᱠᱚ ᱥᱮᱣᱟᱣᱟᱜ ᱠᱟᱱᱟ᱾ ᱤᱥᱚᱨᱮ ᱥᱟᱨᱦᱟᱣ ᱠᱚᱜ ᱢᱟ ᱱᱚᱣᱟ ᱠᱟᱛᱷᱟ ᱵᱚᱱ ᱯᱟᱲᱦᱟᱣ ᱠᱮᱫ ᱧᱩᱛᱩᱢ ᱛᱮ᱾ ᱡᱮᱞᱮᱠᱟᱧ ᱞᱟᱹᱭᱟᱫ ᱵᱚᱱᱟ ᱡᱮ ᱛᱮᱦᱮᱧ ᱫᱚ ᱤᱥᱚᱨᱟᱜ ᱮᱫᱽᱨᱤ ᱵᱟᱵᱚᱫ ᱛᱮ ᱟᱵᱚ ᱫᱚᱵᱚᱱ ᱜᱟᱞᱢᱟᱨᱟᱣᱟ᱾ ᱪᱟᱞᱟᱣᱮᱱ ᱫᱤᱱ ᱥᱮ ᱵᱚᱱ ᱢᱮᱱ ᱠᱮᱭᱟ ᱪᱟᱞᱟᱣᱮᱱ ᱫᱷᱟᱣ ᱛᱤᱨᱮ ᱤᱥᱚᱨᱟᱜ ᱠᱟᱛᱷᱟ ᱵᱚᱱ ᱟᱸᱡᱚᱢᱮᱫ ᱠᱟᱱ ᱛᱟᱦᱮᱸᱜᱼᱟ᱾ ᱟᱨ ᱱᱚᱣᱟ ᱨᱳᱢᱤ ᱠᱚᱣᱟᱜ ᱪᱤᱴᱷᱤ ᱯᱟᱹᱦᱤᱞ ᱦᱟᱹᱴᱤᱧ ᱨᱮᱭᱟᱜ 8 ᱠᱟᱹᱞᱤ ᱠᱷᱚᱱ ᱟᱵᱚ ᱫᱚ 17 ᱠᱟᱹᱞᱤ ᱦᱟᱹᱵᱤᱡ ᱠᱷᱚᱱ ᱵᱚᱱ ᱟᱸᱡᱚᱢᱮᱫ ᱠᱟᱱ ᱛᱟᱦᱮᱸᱜᱼᱟ᱾ ᱟᱨ ᱟᱵᱚ ᱫᱚ ᱪᱟᱞᱟᱣᱮᱱ ᱫᱷᱟᱣ ᱫᱚ ᱱᱚᱣᱟ ᱵᱚᱱ ᱟᱸᱡᱚᱢ ᱞᱮᱫᱟ ᱡᱮ ᱵᱤᱥᱣᱟᱹᱥᱤᱭᱟᱜ ᱵᱷᱟᱜᱮ ᱜᱩᱱ ᱠᱚ, ᱚᱱᱟ ᱵᱟᱵᱚᱫ ᱛᱮᱵᱚᱱ ᱟᱸᱡᱚᱢ ᱞᱮᱫᱟ᱾ ᱢᱤᱫᱴᱮᱱ ᱵᱤᱥᱣᱟᱹᱥᱤᱭᱟᱜ ᱵᱷᱟᱜᱮ ᱜᱩᱱ ᱠᱚᱫᱚ ᱪᱮᱫ ᱠᱚ ᱦᱩᱭ ᱫᱟᱲᱮᱭᱟᱜᱼᱟ, ᱚᱱᱟ ᱵᱟᱵᱚᱛ ᱛᱮ᱾ ᱟᱨ ᱩᱱᱨᱮ ᱱᱚᱣᱟ ᱵᱚᱱ ᱟᱸᱡᱚᱢ ᱞᱮᱫᱟ ᱡᱮ ᱢᱤᱫᱴᱮᱱ ᱵᱤᱥᱣᱟᱹᱥᱤᱭᱟᱜ ᱡᱤᱭᱚᱱ ᱨᱮᱫᱚ ᱡᱟᱣᱜᱮ ᱤᱥᱥᱚᱨ ᱥᱟᱨᱦᱟᱣᱤ ᱠᱟᱛᱷᱟ ᱦᱩᱭᱩᱜ ᱡᱟᱹᱨᱩᱲ ᱠᱟᱱᱟ᱾ ᱥᱟᱨᱦᱟᱣ ᱚᱱᱛᱚᱨ ᱩᱱᱤ ᱴᱷᱮᱱ ᱫᱚ ᱦᱩᱭᱩᱜ ᱡᱟᱹᱨᱩᱲ ᱠᱟᱱᱟ᱾ ᱩᱱᱤ ᱫᱚ ᱡᱟᱣᱜᱮ ᱢᱤᱫᱴᱮᱱ ᱠᱚᱭ ᱡᱚᱝ ᱡᱤᱭᱚᱱ ᱦᱩᱭᱩᱜ ᱡᱟᱹᱨᱩᱲ ᱠᱟᱱ ᱛᱟᱭᱟ᱾ ᱦᱚᱲ ᱠᱚ ᱩᱥᱠᱩᱨ ᱡᱤᱭᱚᱱ ᱦᱩᱭᱩᱜ ᱡᱟᱹᱨᱩᱲ ᱠᱟᱱᱟ᱾ ᱟᱨ ᱡᱚ ᱵᱟᱦᱟᱜ ᱡᱤᱭᱚᱱ ᱦᱩᱭᱩᱜ ᱡᱟᱹᱨᱩᱲ ᱠᱟᱱᱟ᱾ ᱟᱨ ᱩᱱᱤ ᱫᱚ ᱵᱷᱟᱹᱜᱤ ᱥᱚᱢᱵᱟᱫ ᱯᱚᱨᱪᱟᱨ ᱡᱤᱭᱚᱱ ᱦᱩᱭᱩᱜ ᱡᱟᱹᱨᱩᱲ ᱠᱟᱱᱟ᱾ ᱛᱚᱵᱮ ᱢᱤᱫᱴᱮᱱ ᱵᱷᱟᱹᱜᱤ ᱵᱤᱥᱣᱟᱹᱥᱤᱭᱟᱜ ᱡᱤᱭᱚᱱ ᱨᱮᱫᱚ ᱱᱚᱣᱟ ᱠᱚ ᱜᱩᱱ ᱦᱩᱭᱩᱜ ᱡᱟᱹᱨᱩᱲ ᱠᱟᱱᱟ᱾ ᱟᱫᱚ ᱛᱮᱦᱮᱧ ᱫᱚ ᱤᱥᱥᱚᱨᱟᱜ ᱮᱫᱨᱮ ᱵᱟᱵᱚᱫ ᱛᱮᱵᱚᱱ ᱧᱮᱞᱟ᱾ ᱟᱯᱚᱥᱛᱚᱞ ᱯᱚᱞ ᱱᱤᱛ ᱦᱟᱹᱵᱤᱡ ᱫᱚ ᱩᱱᱤ ᱫᱚ ᱵᱷᱟᱹᱜᱤ ᱥᱚᱢᱵᱟᱫ ᱵᱟᱵᱚᱫ ᱛᱮ ᱟᱨ ᱫᱷᱚᱨᱚᱢ ᱵᱟᱵᱚᱫ ᱛᱮ ᱜᱟᱞᱢᱟᱨᱟᱣ ᱠᱟᱱ ᱛᱟᱦᱮᱸᱫᱼᱟ᱾ ᱫᱷᱚᱨᱚᱢ ᱫᱚ ᱤᱥᱥᱚᱨᱟᱜ ᱫᱟᱱ ᱠᱟᱱᱟ, ᱚᱱᱟ ᱫᱚ ᱟᱵᱚ ᱵᱟᱵᱚᱱ ᱠᱟᱢᱟᱣ ᱫᱟᱲᱮᱭᱟᱜᱼᱟ ᱟᱵᱚ ᱛᱮ᱾ ᱟᱨ ᱢᱤᱫᱴᱮᱱ ᱦᱚᱲ ᱛᱤᱨᱮ ᱵᱷᱟᱹᱜᱤ ᱥᱚᱢᱵᱟᱫ ᱨᱮᱭ ᱯᱟᱹᱛᱭᱟᱹᱜ ᱠᱟᱱᱟ, ᱮᱸᱰᱮᱠᱷᱟᱱ ᱤᱥᱥᱚᱨ ᱵᱟᱵᱟ ᱫᱚ ᱩᱱᱤ ᱫᱷᱚᱨᱚᱢᱮ ᱞᱮᱠᱷᱟᱭᱮᱫᱮ ᱠᱟᱱᱟ, ᱢᱮᱛᱟᱜ ᱢᱮ ᱟᱭᱟᱜ ᱫᱷᱚᱨᱚᱢᱮ ᱮᱢᱟᱣᱟᱭ ᱠᱟᱱᱟ᱾ ᱟᱨ ᱱᱚᱣᱟ ᱫᱷᱚᱨᱚᱢ ᱜᱮ, ᱢᱮᱛᱟᱜ ᱢᱮ ᱤᱥᱥᱚᱨ ᱵᱟᱵᱟ ᱚᱠᱟᱴᱟᱜ ᱫᱷᱚᱨᱚᱢᱮ ᱮᱢᱟ ᱵᱚᱱ, ᱚᱱᱟᱜᱮ ᱟᱵᱚ ᱫᱚ ᱥᱮᱨᱢᱟ ᱡᱤᱭᱚᱱ ᱛᱮ ᱵᱚᱞᱚᱜ ᱞᱮᱠᱮ ᱵᱮᱱᱟᱣᱮᱫ ᱵᱚᱱᱟ᱾ ᱟᱫᱚ ᱤᱱᱟᱹ ᱞᱟᱛᱟᱨ ᱠᱷᱚᱱ ᱱᱤᱛ ᱫᱚ, ᱤᱱᱟᱹ ᱛᱟᱭᱚᱢ ᱫᱚ ᱱᱩᱭ ᱟᱯᱚᱥᱛᱚᱞ ᱯᱚᱞ ᱫᱚ ᱤᱥᱥᱚᱨᱟᱜ ᱮᱫᱨᱮ ᱵᱟᱵᱚᱫ ᱛᱮ ᱜᱟᱞᱢᱟᱨᱟᱣ ᱠᱟᱱᱟ᱾ ᱟᱫᱚ ᱛᱮᱦᱮᱧ ᱫᱚ ᱱᱚᱰᱮ ᱵᱚᱱ ᱥᱟᱱᱟᱢ ᱠᱷᱚᱱ ᱞᱟᱦᱟᱨᱮ ᱱᱚᱣᱟ ᱵᱚᱱ ᱧᱮᱞ ᱨᱮᱭᱟᱜ ᱵᱚᱱ ᱠᱩᱨᱩᱢᱩᱴᱩᱭᱟ, ᱤᱥᱥᱚᱨᱟᱜ ᱮᱫᱨᱮ ᱫᱚ ᱨᱮᱭᱟᱜ ᱢᱟᱱᱮ ᱫᱚ ᱪᱮᱫ, ᱥᱮ ᱤᱥᱥᱚᱨᱟᱜ ᱮᱫᱨᱮ ᱫᱚ ᱪᱮᱫ ᱠᱟᱱᱟ ᱢᱮᱱᱛᱮ᱾ ᱡᱩᱫᱤ ᱟᱵᱚ ᱫᱚ ᱱᱟᱣᱟ ᱱᱤᱭᱚᱢ ᱚᱠᱟᱴᱟᱜ ᱯᱟᱹᱨᱥᱤ ᱛᱮ ᱚᱞ ᱟᱠᱟᱱ, ᱢᱮᱛᱟᱜ ᱢᱮ ᱡᱩᱱᱟᱹᱱᱤ ᱯᱟᱹᱨᱥᱤ ᱛᱮ ᱨᱮᱭᱟᱜ ᱥᱚᱵᱫᱚ ᱚᱠᱟ ᱵᱚᱱ ᱧᱮᱞ ᱞᱮᱠᱷᱟᱱ, ᱮᱫᱨᱮ ᱞᱟᱹᱜᱤᱫ ᱫᱚ ᱢᱤᱫᱴᱮᱱ ᱚᱨᱜᱮ ᱥᱚᱵᱫ, ᱚᱨᱜᱮ ᱥᱚᱵᱫᱚ ᱠᱚ ᱞᱟᱲᱪᱟᱲ ᱠᱟᱫᱟ᱾ ᱟᱨ ᱚᱱᱟ ᱚᱨᱜᱮ ᱛᱮᱫᱚ, ᱥᱮᱵᱚᱱ ᱢᱮᱱᱟ, ᱩᱱᱤᱭᱟᱜ ᱚᱠᱟᱴᱟᱜ ᱮᱫᱨᱮ ᱠᱟᱱ, ᱚᱱᱟᱛᱮ ᱩᱱᱤᱭᱟᱜ ᱫᱷᱚᱨᱚᱢ, ᱢᱮᱛᱟᱜ ᱢᱮ ᱤᱥᱥᱚᱨᱟᱜ ᱫᱷᱚᱨᱚᱢ ᱟᱨ ᱩᱱᱤᱭᱟᱜ ᱫᱩᱞᱟᱹᱲ ᱨᱮᱭᱟᱜ ᱢᱤᱫᱴᱮᱱ ᱨᱩᱯ ᱠᱟᱱᱟ᱾ ᱚᱱᱟ ᱩᱱᱤᱭᱟᱜ ᱚᱠᱟ ᱮᱫᱨᱮ ᱵᱚᱱ ᱢᱮᱱᱮᱫ ᱠᱟᱱ, ᱚᱱᱟ ᱫᱚ ᱤᱥᱥᱚᱨᱟᱜ ᱫᱷᱚᱨᱚᱢ ᱟᱨ ᱩᱱᱤᱭᱟᱜ ᱫᱩᱞᱟᱹᱲ ᱨᱮᱭᱟᱜ ᱨᱩᱯ ᱠᱟᱱ ᱜᱮᱭᱟ᱾ ᱟᱨ ᱱᱚᱣᱟ ᱫᱚ ᱠᱟᱹᱭ ᱵᱤᱨᱩᱫᱽ ᱨᱮ ᱩᱱᱤᱭᱟᱜ ᱢᱤᱫᱴᱮᱱ ᱟᱭᱟᱜ ᱯᱨᱚᱛᱤᱠᱨᱤᱭᱟ ᱠᱟᱱᱟ᱾ ᱪᱮᱫᱟᱜ ᱡᱮ ᱤᱥᱥᱚᱨ ᱫᱚᱭ ᱫᱷᱚᱨᱚᱢ ᱜᱮᱭᱟ, ᱤᱥᱥᱚᱨ ᱫᱚᱭ ᱥᱚᱱᱚᱛ ᱜᱮᱭᱟ, ᱩᱱᱤ ᱫᱚ ᱠᱟᱹᱭ ᱵᱟᱭ ᱧᱮᱞ ᱥᱟᱦᱟᱣᱟ᱾ ᱟᱫᱚ ᱠᱟᱹᱭ ᱵᱤᱨᱩᱫᱽ ᱨᱮ ᱚᱠᱟᱴᱟᱜ ᱩᱱᱤᱭᱟᱜ ᱠᱟᱹᱢᱤ ᱠᱟᱱ, ᱥᱮ ᱵᱚᱱ ᱢᱮᱱ ᱠᱮᱭᱟ ᱩᱱᱤᱭᱟᱜ ᱛᱟᱲᱟᱢ ᱠᱟᱱ, ᱩᱱᱤᱭᱟᱜ ᱯᱨᱚᱛᱤᱠᱨᱤᱭᱟ ᱠᱟᱱ, ᱚᱱᱟᱜᱮ ᱵᱟᱭᱵᱮᱞ ᱫᱚ ᱤᱥᱥᱚᱨᱟᱜ ᱤᱫᱽᱨᱤ ᱢᱮᱱ ᱠᱟᱛᱮᱭᱮ ᱥᱚᱫᱚᱨᱮᱫ ᱠᱟᱱᱟ᱾ ᱤᱥᱥᱚᱨ ᱫᱚᱭ ᱥᱚᱱᱚᱛ ᱤᱥᱥᱚᱨ ᱠᱟᱱᱟᱭ ᱟᱨ ᱫᱷᱚᱨᱚᱢ ᱤᱥᱥᱚᱨ ᱠᱟᱱᱟᱭ, ᱠᱟᱹᱭ ᱵᱟᱭ ᱧᱮᱞ ᱥᱟᱦᱟᱣᱟ᱾ ᱟᱫᱚ ᱠᱟᱹᱭ ᱵᱤᱨᱩᱫᱽ ᱨᱮ ᱩᱱᱤᱭᱟᱜ ᱚᱠᱟᱴᱟᱜ ᱯᱨᱚᱛᱤᱠᱨᱤᱭᱟ ᱠᱟᱱ, ᱚᱠᱟᱴᱟᱜ ᱠᱟᱨᱣᱟᱭ ᱠᱟᱱ, ᱚᱠᱟᱴᱟᱜ ᱠᱟᱹᱢᱤ ᱠᱟᱱ, ᱚᱱᱟᱜᱮ ᱩᱱᱤᱭᱟᱜ ᱤᱫᱽᱨᱤ ᱞᱮᱠᱟᱛᱮ ᱟᱵᱚ ᱫᱚᱵᱚᱱ ᱥᱚᱥᱛᱚᱨ ᱨᱮᱵᱚᱱ ᱯᱟᱲᱦᱟᱣ ᱧᱟᱢᱮᱫ ᱠᱟᱱᱟ᱾ ᱟᱫᱚ ᱵᱚᱱ ᱧᱮᱞ ᱞᱮᱠᱷᱟᱱ ᱡᱮ ᱢᱟᱨᱮ ᱱᱤᱭᱚᱢ ᱨᱮ ᱦᱚᱸ ᱤᱥᱥᱚᱨᱟᱜ ᱤᱫᱽᱨᱤ ᱫᱚᱵᱚᱱ ᱧᱮᱞ ᱫᱟᱲᱮᱭᱟᱜᱼᱟ᱾ ᱢᱟᱨᱮ ᱱᱤᱭᱚᱢ ᱨᱮ ᱤᱥᱥᱚᱨᱟᱜ ᱤᱫᱽᱨᱤ ᱫᱚ ᱪᱮᱫ ᱞᱮᱠᱟ ᱛᱮ ᱥᱚᱫᱚᱨ ᱞᱮᱱᱟ? ᱢᱟᱨᱮ ᱱᱤᱭᱚᱢ ᱨᱮᱫᱚ ᱤᱥᱥᱚᱨᱟᱜ ᱤᱫᱽᱨᱤ ᱫᱚ ᱵᱟᱹᱰ ᱫᱟᱜ ᱞᱮᱠᱟ ᱛᱮᱦᱚᱸ ᱥᱚᱫᱚᱨ ᱞᱮᱱᱟ ᱵᱚᱱ ᱧᱮᱞᱮᱫ ᱠᱟᱱᱟ᱾ ᱟᱵᱚ ᱫᱚ ᱡᱮᱱᱮᱥᱤᱥ ᱯᱩᱛᱷᱤ ᱟᱨ ᱚᱱᱟ ᱨᱮ 6 ᱦᱟᱹᱴᱤᱧ ᱠᱷᱚᱱ 8 ᱦᱟᱹᱴᱤᱧ ᱦᱟᱹᱵᱤᱡ ᱨᱮ ᱟᱵᱚ ᱫᱚᱵᱚᱱ ᱯᱟᱲᱦᱟᱣᱮᱫ ᱠᱟᱱᱟ, ᱤᱥᱥᱚᱨ ᱵᱟᱵᱟ ᱫᱚ ᱢᱟᱱᱣᱟ ᱠᱚ ᱱᱚᱥᱴᱚ ᱠᱚ ᱞᱟᱹᱜᱤᱫ, ᱢᱟᱱᱣᱟ ᱥᱚᱸᱜᱮ ᱥᱚᱸᱜᱮ ᱛᱮ ᱛᱤᱱᱟᱹᱜ ᱫᱚ ᱡᱤᱣᱤᱭᱟᱱ ᱠᱚᱠᱚ ᱛᱟᱦᱮᱸ ᱠᱟᱱᱟ, ᱩᱱᱠᱩ ᱱᱚᱥᱴᱚ ᱠᱚ ᱞᱟᱹᱜᱤᱫ ᱵᱟᱹᱰ ᱫᱟᱜ ᱮ ᱠᱳᱞ ᱠᱮᱫᱟ᱾ ᱤᱱᱟᱹ ᱠᱟᱛᱮ ᱡᱮᱦᱮᱡᱠᱮᱞ ᱯᱩᱛᱷᱤ ᱨᱮ 6 ᱦᱟᱹᱴᱤᱧ ᱟᱨ 11 ᱠᱟᱹᱞᱤ ᱨᱮᱵᱚᱱ ᱯᱟᱲᱦᱟᱣ ᱞᱮᱠᱷᱟᱱ, ᱢᱟᱨᱮ ᱱᱤᱭᱚᱢ ᱨᱮ ᱤᱥᱥᱚᱨᱟᱜ ᱤᱫᱽᱨᱤ ᱫᱚ ᱟᱠᱟᱞ ᱟᱨ ᱢᱟᱦᱟᱢᱟᱨᱤ ᱞᱮᱠᱟᱛᱮ ᱥᱚᱫᱚᱨ ᱞᱮᱱᱟ᱾ ᱢᱮᱛᱟᱜ ᱢᱮ, ᱢᱟᱱᱣᱟ ᱠᱚ ᱛᱟᱞᱟᱨᱮ ᱤᱥᱥᱚᱨ ᱫᱚ ᱟᱠᱟᱞ ᱟᱨ ᱢᱟᱦᱟᱢᱟᱨᱤᱭᱮ ᱠᱳᱞ ᱞᱮᱫᱟ᱾ ᱟᱨ ᱚᱱᱟ ᱡᱮᱦᱮᱡᱠᱮᱞ ᱯᱩᱛᱷᱤ, ᱚᱱᱟ ᱨᱮᱭᱟᱜ 6 ᱦᱟᱹᱴᱤᱧ 11 ᱠᱟᱹᱞᱤ ᱫᱚ ᱱᱚᱝᱠᱟ ᱚᱞ ᱠᱟᱱᱟ, ᱚᱱᱟ ᱛᱟᱭᱚᱢ ᱯᱨᱚᱵᱷᱩ ᱤᱥᱥᱚᱨ ᱫᱚ ᱤᱧᱮ ᱢᱮᱛᱟᱫᱤᱧᱟᱹ, ᱟᱢ ᱫᱚ ᱛᱤ ᱛᱷᱟᱭᱚᱭ ᱢᱮ ᱟᱨ ᱡᱟᱸᱜᱟ ᱫᱚ ᱫᱷᱟᱯ ᱫᱷᱟᱯ ᱢᱮ, ᱟᱨ ᱢᱮᱱ ᱢᱮ, ᱦᱟᱭ ᱦᱟᱭ, ᱤᱥᱨᱟᱭᱮᱞ ᱡᱟᱹᱛ ᱨᱮᱱ ᱠᱚᱣᱟᱜ ᱥᱟᱱᱟᱢ ᱵᱟᱹᱲᱤᱡᱟᱜ ᱟᱨ ᱦᱤᱨᱠᱷᱟᱹᱣᱟᱜ ᱠᱚ ᱧᱩᱛᱩᱢ ᱛᱮ, ᱮᱱᱛᱮ ᱩᱱᱠᱩ ᱫᱚ ᱞᱟᱹᱲᱦᱟᱹᱭ ᱛᱮ, ᱟᱠᱟᱞ ᱛᱮ ᱟᱨ ᱢᱟᱦᱟᱢᱟᱨᱤ ᱛᱮᱠᱚ ᱜᱩᱡᱩᱜᱼᱟ᱾ ᱛᱚᱵᱮ ᱱᱚᱰᱮ ᱵᱚᱱ ᱧᱮᱞᱮᱫ ᱠᱟᱱᱟ, ᱤᱥᱥᱚᱨᱟᱜ ᱤᱫᱽᱨᱤ ᱫᱚ ᱟᱠᱟᱞ ᱟᱨ ᱞᱟᱹᱲᱦᱟᱹᱭ ᱟᱨ ᱢᱟᱦᱟᱢᱟᱹᱨᱤ ᱛᱮᱦᱚᱸ ᱥᱚᱫᱚᱨ ᱮᱱᱟ᱾ ᱤᱱᱟᱹ ᱠᱟᱛᱮ ᱡᱩᱫᱤ ᱟᱵᱚ ᱫᱚ ᱨᱟᱜ ᱡᱚᱝ ᱯᱩᱛᱷᱤ ᱚᱱᱟ ᱨᱮᱭᱟᱜ 4ᱟᱜ ᱦᱟᱹᱴᱤᱧ ᱟᱨ 16 ᱠᱟᱹᱞᱤ ᱨᱮᱵᱚᱱ ᱧᱮᱞ ᱞᱮᱠᱷᱟᱱ, ᱚᱸᱰᱮ ᱤᱥᱚᱨᱟᱜ ᱤᱫᱨᱤ ᱫᱚ ᱩᱡᱟᱹᱲ ᱞᱮᱠᱟᱛᱮ, ᱢᱮᱛᱟᱜ ᱢᱮ, ᱡᱚᱛᱚᱣᱟᱜ ᱩᱡᱟᱹᱲ ᱞᱮᱠᱟᱛᱮ ᱤᱥᱚᱨᱟᱜ ᱤᱫᱨᱤ ᱫᱚ ᱥᱚᱫᱚᱨ ᱠᱟᱱᱟ᱾ ᱟᱨ ᱚᱱᱟ ᱵᱚᱱ ᱯᱟᱲᱦᱟᱣ ᱞᱮᱠᱷᱟᱱ, ᱨᱟᱜ ᱡᱚᱝ ᱯᱩᱛᱷᱤ 4ᱟᱜ ᱦᱟᱹᱴᱤᱧ 16 ᱠᱟᱹᱞᱤ, ᱯᱨᱚᱵᱷᱩ ᱤᱥᱚᱨ ᱜᱮ ᱩᱱᱠᱩ ᱫᱚᱭ ᱪᱷᱤᱨ ᱪᱷᱟᱹᱛᱩᱨ ᱟᱠᱟᱫ ᱠᱚᱣᱟ, ᱩᱱᱠᱩ ᱫᱚ ᱟᱨ ᱵᱟᱭ ᱢᱚᱱᱮᱭᱟᱠᱚ ᱠᱟᱱᱟ᱾ ᱦᱚᱲ ᱠᱚᱫᱚ ᱱᱟᱭᱠᱮ ᱠᱚᱠᱚ ᱵᱟᱠᱚ ᱢᱟᱱᱚᱛᱮᱫ ᱠᱚᱣᱟ ᱟᱨ ᱢᱩᱨᱵᱤ ᱠᱚ ᱫᱚ ᱦᱚᱸ ᱵᱟᱠᱚ ᱢᱟᱭᱟᱣᱟᱠᱚ ᱠᱟᱱᱟ᱾ ᱛᱚ ᱚᱸᱰᱮ ᱚᱱᱟ ᱡᱤᱱᱤᱥ ᱵᱚᱱ ᱧᱮᱞᱮᱫ ᱠᱟᱱᱟ, ᱪᱷᱤᱨ ᱪᱷᱟᱹᱛᱩᱨ ᱠᱟᱫ ᱠᱚᱣᱟᱭ, ᱩᱡᱟᱹᱲ ᱠᱟᱫ ᱠᱚᱣᱟ᱾ ᱤᱱᱟᱹ ᱠᱟᱛᱮ ᱟᱨᱦᱚᱸ ᱡᱩᱫᱤ ᱡᱮᱥᱟᱭᱟ ᱱᱟᱵᱤᱭᱟᱜ ᱯᱩᱛᱷᱤ 9 ᱦᱟᱹᱴᱤᱧ ᱟᱨ 18 ᱠᱟᱹᱞᱤ ᱠᱷᱚᱱ 19 ᱠᱟᱹᱞᱤ ᱦᱟᱹᱵᱤᱡ ᱵᱚᱱ ᱯᱟᱲᱦᱟᱣ ᱞᱮᱠᱷᱟᱱ, ᱚᱸᱰᱮ ᱫᱚᱵᱚᱱ ᱧᱮᱞᱮᱫ ᱠᱟᱱᱟ ᱤᱥᱚᱨᱟᱜ ᱤᱫᱨᱤ ᱫᱚ ᱥᱮᱸᱜᱮᱞ ᱛᱮ ᱫᱤᱥᱚᱢᱮ ᱡᱮᱨᱮᱫ ᱠᱮᱫᱟ᱾ ᱚᱱᱠᱟᱛᱮ ᱟᱭᱟᱜ ᱤᱫᱨᱤ ᱚᱸᱰᱮ ᱫᱚ ᱥᱚᱫᱚᱨ ᱠᱟᱱᱟ, ᱚᱱᱟ ᱠᱟᱛᱷᱟ ᱵᱚᱱ ᱯᱟᱲᱦᱟᱣ ᱧᱟᱢᱮᱫ ᱠᱟᱱᱟ᱾ ᱚᱸᱰᱮ ᱫᱚ ᱚᱞ ᱠᱟᱱᱟ, ᱥᱟᱹᱨᱤᱜᱮ ᱫᱩᱥᱴᱟᱹᱢᱤ ᱫᱚ ᱥᱮᱸᱜᱮᱞ ᱞᱮᱠᱟ ᱡᱩᱞᱩᱜ ᱠᱟᱱᱟ, ᱚᱱᱟ ᱫᱚ ᱡᱟᱹᱱᱩᱢ ᱟᱨ ᱨᱟᱸᱜᱟᱹᱭᱱᱤ ᱠᱚᱭ ᱟᱛᱟᱨ ᱜᱤᱰᱤ ᱠᱟᱜ ᱠᱟᱱᱟ᱾ ᱚᱱᱟ ᱫᱚ ᱵᱤᱨ ᱜᱟᱡᱟᱲ ᱠᱚᱭ ᱡᱮᱨᱮᱫ ᱮᱫᱟ ᱟᱨ ᱚᱱᱟᱛᱮ ᱫᱷᱩᱣᱟᱹ ᱫᱚ ᱪᱮᱛᱟᱱ ᱛᱮ ᱛᱩᱫ ᱛᱩᱫ ᱜᱩᱨᱞᱟᱹᱣ ᱨᱟᱠᱟᱵᱚᱜ ᱠᱟᱱᱟ᱾ ᱯᱷᱟᱹᱫ ᱠᱚᱨᱮᱱ ᱯᱨᱚᱵᱷᱩ ᱤᱥᱥᱚᱨᱟᱜ ᱤᱫᱨᱤ ᱫᱤᱥᱚᱢ ᱦᱚᱲ ᱡᱷᱟᱨ ᱠᱷᱟᱨᱚᱜᱼᱟ ᱟᱨ ᱦᱚᱲ ᱠᱚᱫᱚ ᱥᱮᱸᱜᱮᱞ ᱞᱟᱹᱜᱤᱫ ᱥᱟᱦᱟᱱ ᱞᱮᱠᱟ ᱠᱚ ᱦᱩᱭᱩᱜᱼᱟ᱾ ᱪᱤᱞᱤᱜᱮ ᱟᱡ ᱨᱮᱱ ᱵᱚᱭᱦᱟ ᱦᱚᱸ ᱵᱟᱭ ᱫᱟᱭᱟᱣᱟᱭᱟ᱾ ᱛᱚᱵᱮ ᱱᱚᱰᱮ ᱟᱹᱰᱤ ᱯᱩᱥᱴᱟᱹᱣ ᱜᱮᱭᱟ, ᱤᱥᱚᱨᱟᱜ ᱤᱫᱨᱤ ᱫᱚ ᱥᱮᱸᱜᱮᱞ ᱞᱮᱠᱟᱛᱮ, ᱥᱮᱸᱜᱮᱞ ᱛᱮ ᱫᱤᱥᱚᱢ ᱡᱮᱨᱮᱫᱚᱜ ᱠᱟᱱᱟ, ᱚᱱᱠᱟ ᱞᱮᱠᱟᱛᱮ ᱱᱚᱰᱮ ᱫᱚ ᱥᱚᱫᱚᱨᱚᱜ ᱠᱟᱱᱟ᱾ ᱛᱚᱵᱮ ᱱᱚᱣᱟ ᱫᱚ ᱢᱟᱨᱮ ᱱᱤᱭᱚᱢ ᱨᱮ ᱤᱥᱚᱨᱟᱜ ᱤᱫᱨᱤ ᱚᱠᱟ ᱞᱮᱠᱟ ᱥᱚᱫᱚᱨ ᱮᱱᱟ, ᱚᱱᱟ ᱵᱚᱱ ᱧᱮᱞ ᱞᱮᱫᱟ ᱠᱷᱟᱴᱚᱛᱮ᱾ ᱱᱤᱛᱚᱜ ᱫᱚ ᱵᱚᱱ ᱧᱮᱞᱟ ᱱᱟᱦᱟᱜ ᱡᱩᱜᱽ ᱨᱮ, ᱢᱮᱛᱟᱜ ᱢᱮ, ᱵᱚᱨᱛᱚᱢᱟᱱ ᱨᱮ ᱤᱥᱚᱨᱟᱜ ᱤᱫᱨᱤ ᱫᱚ ᱪᱮᱫ ᱞᱮᱠᱟ ᱥᱚᱫᱚᱨᱚᱜ ᱠᱟᱱᱟ᱾ ᱟᱫᱚ ᱵᱚᱱ ᱧᱮᱞ ᱞᱮᱠᱷᱟᱱ, ᱚᱠᱟ ᱠᱟᱹᱞᱤ ᱵᱚᱱ, ᱥᱚᱱᱫᱚᱨᱵᱷ ᱵᱚᱱ ᱦᱟᱛᱟᱣ ᱟᱠᱟᱫ, ᱚᱸᱰᱮ ᱦᱚᱸᱵᱚᱱ ᱧᱮᱞᱮᱫ ᱠᱟᱱᱟ ᱡᱮ ᱚᱱᱟ ᱨᱮ 24 ᱠᱟᱹᱞᱤ ᱦᱟᱸᱜ ᱵᱚᱱ ᱯᱟᱲᱦᱟᱣᱟ᱾ ᱚᱸᱰᱮ ᱵᱚᱱ ᱧᱮᱞ ᱞᱮᱠᱷᱟᱱ, ᱱᱟᱦᱟᱜ ᱡᱩᱜᱽ ᱨᱮᱫᱚ, ᱢᱮᱛᱟᱜ ᱢᱮ, ᱵᱚᱨᱛᱚᱢᱟᱱ ᱡᱩᱜᱽ ᱨᱮᱫᱚ ᱤᱥᱥᱚᱨ ᱵᱟᱵᱟ ᱫᱚ ᱟᱭᱟᱜ ᱤᱫᱨᱤ ᱪᱮᱫ ᱞᱮᱠᱟᱭ ᱥᱚᱫᱚᱨᱮᱫ ᱠᱟᱱᱟ? ᱟᱫᱚ ᱩᱱᱤ ᱫᱚ ᱱᱚᱝᱠᱟᱭ ᱥᱚᱫᱚᱨᱮᱫ ᱠᱟᱱᱟ, ᱩᱱᱤ ᱫᱚ ᱱᱤᱛᱚᱜ ᱫᱚ ᱢᱟᱱᱣᱟ ᱠᱚ ᱟᱠᱚᱣᱟᱜ ᱵᱟᱹᱲᱤᱡ ᱠᱟᱹᱢᱤ ᱟᱨ ᱵᱮᱥᱟᱯᱷᱟᱣᱟᱜ ᱠᱟᱹᱢᱤ ᱨᱮᱭ ᱤᱠᱟᱹ ᱠᱟᱠᱚ ᱠᱟᱱᱟ᱾ ᱤᱥᱥᱚᱨ ᱵᱟᱵᱟ ᱫᱚ ᱤᱫᱨᱤ ᱛᱮ ᱢᱟᱱᱣᱟ ᱠᱚᱣᱟᱜ ᱟᱠᱚᱣᱟᱜ ᱵᱮᱥᱟᱯᱷᱟ ᱟᱨ ᱵᱟᱹᱲᱤᱡ ᱟᱨ ᱫᱩᱥᱴᱟᱹᱢᱤ ᱠᱟᱹᱢᱤ ᱨᱮᱭ ᱤᱫᱨᱤ ᱠᱟᱠᱚ ᱠᱟᱱᱟ᱾ ᱟᱵᱚ ᱫᱚ ᱨᱳᱢᱤ ᱠᱚ ᱪᱤᱴᱷᱤ ᱯᱟᱹᱦᱤᱞ ᱦᱟᱹᱴᱤᱧ ᱟᱨ 24 ᱠᱟᱹᱞᱤ ᱨᱮ, ᱟᱨ ᱥᱮᱵᱚᱱ ᱢᱮᱱ ᱠᱮᱭᱟ 18 ᱠᱟᱹᱞᱤ ᱠᱷᱚᱱ ᱛᱮᱥᱟᱨ ᱦᱟᱹᱴᱤᱧ 20 ᱠᱟᱹᱞᱤ ᱦᱟᱹᱵᱤᱡ, ᱚᱸᱰᱮ ᱟᱵᱚ ᱫᱚᱵᱚᱱ ᱧᱮᱞᱮᱫ ᱠᱟᱱᱟ ᱡᱮ ᱤᱥᱥᱚᱨ ᱵᱟᱵᱟ ᱫᱚ ᱢᱟᱱᱣᱟ ᱠᱚ ᱟᱠᱚᱣᱟᱜ ᱵᱟᱹᱲᱤᱡ ᱥᱟᱱᱟ ᱨᱮᱭ ᱤᱠᱟᱹ ᱠᱟᱫ ᱠᱚᱣᱟ᱾ ᱱᱚᱣᱟ ᱫᱚ ᱤᱥᱥᱚᱨᱟᱜ ᱤᱫᱨᱤ ᱠᱟᱱᱟ᱾ ᱫᱟᱨᱟᱠᱟᱱ ᱫᱤᱱ ᱨᱮ ᱤᱥᱥᱚᱨᱟᱜ ᱤᱫᱨᱤ ᱫᱚ ᱪᱮᱫ ᱞᱮᱠᱟ ᱥᱚᱫᱚᱨᱚᱜᱼᱟ, ᱚᱱᱟ ᱫᱚᱵᱚᱱ ᱧᱮᱞ ᱫᱟᱲᱮᱭᱟᱜᱼᱟ ᱥᱚᱥᱛᱚᱨ ᱨᱮ᱾ ᱚᱱᱟ ᱫᱚ ᱱᱚᱝᱠᱟ ᱞᱮᱠᱟ ᱵᱚᱱ ᱧᱮᱞ ᱫᱟᱲᱮᱭᱟᱜᱼᱟ, ᱫᱟᱨᱟᱠᱟᱱ ᱫᱤᱱ ᱨᱮ ᱤᱥᱥᱚᱨᱟᱜ ᱤᱫᱨᱤ ᱫᱚ ᱢᱟᱨᱟᱝ ᱥᱟᱱᱛᱟᱣ, ᱢᱟᱦᱟ ᱠᱞᱮᱥ ᱚᱠᱟᱴᱟᱜ ᱠᱚ ᱢᱮᱛᱟᱜ, ᱵᱮᱫᱷᱚᱨᱚᱢ ᱦᱚᱲ ᱠᱚ ᱞᱟᱹᱜᱤᱫ ᱢᱟᱨᱟᱝ ᱥᱟᱱᱛᱟᱣ ᱞᱮᱠᱟᱛᱮ ᱥᱚᱫᱚᱨᱚᱜᱼᱟ᱾ ᱢᱟᱛᱷᱟᱭᱟᱜ ᱵᱷᱟᱜᱮ ᱥᱚᱢᱵᱟᱫ 24 ᱦᱟᱹᱴᱤᱧ ᱟᱨ 21 ᱠᱟᱹᱞᱤ ᱠᱚᱨᱮ ᱵᱚᱱ ᱯᱟᱲᱦᱟᱣ ᱞᱮᱠᱷᱟᱱ ᱵᱚᱱ ᱧᱮᱞ ᱫᱟᱲᱮᱭᱟᱜᱼᱟ᱾ ᱤᱱᱟᱹ ᱠᱟᱛᱮ ᱫᱟᱨᱟᱠᱟᱱ ᱫᱤᱱ ᱨᱮ ᱤᱥᱥᱚᱨᱟᱜ ᱤᱫᱨᱤ ᱫᱚ ᱵᱤᱪᱟᱹᱨ ᱫᱤᱱ ᱞᱮᱠᱟᱛᱮ ᱥᱚᱫᱚᱨᱚᱜᱼᱟ᱾ ᱤᱥᱥᱚᱨ ᱵᱟᱵᱟ ᱫᱚ ᱢᱟᱱᱣᱟ ᱠᱚᱭ ᱵᱤᱪᱟᱹᱨ ᱠᱚᱣᱟ ᱟᱨ ᱩᱱᱠᱩ ᱫᱚ ᱱᱚᱥᱴᱚᱜ ᱞᱟᱹᱜᱤᱫ ᱩᱱᱠᱩ ᱫᱚ ᱱᱚᱨᱚᱠ ᱨᱮᱠᱚ ᱠᱷᱟᱫᱽᱞᱮᱜᱼᱟ᱾ ᱢᱮᱛᱟᱜ ᱢᱮ ᱥᱟᱱᱛᱟᱜ, ᱚᱸᱰᱮ ᱠᱚ ᱛᱟᱦᱮᱱ, ᱥᱟᱹᱡᱟᱹᱭᱚᱜᱼᱟ ᱩᱱᱠᱩ ᱫᱚ᱾ ᱛᱚᱵᱮ ᱵᱤᱪᱟᱹᱨ ᱫᱤᱱ ᱞᱮᱠᱟ ᱤᱥᱥᱚᱨᱟᱜ ᱤᱫᱨᱤ ᱫᱚ ᱥᱚᱫᱚᱨᱚᱜᱼᱟ᱾ ᱟᱨ ᱤᱱᱟᱹ ᱠᱟᱛᱮ ᱪᱮᱫ ᱞᱮᱠᱟ ᱥᱚᱫᱚᱨᱚᱜᱼᱟ ᱤᱥᱥᱚᱨᱟᱜ ᱤᱫᱨᱤ ᱫᱚ? ᱢᱤᱢᱤᱫ ᱦᱚᱲ ᱠᱚᱣᱟᱜ ᱦᱤᱥᱟᱹᱵᱮ ᱦᱟᱛᱟᱣᱟ᱾ ᱢᱤᱢᱤᱫ ᱦᱚᱲ ᱠᱚᱫᱚ ᱦᱤᱥᱟᱹᱵ ᱮᱢᱚᱜ ᱦᱩᱭᱩᱜ ᱛᱟᱠᱚᱣᱟ᱾ ᱫᱟᱨᱟᱠᱟᱱ ᱫᱤᱱ ᱨᱮ ᱦᱤᱱᱫᱤ ᱛᱮᱵᱚᱱ ᱢᱮᱱᱟ, ᱞᱮᱠᱷᱟ ᱫᱮᱱᱟ ᱯᱟᱲᱮᱜᱟ, ᱡᱚᱛᱚ ᱦᱚᱲ ᱠᱚ ᱫᱚ ᱦᱤᱥᱟᱹᱵ ᱮᱢᱚᱜ ᱦᱩᱭᱩᱜ ᱛᱟᱠᱚᱣᱟ᱾ ᱟᱨ ᱤᱱᱟᱹ ᱠᱟᱛᱮ ᱟᱨᱦᱚᱸ ᱵᱚᱱ ᱧᱮᱞ ᱞᱮᱠᱷᱟᱱ, ᱫᱟᱨᱟᱠᱟᱱ ᱫᱤᱱ ᱨᱮ ᱤᱥᱥᱚᱨᱟᱜ ᱤᱫᱨᱤ ᱫᱚ ᱵᱚᱞᱮ ᱡᱟᱭ ᱡᱩᱜᱽ ᱨᱮᱭᱟᱜ ᱥᱟᱹᱡᱟᱹᱭ ᱠᱚ ᱧᱟᱢᱟ᱾ ᱤᱥᱥᱚᱨᱟᱜ ᱤᱫᱨᱤ ᱫᱚ ᱢᱟᱱᱣᱟ ᱠᱚ ᱪᱮᱛᱟᱱ ᱨᱮ ᱡᱟᱭᱡᱩᱜᱽ ᱥᱟᱹᱡᱟᱹᱭ ᱮᱢᱚᱜ ᱞᱮᱠᱟᱛᱮ ᱥᱚᱫᱚᱨᱚᱜᱼᱟ᱾ ᱤᱥᱥᱚᱨ ᱵᱟᱵᱟ ᱫᱚ ᱡᱚᱛᱚ ᱠᱚᱭ ᱥᱟᱹᱡᱟᱹᱭ ᱠᱚᱣᱟ᱾ ᱛᱚᱵᱮ ᱱᱚᱣᱟ ᱠᱟᱱᱟ, ᱱᱚᱝᱠᱟ ᱞᱮᱠᱟᱛᱮ ᱟᱵᱚ ᱫᱚ ᱤᱥᱥᱚᱨᱟᱜ ᱤᱫᱨᱤ ᱪᱮᱫ ᱞᱮᱠᱟ ᱥᱚᱫᱚᱨᱚᱜᱼᱟ, ᱚᱱᱟ ᱵᱟᱵᱚᱛ ᱵᱚᱱ ᱧᱮᱞ ᱠᱮᱫᱟ᱾ ᱟᱨ ᱤᱥᱥᱚᱨᱟᱜ ᱮᱫᱽᱨᱮ ᱨᱮᱭᱟᱜ ᱢᱟᱱᱮ ᱪᱮᱫ ᱠᱟᱱᱟ, ᱚᱱᱟ ᱵᱟᱵᱚᱛ ᱛᱮᱵᱚᱱ ᱧᱮᱞ ᱠᱮᱫᱟ᱾ ᱱᱤᱛ ᱫᱚᱵᱚᱱ ᱧᱮᱞᱟ ᱡᱮ ᱤᱥᱥᱚᱨᱟᱜ ᱮᱫᱽᱨᱮ ᱦᱩᱭᱩᱜ ᱨᱮᱭᱟᱜ ᱠᱟᱨᱚᱱ ᱫᱚ ᱪᱮᱫ ᱠᱟᱱᱟ? ᱤᱥᱥᱚᱨᱟᱜ ᱮᱫᱽᱨᱮ ᱯᱟᱲᱟᱣ ᱨᱮᱭᱟᱜ ᱠᱟᱨᱚᱱ ᱫᱚ ᱪᱮᱫ ᱠᱟᱱᱟ ᱢᱮᱱᱛᱮ? ᱟᱫᱚ 18 ᱠᱟᱹᱞᱤ ᱠᱷᱚᱱ ᱟᱵᱚ ᱫᱚ 23 ᱠᱟᱹᱞᱤ ᱚᱠᱟ ᱵᱚᱱ ᱯᱟᱲᱦᱟᱣ ᱠᱮᱫ, ᱚᱸᱰᱮ ᱠᱷᱚᱱ ᱟᱵᱚ ᱫᱚ ᱱᱚᱣᱟ ᱵᱚᱱ ᱧᱮᱞ ᱫᱟᱲᱮᱭᱟᱜ ᱠᱟᱱᱟ, ᱤᱥᱥᱚᱨᱟᱜ ᱮᱫᱽᱨᱮ ᱢᱟᱱᱣᱟ ᱠᱚᱨᱮ ᱥᱮ ᱫᱷᱟᱹᱨᱛᱤ ᱨᱮ ᱯᱟᱲᱟᱣ ᱨᱮᱭᱟᱜ ᱠᱟᱨᱚᱱ ᱫᱚ ᱯᱟᱹᱦᱤᱞᱟᱜ ᱫᱚᱵᱚᱱ ᱧᱮᱞᱮᱫ ᱠᱟᱱᱟ 18 ᱠᱟᱹᱞᱤ ᱨᱮᱭᱟᱜ ᱯᱟᱹᱦᱤᱞ ᱞᱟᱭᱤᱱ ᱨᱮ ᱵᱮᱵᱷᱚᱠᱛᱤ᱾ ᱢᱟᱱᱣᱟ ᱠᱚᱣᱟᱜ ᱵᱮᱵᱷᱚᱠᱛᱤ ᱤᱭᱟᱹᱛᱮ ᱤᱥᱥᱚᱨᱟᱜ ᱮᱫᱽᱨᱤ ᱫᱚ ᱯᱟᱲᱟᱜ ᱠᱟᱱᱟ᱾ ᱵᱮᱵᱷᱚᱠᱛᱤ ᱞᱟᱹᱜᱤᱫ ᱚᱠᱟᱴᱟᱜ ᱡᱩᱱᱟᱹᱱᱤ ᱥᱚᱵᱫᱚ ᱠᱚ ᱞᱟᱲᱪᱟᱲ ᱠᱟᱜ, ᱚᱱᱟ ᱫᱚ ᱟᱥᱮᱵᱮᱥ ᱥᱚᱵᱫᱚ ᱠᱟᱱᱟ᱾ ᱟᱨ ᱚᱱᱟ ᱨᱮᱭᱟᱜ ᱢᱚᱛᱞᱚᱵ ᱫᱚ ᱠᱟᱱᱟ ᱡᱮ ᱩᱱᱠᱩ ᱦᱚᱲ ᱚᱠᱚᱭ ᱫᱚ ᱤᱥᱥᱚᱨ ᱞᱟᱹᱜᱤᱫ ᱢᱟᱱᱚᱛ ᱵᱟᱹᱱᱩᱜ ᱛᱟᱠᱚ, ᱤᱥᱥᱚᱨ ᱵᱟᱵᱟ ᱵᱟᱠᱚ ᱢᱟᱱᱚᱛᱤ᱾ ᱵᱮᱵᱷᱚᱠᱛᱤ ᱫᱚ ᱢᱟᱨᱟᱝ ᱠᱟᱹᱭ ᱠᱟᱱᱟ᱾ ᱢᱮᱛᱟᱜ ᱢᱮ, ᱩᱱᱠᱩ ᱦᱚᱲ ᱚᱠᱚᱭ ᱫᱚ ᱤᱥᱥᱚᱨ ᱵᱟᱵᱟ ᱠᱚ ᱵᱟᱰᱟᱭ ᱤᱫᱤ ᱠᱟᱱ ᱜᱮᱭᱟ, ᱢᱮᱱᱠᱷᱟᱱ ᱩᱱᱠᱩ ᱩᱱᱤ ᱫᱚ ᱵᱟᱠᱚ ᱥᱮᱵᱟᱣᱟᱭ ᱠᱟᱱᱟ᱾ ᱵᱮᱵᱷᱚᱠᱛᱤ ᱫᱚ ᱚᱱᱟ ᱡᱤᱱᱤᱥ ᱠᱟᱱᱟ, ᱢᱮᱛᱟᱜ ᱢᱮ, ᱵᱮᱵᱷᱚᱠᱛᱤ ᱫᱚ ᱤᱥᱥᱚᱨ ᱡᱟᱭᱜᱟ ᱨᱮ ᱢᱟᱱᱣᱟ ᱢᱟᱱᱚᱛ ᱮᱢᱟᱣᱟᱭ᱾ ᱤᱥᱥᱚᱨ ᱵᱚᱫᱚᱞ ᱛᱮ ᱢᱟᱱᱣᱟ ᱢᱟᱱᱚᱛ ᱮᱢᱟᱣᱟᱭ, ᱱᱚᱣᱟ ᱠᱚᱫᱚ ᱵᱮᱵᱷᱚᱠᱛᱤ ᱨᱮ ᱦᱤᱡᱩᱜ ᱠᱟᱱᱟ᱾ ᱤᱥᱥᱚᱨ ᱵᱚᱫᱚᱞ ᱛᱮ ᱢᱟᱱᱣᱟ ᱨᱮ ᱵᱷᱚᱨᱥᱟ ᱥᱮ ᱟᱯᱱᱟᱨ ᱨᱮ ᱵᱷᱚᱨᱥᱟ, ᱱᱚᱣᱟ ᱠᱚ ᱡᱚᱛᱚ ᱫᱚ ᱵᱮᱵᱷᱚᱠᱛᱤ ᱨᱮ ᱦᱤᱡᱩᱜ ᱠᱟᱱᱟ᱾ ᱵᱟᱭᱵᱮᱞ ᱨᱮ ᱵᱮᱵᱷᱚᱠᱛᱤ ᱵᱟᱵᱚᱫ ᱛᱮᱫᱚ ᱟᱭᱢᱟ ᱠᱟᱛᱷᱟ ᱠᱚᱵᱚᱱ ᱧᱮᱞ ᱫᱟᱲᱮᱭᱟᱜᱼᱟ, ᱟᱭᱢᱟ ᱠᱟᱛᱷᱟ ᱠᱚ ᱵᱟᱭᱵᱮᱞ ᱨᱮᱫᱚ ᱚᱞ ᱟᱠᱟᱱᱟ᱾ ᱟᱨ ᱵᱮᱵᱷᱚᱠᱛᱤ ᱨᱮᱭᱟᱜ ᱢᱟᱱᱮ ᱫᱚ ᱤᱥᱥᱚᱨ ᱵᱟᱵᱟ ᱚᱠᱟᱴᱟᱜ ᱮ ᱠᱩᱥᱤᱭᱟᱜ, ᱩᱱᱤᱭᱟᱜ ᱠᱩᱥᱤ ᱥᱮ ᱥᱚᱵᱷᱟᱣ ᱵᱤᱨᱩᱫᱽ ᱨᱮ ᱠᱟᱹᱢᱤ ᱠᱚ, ᱱᱚᱣᱟ ᱡᱚᱛᱚ ᱠᱚᱫᱚ ᱵᱮᱵᱷᱚᱠᱛᱤ ᱨᱮ ᱦᱤᱡᱩᱜ ᱠᱟᱱᱟ᱾ ᱫᱚᱥᱟᱨ ᱯᱟᱛᱨᱟᱥ, ᱚᱱᱟ ᱛᱮᱥᱟᱨ ᱦᱟᱹᱴᱤᱧ ᱟᱨ 7 ᱠᱟᱹᱞᱤ ᱨᱮ ᱚᱸᱰᱮ ᱵᱚᱱ ᱯᱟᱲᱦᱟᱣ ᱞᱮᱠᱷᱟᱱ ᱚᱸᱰᱮ ᱵᱚᱱ ᱧᱮᱞᱮᱫ ᱠᱟᱱᱟ, ᱚᱸᱰᱮ ᱫᱚ ᱚᱞ ᱠᱟᱱᱟ, ᱟᱨ ᱤᱥᱥᱚᱨᱟᱜ ᱤᱱᱟᱹ ᱢᱤᱫ ᱠᱟᱛᱷᱟ ᱛᱮᱜᱮ ᱱᱤᱛᱚᱜ ᱟᱜ ᱥᱮᱨᱢᱟ ᱟᱨ ᱫᱷᱟᱹᱨᱛᱤ ᱫᱚ ᱥᱮᱸᱜᱮᱞ ᱛᱮ ᱰᱟᱦᱟᱣ ᱢᱟᱨᱟᱜ ᱞᱟᱹᱜᱤᱫ ᱫᱚᱦᱚ ᱟᱠᱟᱱᱟ᱾ ᱤᱥᱥᱚᱨ ᱵᱮᱵᱷᱚᱠᱛᱤ ᱦᱚᱲ ᱠᱚᱣᱟᱜ ᱵᱤᱪᱟᱹᱨ ᱟᱨ ᱰᱟᱦᱟᱣ ᱢᱟᱨᱟᱣ ᱫᱤᱱ ᱦᱟᱹᱵᱤᱡ ᱚᱱᱟ ᱫᱚ ᱡᱚᱜᱟᱣ ᱫᱚᱦᱚ ᱟᱠᱟᱱᱟ᱾ ᱱᱚᱰᱮ ᱯᱟᱛᱨᱟᱥ ᱫᱚ ᱱᱚᱣᱟᱭ ᱞᱟᱹᱭᱮᱫ ᱠᱟᱱᱟ ᱡᱮ ᱫᱟᱨᱟᱠᱟᱱ ᱫᱤᱱ ᱨᱮ ᱱᱩᱠᱩ ᱵᱮᱵᱷᱚᱠᱛᱤ ᱦᱚᱲ ᱠᱚᱫᱚ ᱤᱥᱥᱚᱨᱮ ᱵᱤᱪᱟᱹᱨ ᱠᱚᱣᱟ ᱥᱮ ᱤᱥᱥᱚᱨᱮ ᱥᱟᱹᱡᱟᱹᱭ ᱠᱚᱣᱟ, ᱚᱱᱟ ᱵᱟᱵᱚᱛ ᱵᱚᱱ ᱯᱟᱲᱦᱟᱣ ᱧᱟᱢᱮᱫ ᱠᱟᱱᱟ᱾ ᱡᱮᱦᱩᱫᱟᱣᱟᱜ ᱪᱤᱴᱷᱤ ᱡᱩᱫᱤ ᱵᱚᱱ ᱯᱟᱲᱦᱟᱣ ᱞᱮᱠᱷᱟᱱ, ᱚᱱᱟ ᱨᱮᱭᱟᱜ 4 ᱠᱟᱹᱞᱤ ᱨᱮ ᱩᱱᱤ ᱦᱚᱸ ᱚᱸᱰᱮ ᱵᱮᱵᱷᱚᱠᱛᱤ ᱦᱚᱲ ᱠᱚ ᱵᱟᱵᱚᱛ ᱛᱮᱭ ᱢᱮᱱᱮᱫ ᱠᱟᱱᱟ᱾ ᱢᱮᱱᱫᱟᱭ, ᱱᱚᱣᱟ ᱫᱚ ᱡᱟᱹᱨᱩᱲ ᱜᱮᱭᱟ᱾ ᱮᱱᱛᱮ ᱥᱮᱫᱟᱭ ᱨᱮ ᱚᱠᱚᱭ ᱦᱚᱲ ᱠᱚᱣᱟᱜ ᱥᱟᱹᱡᱟᱹᱭ ᱨᱮᱭᱟᱝ ᱠᱟᱛᱷᱟ ᱥᱚᱥᱛᱚᱨ ᱨᱮ ᱚᱞ ᱟᱠᱟᱱ, ᱩᱱᱠᱩ ᱫᱚ ᱟᱯᱮ ᱛᱟᱞᱟᱨᱮ ᱦᱟᱯᱮ ᱦᱟᱯᱮ ᱛᱮᱠᱚ ᱵᱚᱞᱚ ᱟᱠᱟᱱᱟ᱾ ᱱᱩᱠᱩ ᱦᱚᱲ ᱠᱚᱨᱮ ᱤᱥᱥᱚᱨ ᱵᱷᱚᱠᱛᱤ ᱫᱚ ᱵᱟᱹᱱᱩᱜ ᱟᱱᱟᱝ, ᱟᱨ ᱟᱵᱚᱨᱮᱱ ᱤᱥᱥᱚᱨᱟᱜ ᱫᱟᱭᱟ ᱫᱚ ᱞᱩᱪᱟᱹ ᱞᱟᱢᱚᱴ ᱢᱮᱱᱛᱮ ᱠᱚ ᱟᱹᱰᱩᱝ ᱮᱫᱟ᱾ ᱟᱨ ᱚᱠᱚᱭ ᱟᱵᱚᱨᱮᱱ ᱢᱤᱫ ᱜᱚᱴᱮᱱ ᱢᱟᱹᱞᱤᱠ ᱟᱨᱮ ᱯᱨᱚᱵᱷᱩ ᱠᱟᱱ, ᱩᱱᱤ ᱡᱤᱥᱩ ᱢᱟᱹᱥᱤ ᱫᱚ ᱵᱟᱠᱚ ᱟᱸᱜᱚᱪ ᱤᱫᱤ ᱠᱟᱱᱟ᱾ ᱱᱚᱰᱮ ᱵᱚᱱ ᱧᱮᱞᱮᱫ ᱠᱟᱱᱟ ᱡᱮ ᱵᱮᱵᱷᱚᱠᱛᱤ ᱦᱚᱲ ᱫᱚ ᱡᱤᱥᱩ ᱢᱟᱹᱥᱤ ᱵᱟᱠᱚ ᱟᱸᱜᱚᱪᱮᱭᱟ᱾ ᱦᱮᱸ, ᱟᱨ ᱟᱭᱢᱟ ᱩᱛᱟᱹᱨ ᱠᱟᱛᱷᱟ ᱱᱚᱰᱮ ᱡᱮ ᱠᱷᱟᱴᱚ ᱛᱮᱵᱚᱱ ᱢᱮᱱ ᱞᱮᱠᱷᱟᱱ, ᱚᱞ ᱟᱠᱟᱱᱟ, ᱩᱱᱠᱩ ᱫᱚ ᱞᱩᱪᱤ ᱞᱟᱢᱚᱴ ᱦᱚᱲ ᱠᱟᱱᱟ ᱠᱚ, ᱩᱱᱠᱩ ᱫᱚ ᱢᱟᱹᱥᱤ ᱵᱟᱠᱚ ᱟᱸᱜᱚᱪᱮᱭᱟ, ᱟᱨ ᱤᱥᱥᱚᱨ ᱵᱤᱨᱩᱫᱽ ᱨᱮᱠᱚ ᱨᱚᱲᱟ, ᱟᱨ ᱵᱟᱝ ᱫᱷᱤᱨ ᱯᱩᱨᱩᱜ ᱦᱚᱲ ᱠᱟᱱᱟ ᱠᱚ, ᱠᱟᱨᱟᱡ ᱠᱩᱨᱩᱡᱚᱜ ᱦᱚᱲ ᱠᱟᱱᱟ ᱠᱚ, ᱦᱮᱸ, ᱟᱨ ᱟᱭᱢᱟ ᱞᱮᱠᱟᱱ ᱵᱟᱹᱲᱤᱡᱟᱜ ᱠᱟᱛᱷᱟ ᱢᱚᱪᱟᱛᱮ, ᱟᱠᱚᱣᱟᱜ ᱢᱚᱪᱟᱛᱮ ᱵᱟᱹᱰᱟᱹᱭ ᱠᱟᱛᱷᱟ ᱠᱚᱠᱚ ᱨᱚᱲᱟ᱾ ᱱᱚᱣᱟ ᱡᱚᱛᱚ ᱠᱚᱫᱚ ᱵᱮᱵᱷᱚᱠᱛᱤ ᱨᱮ ᱦᱩᱭᱩᱜ ᱠᱟᱱᱟ᱾ ᱟᱨ ᱞᱟᱵᱷ ᱡᱚᱝ ᱞᱟᱹᱜᱤᱫ ᱢᱮᱫᱦᱟ ᱧᱮᱞᱛᱮ ᱥᱟᱨᱦᱟᱣ ᱠᱟᱛᱷᱟ ᱠᱚ ᱨᱚᱲᱟ᱾ ᱦᱮᱸ, ᱡᱟᱦᱟᱸᱭ ᱟᱠᱚᱣᱟᱜ ᱞᱟᱵᱷ ᱡᱟᱦᱟᱸᱭ ᱴᱷᱮᱡ ᱠᱚ ᱧᱮᱞ ᱠᱷᱟᱱ, ᱟᱫᱚ ᱩᱱᱠᱩ ᱠᱚ ᱥᱟᱨᱦᱟᱣ ᱠᱚᱣᱟ, ᱩᱱᱠᱩ ᱴᱷᱮᱱ ᱩᱱᱠᱩᱣᱟᱜ ᱫᱚ ᱥᱟᱨᱦᱟᱣ ᱠᱟᱛᱷᱟ ᱩᱰᱩᱠᱚᱜᱼᱟ᱾ ᱢᱮᱱᱠᱷᱟᱱ ᱤᱥᱥᱚᱨ ᱵᱟᱵᱟ ᱫᱚ ᱤᱥᱥᱚᱨ ᱠᱟᱱᱟᱭ ᱢᱮᱱᱛᱮ ᱵᱟᱠᱚ ᱢᱟᱱᱚᱛᱮᱭᱟ, ᱵᱟᱠᱚ ᱥᱮᱵᱟᱣᱟᱭᱟ, ᱵᱟᱠᱚ ᱢᱚᱦᱤᱢᱟᱣᱟᱭᱟ᱾ ᱱᱚᱣᱟ ᱤᱭᱟᱹ ᱛᱮᱜᱮ, ᱱᱚᱣᱟ ᱵᱮᱵᱷᱚᱠᱛᱤ ᱤᱭᱟᱹ ᱛᱮᱜᱮ, ᱚᱠᱟᱴᱟᱜ ᱢᱟᱱᱚᱛ ᱤᱥᱥᱚᱨ ᱵᱟᱵᱟ ᱧᱟᱢ ᱞᱮᱠ ᱡᱟᱹᱨᱩᱲ ᱠᱟᱜ, ᱚᱱᱟ ᱵᱟᱝ ᱮᱢᱟᱭ ᱠᱟᱨᱚᱱ ᱛᱮᱜᱮ ᱤᱥᱥᱚᱨᱟᱜ ᱤᱫᱨᱤ ᱫᱚ ᱢᱟᱱᱣᱟ ᱠᱚᱨᱮ ᱯᱟᱲᱟᱜ ᱠᱟᱱᱟ᱾ ᱫᱚᱥᱟᱨᱟᱜ ᱠᱟᱨᱚᱱ ᱫᱚ ᱠᱟᱱᱟ, ᱯᱟᱹᱦᱤᱞᱟᱜ ᱵᱚᱱ ᱧᱮᱞ ᱠᱮᱫᱟ, ᱤᱥᱥᱚᱨᱟᱜ ᱤᱫᱨᱤ ᱪᱮᱫᱟᱜ ᱦᱤᱡᱩᱜ ᱠᱟᱱᱟ? ᱵᱮᱵᱷᱚᱠᱛᱤ ᱤᱭᱟᱹᱛᱮ᱾ ᱚᱱᱟ 18ᱟᱜ ᱠᱟᱹᱞᱤ ᱨᱮᱭᱟᱜ ᱫᱚᱥᱟᱨ ᱞᱟᱭᱤᱱ ᱨᱮ ᱫᱚᱵᱚᱱ ᱧᱮᱞᱮᱫ ᱠᱟᱱᱟ, ᱵᱮᱫᱷᱚᱨᱚᱢ ᱤᱭᱟᱹᱛᱮ᱾ ᱢᱟᱱᱣᱟ ᱠᱚᱣᱟᱜ ᱵᱮᱫᱷᱚᱨᱚᱢ ᱤᱭᱟᱹᱛᱮ ᱤᱥᱥᱚᱨᱟᱜ ᱮᱫᱽᱨᱤ ᱫᱚ ᱢᱟᱱᱣᱟ ᱠᱚᱨᱮ ᱯᱟᱲᱟᱜ ᱠᱟᱱᱟ᱾ ᱵᱮᱫᱷᱚᱨᱚᱢ ᱨᱮᱭᱟᱜ ᱢᱟᱱᱮ ᱫᱚ ᱠᱟᱱᱟ ᱡᱮ ᱤᱥᱥᱚᱨ ᱟᱨ ᱢᱟᱱᱣᱟ ᱠᱚ ᱵᱤᱨᱳᱫᱷ ᱨᱮ, ᱤᱥᱥᱚᱨ ᱟᱨ ᱮᱴᱟᱜ ᱦᱚᱲ ᱵᱤᱨᱳᱫᱷ ᱨᱮ ᱵᱟᱹᱲᱤᱡ ᱠᱟᱹᱢᱤ ᱠᱚ᱾ ᱚᱠᱟᱴᱟᱜ ᱠᱟᱹᱢᱤ ᱠᱚ ᱤᱥᱥᱚᱨ ᱵᱤᱨᱩᱫᱷ ᱨᱮ ᱵᱟᱝ ᱜᱟᱱᱚᱜ, ᱚᱠᱟᱴᱟᱜ ᱠᱟᱹᱢᱤ ᱠᱚ ᱥᱚᱢᱟᱡᱽ ᱨᱮ ᱱᱚᱡᱚᱨ ᱨᱮ ᱵᱟᱝ ᱜᱟᱱᱚᱜ, ᱚᱱᱟ ᱠᱚ ᱠᱟᱹᱢᱤ ᱫᱚ ᱵᱮᱫᱷᱚᱨᱚᱢ ᱨᱮᱭᱟᱜ ᱠᱟᱹᱢᱤ ᱠᱟᱱᱟ᱾ ᱟᱨ ᱛᱤᱱᱨᱮ ᱢᱟᱱᱣᱟ ᱫᱚ, ᱱᱚᱣᱟ ᱵᱮᱫᱷᱚᱨᱚᱢ ᱠᱟᱹᱢᱤ ᱦᱩᱭᱩᱜ ᱨᱮᱭᱟᱜ ᱫᱚ ᱢᱤᱫᱴᱮᱡ ᱠᱟᱨᱚᱱ ᱱᱚᱝᱠᱟ ᱵᱚᱱ ᱢᱮᱱ ᱫᱟᱲᱮᱭᱟᱜᱼᱟ, ᱛᱤᱱᱨᱮ ᱢᱟᱱᱣᱟ ᱫᱚ, ᱢᱟᱱᱣᱟ ᱢᱚᱱ ᱨᱮ ᱤᱥᱥᱚᱨ ᱯᱨᱚᱛᱤ ᱛᱮ ᱢᱤᱫᱴᱮᱱ ᱵᱷᱟᱹᱜᱤ ᱦᱩᱫᱤᱥ ᱵᱤᱪᱟᱹᱨ ᱵᱟᱝ ᱛᱟᱦᱮᱱ ᱠᱷᱟᱱ, ᱩᱱᱠᱩ ᱫᱚ ᱵᱟᱹᱲᱤᱡ ᱠᱟᱹᱢᱤ ᱥᱮᱫ ᱮ ᱤᱫᱤ ᱠᱚᱣᱟ, ᱢᱮᱛᱟᱜ ᱢᱮ ᱠᱟᱹᱭ ᱠᱟᱹᱢᱤ ᱥᱮ ᱯᱟᱯ ᱠᱟᱹᱢᱤ ᱥᱮᱫ ᱮ ᱤᱫᱤ ᱠᱚᱣᱟ᱾ ᱱᱚᱝᱠᱟᱱ ᱦᱚᱲ ᱫᱚ ᱥᱟᱹᱨᱤᱭᱟᱜ ᱫᱚ ᱵᱟᱠᱚ ᱵᱟᱛᱟᱣᱟ᱾ ᱱᱩᱠᱩ ᱦᱚᱲ ᱫᱚ ᱥᱟᱹᱨᱤᱭᱟᱜ ᱫᱚ ᱮᱲᱮᱭᱟᱜ ᱛᱮᱠᱚ ᱛᱮᱱ ᱮᱥᱮᱫᱟ᱾ ᱟᱨ ᱮᱱᱛᱮ ᱚᱞ ᱠᱟᱱᱟ, ᱱᱩᱠᱩ ᱫᱚ ᱥᱟᱹᱨᱤᱭᱟᱜ ᱫᱚ ᱮᱲᱮᱭᱟᱜ ᱛᱮᱠᱚ ᱛᱮᱱ ᱠᱮᱫᱟ᱾ ᱫᱩᱲᱤ ᱠᱚ, ᱱᱚᱣᱟ ᱤᱭᱟᱹ ᱛᱮᱜᱮ ᱢᱟᱱᱣᱟ ᱠᱚᱣᱟᱜ ᱡᱤᱭᱚᱱ ᱨᱮ ᱤᱥᱥᱚᱨᱟᱜ ᱮᱫᱽᱨᱤ ᱫᱚ ᱯᱟᱲᱟᱜ ᱠᱟᱱᱟ᱾ ᱟᱨ ᱟᱨᱦᱚᱸ ᱵᱟᱹᱲᱛᱤ ᱟᱭᱢᱟ ᱵᱚᱱ ᱧᱮᱞ ᱤᱫᱤ ᱞᱮᱠᱷᱟᱱ, ᱟᱭᱢᱟ ᱠᱟᱛᱷᱟ ᱠᱚ ᱱᱚᱣᱟ ᱵᱮᱫᱷᱚᱨᱚᱢ ᱵᱟᱵᱚᱫ ᱛᱮᱫᱚ ᱚᱞ ᱤᱫᱤ ᱠᱟᱱᱟ᱾ ᱦᱮᱸ, ᱟᱨ ᱱᱤᱭᱟᱹ ᱠᱚ ᱫᱤᱱ ᱨᱮᱵᱚᱱ ᱧᱮᱞᱮᱫ ᱠᱟᱱᱟ, ᱫᱤᱥᱚᱢ ᱨᱮ ᱠᱟᱹᱱᱩᱱ ᱠᱚᱦᱚᱸ ᱵᱮᱫᱷᱚᱨᱚᱢᱚᱜ ᱠᱟᱱᱟ᱾ ᱠᱟᱹᱱᱩᱱ ᱨᱮᱦᱚᱸ ᱚᱱᱠᱟᱱ ᱡᱤᱱᱤᱥ ᱠᱚ ᱧᱮᱞᱚᱜ ᱠᱟᱱᱟ᱾ ᱚᱱᱮ ᱚᱠᱟᱴᱟᱜ ᱠᱟᱹᱱᱩᱱ ᱛᱮ ᱠᱟᱹᱴᱤᱡ ᱦᱚᱲ ᱠᱚᱫᱚ ᱠᱚ ᱫᱟᱵᱟᱣ ᱦᱚᱪᱚᱜᱼᱟ, ᱱᱤᱦᱟᱹᱛ ᱦᱚᱪᱚᱜᱼᱟ ᱠᱚ, ᱥᱟᱱᱛᱟᱣ ᱦᱚᱪᱚᱜᱼᱟ ᱠᱚ, ᱚᱱᱟ ᱫᱚ ᱢᱤᱫᱴᱮᱱ ᱵᱮᱫᱷᱚᱨᱚᱢ ᱠᱟᱹᱱᱩᱱ ᱠᱚ ᱵᱚ ᱞᱮᱠᱟ ᱵᱚᱱ ᱧᱮᱞ ᱫᱟᱲᱮᱭᱟᱜ ᱠᱟᱱᱟ᱾ ᱟᱫᱚ ᱛᱮᱦᱮᱧ ᱱᱚᱝᱠᱟ ᱞᱮᱠᱟᱛᱮ ᱫᱷᱟᱹᱨᱛᱤ ᱨᱮ ᱵᱮᱫᱷᱚᱨᱚᱢ ᱫᱚ ᱰᱷᱮᱨᱚᱜ ᱠᱟᱱᱟ᱾ ᱟᱨ ᱚᱱᱟ ᱤᱭᱟᱹ ᱛᱮᱜᱮ ᱢᱟᱱᱣᱟ ᱠᱚ ᱩᱯᱚᱨ ᱛᱮ ᱤᱥᱥᱚᱨᱟᱜ ᱮᱫᱽᱨᱤ ᱦᱚᱸ ᱰᱷᱮᱨ ᱤᱫᱤᱜ ᱠᱟᱱᱟ᱾ ᱛᱮᱥᱟᱨᱟᱜ ᱠᱟᱨᱚᱱ ᱫᱚ ᱠᱟᱱᱟ ᱱᱚᱣᱟ ᱤᱥᱥᱚᱨᱟᱜ ᱮᱫᱽᱨᱤ ᱯᱟᱲᱟᱣ ᱨᱮᱭᱟᱜ ᱫᱚ, ᱟᱨ ᱚᱱᱟ ᱫᱚ ᱠᱟᱱᱟ ᱵᱮᱯᱟᱹᱛᱭᱟᱹᱣ, ᱦᱤᱱᱫᱤ ᱛᱮᱠᱚ ᱢᱮᱱᱟ ᱚᱵᱤᱥᱣᱟᱥ᱾ ᱟᱵᱚ ᱫᱚ 19 ᱠᱟᱹᱞᱤ ᱠᱷᱚᱱ 23 ᱠᱟᱹᱞᱤ ᱦᱟᱹᱵᱤᱡ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱚᱱᱟ ᱡᱤᱱᱤᱥ ᱫᱚᱵᱚᱱ ᱧᱮᱞ ᱫᱟᱲᱮᱭᱟᱜ ᱠᱟᱱᱟ᱾ ᱚᱸᱰᱮ ᱫᱚ 19 ᱠᱟᱹᱞᱤ ᱵᱚᱱ ᱯᱟᱲᱦᱟᱣ ᱞᱮᱠᱷᱟᱱ ᱢᱮᱱᱫᱟ, ᱤᱥᱥᱚᱨ ᱨᱮᱭᱟᱜ ᱚᱠᱟ ᱵᱟᱰᱟᱭᱚᱜᱼᱟ, ᱚᱱᱟ ᱫᱚ ᱢᱟᱱᱣᱟ ᱠᱚ ᱴᱷᱮᱱ ᱯᱩᱥᱴᱟᱹᱣ ᱜᱮᱭᱟ, ᱮᱱᱛᱮ ᱤᱥᱥᱚᱨ ᱟᱡ ᱛᱮᱫ ᱜᱮ ᱩᱱᱠᱩ ᱴᱷᱮᱱ ᱚᱱᱟᱭ ᱥᱚᱫᱚᱨ ᱟᱠᱟᱫᱟ᱾ ᱦᱮᱸ, ᱛᱚᱵᱮ ᱱᱩᱠᱩ ᱫᱚ ᱤᱥᱚᱨᱟᱜ ᱚᱠᱟᱴᱟᱜ ᱵᱟᱵᱚᱫ ᱛᱮᱠᱚ ᱵᱟᱰᱟᱭ ᱟᱠᱟᱫ ᱛᱟᱦᱮᱸᱫ ᱜᱮᱭᱟ᱾ ᱢᱮᱱᱠᱷᱟᱱ ᱞᱟᱦᱟ ᱠᱟᱹᱞᱤ ᱠᱚᱨᱮ ᱵᱚᱱ ᱯᱟᱲᱦᱟᱣ ᱞᱮᱠᱷᱟᱱ ᱡᱮ ᱩᱱᱠᱩ ᱫᱚ ᱵᱟᱰᱟᱭ ᱠᱟᱛᱮ ᱦᱚᱸ ᱤᱥᱚᱨ ᱵᱟᱵᱟ ᱨᱮ, ᱤᱥᱚᱨ ᱨᱮ ᱵᱟᱠᱚ ᱯᱟᱹᱛᱭᱟᱹᱣ ᱞᱮᱱᱟ᱾ ᱱᱚᱰᱮ ᱟᱯᱚᱥᱛᱚᱞ ᱯᱚᱞ ᱫᱚ ᱵᱤᱥᱮᱥ ᱠᱟᱭᱛᱮ ᱵᱚᱸᱜᱟᱱ ᱡᱟᱹᱛ ᱦᱚᱲ ᱠᱚ ᱵᱟᱵᱚᱫ ᱛᱮ ᱜᱟᱞᱢᱟᱨᱟᱣ ᱠᱟᱱᱟ᱾ ᱟᱫᱚᱭ ᱢᱮᱱᱫᱟ ᱡᱮ ᱵᱚᱸᱜᱟᱱ ᱡᱟᱹᱛ ᱦᱚᱲ ᱠᱚᱦᱚᱸ ᱡᱤᱣᱤᱫ ᱤᱥᱚᱨ ᱵᱟᱵᱚᱫ ᱠᱚ ᱵᱟᱰᱟᱭ ᱜᱮᱭᱟ᱾ ᱩᱱᱠᱩ ᱴᱷᱮᱱ ᱚᱱᱟ ᱠᱟᱛᱷᱟ, ᱩᱱᱠᱩ ᱤᱥᱚᱨ ᱨᱮᱭᱟᱜ ᱠᱟᱛᱷᱟ, ᱵᱟᱰᱟᱭᱚᱜ ᱨᱮᱭᱟᱜ ᱠᱟᱛᱷᱟ ᱫᱚ ᱯᱩᱥᱴᱟᱹᱣ ᱜᱮᱭᱟ᱾ ᱢᱮᱱᱠᱷᱟᱱ ᱮᱱᱦᱚᱸ ᱩᱱᱠᱩ ᱫᱚ ᱩᱱᱤ ᱵᱟᱠᱚ ᱯᱟᱹᱛᱭᱟᱹᱣ ᱟᱫᱮᱭᱟ ᱟᱨ ᱵᱟᱠᱚ ᱥᱮᱵᱟ ᱟᱫᱮᱭᱟ᱾ ᱟᱫᱚ ᱥᱟᱣᱟᱞ ᱠᱟᱱᱟ ᱡᱮ ᱱᱩᱠᱩ ᱵᱚᱸᱜᱟᱱ ᱡᱟᱹᱛ ᱦᱚᱲ ᱠᱚ ᱴᱷᱮᱱ ᱫᱚ ᱤᱥᱚᱨ ᱵᱟᱵᱚᱫ ᱛᱮ ᱪᱤᱠᱟ ᱞᱮᱠᱟᱛᱮ ᱵᱟᱰᱟᱭᱚᱜ ᱫᱚ ᱥᱚᱫᱚᱨ ᱮᱱᱟ ᱢᱮᱱᱛᱮ? ᱪᱮᱫ ᱞᱮᱠᱟ ᱩᱱᱤᱭᱟᱜ ᱵᱟᱰᱟᱭᱚᱜ ᱫᱚ ᱩᱱᱠᱩ ᱴᱷᱮᱱ ᱥᱚᱫᱚᱨ ᱠᱟᱱᱟ ᱢᱮᱱᱛᱮ? ᱟᱫᱚ 19 ᱠᱟᱹᱞᱤ ᱨᱮᱭᱟᱜ ᱯᱟᱹᱦᱤᱞ ᱞᱟᱭᱤᱱ ᱨᱮ ᱡᱩᱫᱤ ᱵᱚᱱ ᱯᱟᱲᱦᱟᱣ ᱞᱮᱠᱷᱟᱱ ᱵᱚᱱ ᱧᱮᱞᱮᱫ ᱠᱟᱱᱟ, ᱩᱱᱠᱩᱣᱟᱜ ᱵᱤᱵᱮᱠ ᱦᱚᱛᱮ ᱛᱮ, ᱥᱮᱵᱚᱱ ᱢᱮᱱᱟ ᱩᱱᱠᱩᱣᱟᱜ ᱵᱤᱵᱮᱠ ᱨᱮ ᱱᱚᱣᱟ ᱫᱚ ᱥᱚᱫᱚᱨ ᱠᱟᱱᱟ᱾ ᱤᱥᱚᱨ ᱵᱟᱵᱟ ᱫᱚ ᱢᱟᱱᱣᱟ ᱠᱚ ᱵᱤᱵᱮᱠ ᱮ ᱮᱢ ᱠᱟᱣᱟᱫ ᱵᱚᱱᱟ᱾ ᱟᱨ ᱚᱱᱟ ᱵᱤᱵᱮᱠ ᱨᱮ ᱩᱱᱤᱭᱟᱜ ᱵᱟᱰᱟᱭᱚᱜ ᱫᱚ ᱥᱚᱫᱚᱨ ᱜᱮᱭᱟ᱾ ᱚᱸᱰᱮ ᱫᱚ ᱱᱚᱝᱠᱟ ᱚᱞ ᱠᱟᱱᱟ, ᱪᱮᱫᱟᱜ ᱡᱮ ᱤᱥᱚᱨ ᱨᱮᱭᱟᱜ ᱵᱟᱰᱟᱭᱚᱜ ᱫᱚ ᱩᱱᱠᱩ ᱨᱮ ᱥᱚᱫᱚᱨ ᱜᱮᱭᱟ᱾ ᱦᱮᱸ? ᱦᱤᱱᱫᱤ ᱛᱮ ᱚᱞ ᱠᱟᱱᱟ, इसलिए कि परमेश्वर के विषय का ज्ञान उनके मनों में प्रगट है। ᱤᱥᱚᱨ ᱫᱚ ᱢᱟᱱᱣᱟ ᱫᱚ ᱡᱟᱱᱣᱟᱨ ᱠᱷᱚᱱ ᱡᱩᱫᱟᱹ ᱜᱮᱭ ᱵᱮᱱᱟᱣ ᱟᱠᱟᱫ ᱵᱚᱱᱟ᱾ ᱟᱨ ᱢᱟᱱᱣᱟ ᱛᱤᱨᱮ ᱤᱥᱚᱨ ᱵᱟᱭ ᱵᱮᱱᱟᱣ ᱠᱮᱫ ᱵᱚᱱᱟ, ᱵᱤᱵᱮᱠ ᱦᱚᱸᱭ ᱮᱢᱟᱜ ᱵᱚᱱᱟ᱾ ᱢᱮᱛᱟᱜ ᱢᱮ, ᱦᱩᱫᱤᱥ ᱵᱤᱪᱟᱹᱨ ᱞᱟᱹᱜᱤᱫ ᱪᱮᱫ ᱵᱩᱜᱤᱭᱟ ᱟᱨ ᱪᱮᱫ ᱵᱟᱹᱲᱤᱡᱟ, ᱚᱱᱟ ᱵᱚᱱ ᱵᱟᱰᱟᱭ ᱫᱟᱲᱮᱭᱟᱜᱼᱟ᱾ ᱢᱟᱱᱣᱟᱣᱟᱜ ᱚᱱᱛᱚᱨ ᱥᱮ ᱵᱤᱵᱮᱠ ᱱᱚᱣᱟᱭ ᱜᱚᱦᱟᱭᱮᱫ ᱠᱟᱱᱟ ᱡᱮ ᱢᱤᱫᱴᱮᱱ ᱥᱤᱥᱤᱨᱡᱟᱹᱣᱤᱡ ᱫᱚ ᱢᱮᱱᱟᱭ ᱜᱮᱭᱟ᱾ ᱟᱨ ᱚᱱᱟ ᱤᱭᱟᱹ ᱛᱮᱜᱮ ᱢᱟᱱᱣᱟ ᱫᱚ ᱩᱱᱤ ᱥᱤᱥᱤᱨᱡᱟᱹᱣᱤᱡ ᱨᱮ ᱯᱟᱹᱛᱭᱟᱹᱣ ᱡᱟᱹᱨᱩᱲ ᱠᱟᱱᱟ᱾ ᱢᱮᱱᱠᱷᱟᱱ ᱱᱩᱠᱩ ᱵᱚᱸᱜᱟᱱ ᱡᱟᱹᱛ ᱦᱚᱲ ᱠᱚᱫᱚ ᱱᱚᱣᱟ ᱵᱟᱰᱟᱭ ᱛᱩᱞᱩᱡ ᱦᱚᱸ ᱡᱮ ᱢᱤᱫᱴᱮᱱ ᱥᱤᱥᱤᱨᱡᱟᱹᱣᱤᱡ ᱢᱮᱱᱟᱭᱟ, ᱩᱱᱤᱨᱮ ᱵᱟᱠᱚ ᱯᱟᱹᱛᱭᱟᱹᱣ ᱞᱮᱱᱟ᱾ ᱚᱱᱟ ᱤᱭᱟᱹᱛᱮ ᱩᱱᱠᱩᱣᱟᱜ ᱡᱤᱭᱚᱱ ᱨᱮ ᱤᱥᱥᱚᱨᱟᱜ ᱤᱫᱨᱤ ᱫᱚ ᱥᱚᱫᱚᱨᱚᱜ ᱠᱟᱱᱟ ᱢᱮᱱᱛᱮ᱾ ᱫᱚᱥᱟᱨᱟᱜ, ᱪᱤᱠᱟᱹ ᱞᱮᱠᱟᱛᱮ ᱤᱥᱥᱚᱨ ᱵᱟᱵᱟ ᱫᱚ ᱟᱡ ᱛᱮᱫ ᱮ ᱥᱚᱫᱚᱨ ᱮᱱᱟ? ᱥᱚᱫᱚᱨ ᱠᱟᱱᱟ᱾ ᱥᱮ ᱯᱟᱹᱦᱤᱞᱟᱜ ᱫᱚᱵᱚᱱ ᱧᱮᱞ ᱠᱮᱫᱟ, ᱤᱥᱥᱚᱨ ᱵᱟᱵᱟᱣᱟᱜ ᱵᱟᱰᱟᱭᱚᱜ ᱫᱚ ᱟᱵᱚᱣᱟᱜ ᱵᱤᱵᱮᱠ ᱨᱮ ᱥᱚᱫᱚᱨ ᱠᱟᱱᱟ᱾ ᱫᱚᱥᱟᱨᱟᱜ ᱫᱚ ᱠᱟᱱᱟ ᱥᱤᱨᱡᱚᱱ ᱨᱮ᱾ 12 ᱠᱟᱹᱞᱤ, ᱥᱚᱨᱤ, 20 ᱠᱟᱹᱞᱤ, ᱨᱳᱢᱤ ᱠᱚᱣᱟᱜ ᱪᱤᱴᱷᱤ ᱟᱨ ᱯᱟᱹᱦᱤᱞ ᱦᱟᱹᱴᱤᱧ 20 ᱠᱟᱹᱞᱤ ᱨᱮᱵᱚᱱ ᱯᱟᱲᱦᱟᱣ ᱞᱮᱠᱷᱟᱱ ᱚᱸᱰᱮ ᱱᱚᱣᱟ ᱡᱤᱱᱤᱥ ᱵᱚᱱ ᱯᱟᱲᱦᱟᱣ ᱧᱟᱢᱮᱫ ᱠᱟᱱᱟ᱾ ᱚᱸᱰᱮ ᱫᱚ ᱚᱞ ᱠᱟᱱᱟ, ᱤᱥᱥᱚᱨᱟᱜ ᱚᱠᱟ ᱜᱩᱱ ᱢᱮᱫ ᱛᱮ ᱵᱟᱝ ᱧᱮᱞᱚᱜ ᱠᱟᱱ, ᱢᱮᱛᱟᱜ ᱢᱮ, ᱩᱱᱤᱭᱟᱜ ᱡᱟᱭᱡᱩᱜᱽ ᱨᱮᱭᱟᱜ ᱫᱟᱲᱮ ᱟᱨ ᱩᱱᱤᱭᱟᱜ ᱤᱥᱥᱚᱨ ᱛᱮᱫ ᱫᱚ ᱥᱤᱨᱡᱚᱱ ᱨᱮᱭᱟᱜ ᱮᱛᱚᱦᱚᱵ ᱠᱷᱚᱱ ᱜᱮ ᱯᱩᱥᱴᱟᱹᱣ ᱛᱮ ᱥᱚᱫᱚᱨ ᱜᱮᱭᱟ᱾ ᱩᱱᱤᱭᱟᱜ ᱥᱤᱨᱡᱚᱱ ᱠᱷᱚᱱ ᱜᱮ ᱢᱟᱱᱣᱟ ᱫᱚ ᱵᱮᱥ ᱚᱠᱚᱡ ᱛᱮ ᱚᱱᱟ ᱠᱚ ᱧᱮᱞ ᱩᱨᱩᱢᱮᱫᱟ ᱟᱨ ᱠᱚ ᱵᱩᱡᱷᱟᱹᱣ ᱫᱟᱲᱮᱭᱟᱜ ᱠᱟᱱᱟ᱾ ᱱᱤᱭᱟᱹ ᱛᱟᱭᱚᱢ ᱢᱟᱱᱣᱟ ᱠᱚᱣᱟᱜ ᱟᱨ ᱡᱟᱦᱟᱱ ᱟᱸᱰᱩᱝ ᱛᱮᱭᱟᱜ ᱫᱚ ᱚᱦᱚ ᱛᱟᱦᱮᱸ ᱞᱮᱱᱟ᱾ ᱛᱚᱵᱮ ᱥᱤᱨᱡᱚᱱ ᱦᱚᱛᱮᱛᱮ ᱢᱟᱱᱣᱟ ᱫᱚ ᱱᱚᱣᱟ ᱠᱚ ᱵᱟᱰᱟᱭ ᱫᱟᱲᱮᱭᱟᱜᱼᱟ, ᱪᱟᱦᱮ ᱠᱚ ᱡᱟᱦᱟᱸᱭ ᱠᱟᱱ ᱜᱮ, ᱡᱮ ᱢᱤᱫᱴᱮᱱ ᱥᱤᱥᱤᱨᱡᱟᱹᱣᱤᱡ ᱢᱮᱱᱟᱭᱟ ᱢᱮᱱᱛᱮ᱾ ᱮᱱᱛᱮᱫ ᱥᱤᱨᱡᱚᱱ ᱱᱚᱣᱟᱭ ᱜᱚᱦᱟᱭᱮᱫ ᱠᱟᱱᱟ ᱡᱮ ᱢᱤᱫᱴᱮᱱ ᱥᱤᱥᱤᱨᱡᱟᱹᱣᱤᱡ ᱢᱮᱱᱟᱭᱟ᱾ ᱟᱵᱚ ᱫᱚ ᱵᱟᱭᱵᱮᱞ ᱨᱮ ᱢᱟᱨᱮ ᱱᱤᱭᱚᱢ ᱨᱮ ᱥᱮᱨᱮᱧ ᱠᱚ 19 ᱦᱟᱹᱴᱤᱧ ᱟᱨ ᱯᱟᱹᱦᱤᱞ ᱠᱟᱹᱞᱤ ᱵᱚᱱ ᱯᱟᱲᱦᱟᱣ ᱞᱮᱠᱷᱟᱱᱮ ᱢᱮᱱᱫᱟ, ᱥᱮᱨᱢᱟ ᱠᱚᱫᱚ ᱤᱥᱥᱚᱨᱟᱜ ᱴᱷᱚᱱᱚᱠ ᱠᱚ ᱞᱟᱹᱭ ᱥᱚᱫᱚᱨ ᱮᱫᱟ, ᱟᱨ ᱥᱮᱨᱢᱟ ᱫᱚ ᱩᱱᱤᱭᱟᱜ ᱛᱤ ᱨᱮᱭᱟᱜ ᱠᱟᱹᱢᱤ ᱠᱚᱭ ᱩᱫᱩᱜ ᱮᱫᱟ᱾ ᱟᱹᱰᱤ ᱯᱩᱥᱴᱟᱹᱣ ᱜᱮᱭᱟ, ᱥᱮᱨᱢᱟ ᱠᱚᱫᱚ ᱤᱥᱥᱚᱨᱟᱜ ᱴᱷᱚᱱᱚᱠ ᱮ ᱞᱟᱹᱭ ᱥᱚᱫᱚᱨ ᱮᱫᱟ, ᱟᱨ ᱥᱮᱨᱢᱟ ᱫᱚ ᱩᱱᱤᱭᱟᱜ ᱛᱤ ᱨᱮᱭᱟᱜ ᱠᱟᱹᱢᱤ ᱠᱚᱭ ᱩᱫᱩᱜ ᱮᱫᱟ᱾ ᱮᱱᱦᱚᱸ ᱩᱱᱠᱩ ᱦᱚᱲ ᱵᱟᱠᱚ ᱯᱟᱹᱛᱭᱟᱹᱣ ᱞᱮᱱᱟ᱾ ᱮᱱᱦᱚᱸ ᱛᱮᱦᱮᱧ ᱢᱟᱱᱣᱟ ᱠᱚ ᱵᱟᱠᱚ ᱯᱟᱹᱛᱭᱟᱹᱣ ᱠᱟᱱᱟ᱾ ᱟᱨ 21 ᱠᱟᱹᱞᱤ ᱦᱚᱸ, ᱢᱮᱛᱟᱜ ᱢᱮ ᱨᱳᱢᱤ ᱠᱚᱣᱟᱜ ᱪᱤᱴᱷᱤ 21 ᱠᱟᱹᱞᱤ ᱦᱚᱸ ᱮ ᱢᱮᱱᱮᱫ ᱠᱟᱱᱟ, ᱢᱟᱱᱣᱟ ᱫᱚ ᱩᱱᱤ ᱨᱮᱭᱟᱜ ᱟᱜ ᱠᱚ ᱵᱟᱰᱟᱭ ᱠᱟᱛᱮ ᱨᱮᱦᱚᱸ ᱤᱥᱥᱚᱨ ᱢᱮᱱᱛᱮ ᱵᱟᱠᱚ ᱢᱟᱹᱦᱤᱢᱟᱣᱟᱫᱮᱭᱟ ᱟᱨ ᱵᱟᱠᱚ ᱜᱩᱱ ᱢᱟᱱᱟᱣ ᱡᱚᱦᱟᱨ ᱟᱫᱮᱭᱟ᱾ ᱩᱱᱠᱩᱣᱟᱜ ᱦᱩᱫᱤᱥ ᱡᱚᱝᱟᱜ ᱠᱚ ᱫᱚ ᱟᱹᱣᱲᱤᱭᱟᱜ ᱮᱱᱟ, ᱟᱨ ᱩᱱᱠᱩᱣᱟᱜ ᱵᱮᱵᱩᱡᱽ ᱚᱱᱛᱚᱨ ᱫᱚ ᱧᱩᱛ ᱛᱮ ᱯᱮᱨᱮᱡ ᱟᱠᱟᱱᱟ᱾ ᱟᱹᱰᱤ ᱯᱩᱥᱴᱟᱹᱣ ᱥᱚᱥᱚᱨ ᱠᱟᱛᱷᱟᱭ ᱢᱮᱱᱮᱫ ᱠᱟᱱᱟ ᱡᱮ ᱢᱟᱱᱣᱟ ᱠᱚᱫᱚ ᱤᱥᱥᱚᱨ ᱵᱟᱵᱟ ᱠᱚ ᱵᱟᱰᱟᱭ ᱠᱟᱫᱮ ᱜᱮᱭᱟ᱾ ᱡᱚᱛᱚᱣᱟᱜ ᱩᱱᱠᱩ ᱴᱷᱮᱱ ᱫᱚ ᱥᱤᱨᱡᱚᱱ ᱦᱚᱛᱮ ᱛᱮᱦᱚᱸ ᱥᱚᱫᱚᱨ ᱠᱟᱱ ᱜᱮᱭᱟ, ᱢᱮᱱᱠᱷᱟᱱ ᱵᱟᱠᱚ ᱯᱟᱹᱛᱭᱟᱹᱣ ᱞᱮᱱᱟ᱾ ᱤᱯᱷᱤᱥᱤ ᱠᱚᱣᱟᱜ ᱪᱤᱴᱷᱤ ᱨᱮ ᱚᱱᱠᱟ ᱜᱮ ᱢᱮᱱᱮᱫ ᱠᱟᱱᱟ, ᱡᱩᱫᱤ ᱯᱩᱱᱟᱜ ᱦᱟᱹᱴᱤᱧ 17 ᱠᱟᱹᱞᱤ ᱟᱨ 18 ᱠᱟᱹᱞᱤ ᱵᱚᱱ ᱢᱮᱱᱮᱫ ᱠᱟᱱ ᱠᱷᱟᱱ, ᱚᱸᱰᱮ ᱫᱚ ᱟᱯᱚᱥᱛᱚᱞ ᱯᱚᱞᱮ ᱢᱮᱱᱮᱫ ᱠᱟᱱᱟ, ᱚᱱᱟᱛᱮᱧ ᱢᱮᱱᱮᱫᱟ, ᱯᱨᱚᱵᱷᱩ ᱤᱥᱥᱚᱨ ᱧᱩᱛᱩᱢ ᱛᱮᱧ ᱥᱤᱠᱷᱟᱹᱣᱮᱫ ᱯᱮ ᱠᱟᱱᱟ, ᱵᱚᱸᱜᱟᱱ ᱦᱚᱲ ᱡᱟᱹᱛ ᱨᱮᱱ ᱠᱚ ᱪᱮᱫ ᱞᱮᱠᱟ ᱵᱟᱹᱲᱤᱡ ᱪᱤᱱᱛᱟᱹ ᱛᱟᱞᱟᱛᱮ ᱡᱤᱭᱚᱱ ᱠᱚ ᱠᱷᱮᱢᱟᱣᱮᱫ ᱠᱟᱱ, ᱚᱱᱠᱟ ᱫᱚ ᱟᱞᱚᱯᱮ ᱠᱷᱮᱢᱟᱣᱟ᱾ ᱩᱱᱠᱩᱣᱟᱜ ᱢᱚᱱ ᱫᱚ ᱧᱩᱛ ᱨᱮ ᱢᱮᱱᱟᱜ ᱛᱟᱠᱚᱣᱟ ᱟᱨ ᱚᱱᱛᱚᱨ ᱠᱮᱴᱮᱡ ᱜᱮᱛᱟ ᱠᱚ ᱛᱮ ᱤᱥᱥᱚᱨ ᱨᱮᱭᱟᱝ ᱪᱮᱫ ᱜᱮ ᱵᱟᱠᱚ ᱵᱟᱰᱟᱭ ᱠᱟᱱᱟ᱾ ᱟᱨ ᱚᱱᱟᱛᱮ ᱩᱱᱠᱩ ᱫᱚ ᱤᱥᱥᱚᱨᱟᱜ ᱮᱢᱟᱜ ᱡᱤᱭᱚᱱ ᱠᱷᱚᱱ ᱟᱹᱰᱤ ᱥᱟᱺᱜᱤᱧ ᱨᱮ ᱢᱮᱱᱟᱜ ᱠᱚᱣᱟ᱾ ᱫᱩᱲᱮ ᱠᱚ, ᱵᱟᱭᱵᱮᱞ ᱫᱚ ᱟᱹᱰᱤ ᱯᱩᱥᱴᱟᱹᱣ ᱛᱮ ᱢᱮᱱᱮᱫ ᱠᱟᱱᱟ ᱡᱮ ᱤᱥᱥᱚᱨ ᱫᱚ ᱟᱭᱟᱜ ᱵᱟᱰᱟᱭᱚᱜ ᱡᱚᱛᱚᱭ ᱥᱚᱫᱚᱨ ᱠᱟᱫ ᱜᱮᱭᱟ, ᱢᱮᱱᱠᱷᱟᱱ ᱢᱟᱱᱣᱟ ᱫᱚ ᱚᱱᱟ ᱵᱟᱰᱟᱭ ᱠᱟᱛᱮ ᱦᱚᱸ ᱵᱟᱠᱚ ᱩᱱᱤ ᱨᱮ ᱠᱚ ᱯᱟᱹᱛᱭᱟᱹᱜ ᱠᱟᱱ ᱤᱭᱟᱹᱛᱮ ᱤᱥᱥᱚᱨᱟᱜ ᱮᱫᱽᱨᱤ ᱫᱚ ᱢᱟᱱᱣᱟ ᱠᱚᱨᱮ ᱯᱟᱲᱟᱜ ᱠᱟᱱᱟ᱾ ᱡᱩᱫᱤ ᱨᱳᱢᱤ ᱠᱚ ᱪᱤᱴᱷᱤ ᱯᱟᱹᱦᱤᱞ ᱦᱟᱹᱴᱤᱧ 22 ᱠᱟᱹᱞᱤ ᱟᱨ 23 ᱠᱟᱹᱞᱤ ᱦᱚᱸ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱦᱚᱸᱭ ᱢᱮᱱᱮᱫ ᱠᱟᱱᱟ, ᱩᱱᱠᱩ ᱫᱚ ᱟᱠᱚᱛᱮ ᱟᱠᱮᱞᱟᱱ ᱦᱚᱲ ᱢᱮᱱᱛᱮᱠᱚ ᱞᱟᱹᱭᱚᱜᱚᱜ ᱠᱟᱱ ᱨᱮᱦᱚᱸ, ᱟᱥᱚᱠᱟᱭᱛᱮ ᱩᱱᱠᱩ ᱫᱚᱠᱚ ᱞᱮᱞᱦᱟ ᱜᱮᱭᱟ᱾ ᱟᱨ ᱡᱟᱭᱡᱩᱜᱽ ᱴᱷᱚᱱᱚᱠ ᱛᱮ ᱯᱮᱨᱮᱡ ᱤᱡ ᱤᱥᱥᱚᱨ ᱥᱮᱵᱟ ᱵᱟᱹᱜᱤ ᱠᱟᱛᱮ, ᱩᱱᱠᱩ ᱫᱚ ᱢᱟᱱᱣᱟ ᱠᱚ, ᱪᱮᱬᱮ ᱠᱚ, ᱡᱟᱱᱣᱟᱨ ᱠᱚ ᱟᱨ ᱞᱮᱧᱚᱜ ᱴᱩᱰᱟᱹᱝᱚᱜ ᱠᱚᱣᱟᱜ ᱢᱩᱴᱷᱟᱹᱱ ᱠᱚ ᱥᱮᱵᱟᱣᱟᱜ ᱠᱟᱱᱟ᱾ ᱛᱤᱱᱟᱹᱜ ᱵᱷᱟᱵᱽᱱᱟ ᱨᱮᱭᱟᱜ ᱠᱟᱛᱷᱟ ᱠᱟᱱᱟ᱾ ᱡᱤᱣᱮᱫ ᱤᱥᱥᱚᱨ ᱵᱟᱰᱟᱭ ᱛᱩᱞᱩᱡ ᱢᱟᱱᱣᱟ ᱫᱚ ᱡᱟᱱᱣᱟᱨ ᱠᱚ ᱟᱨ ᱦᱩᱨᱩᱫ ᱠᱷᱩᱱᱴᱩᱫ ᱠᱚ, ᱚᱱᱟ ᱠᱚᱠᱚ ᱥᱮᱵᱟᱣᱟᱜ ᱠᱟᱱᱟ᱾ ᱩᱱᱠᱩ ᱥᱤᱥᱤᱨᱡᱟᱹᱣᱤᱡ ᱵᱚᱫᱚᱞ ᱛᱮ ᱥᱤᱨᱡᱚᱱ ᱠᱚ ᱥᱮᱵᱟᱣᱟᱜ ᱠᱟᱱᱟ᱾ ᱫᱩᱲᱤ ᱠᱚ, ᱱᱚᱣᱟ ᱤᱭᱟᱹ ᱛᱮᱜᱮ ᱤᱥᱥᱚᱨ ᱮᱫᱽᱨᱤ ᱫᱚ ᱢᱟᱱᱣᱟ ᱠᱚᱨᱮ ᱯᱟᱲᱟᱜ ᱠᱟᱱᱟ᱾ ᱤᱥᱥᱚᱨ ᱵᱟᱵᱟ ᱵᱟᱰᱟᱭ ᱠᱟᱛᱮ ᱡᱩᱫᱤ ᱢᱤᱫᱴᱮᱱ ᱦᱚᱲ ᱤᱥᱥᱚᱨ ᱵᱟᱭ ᱥᱮᱵᱟᱣᱟᱭ ᱠᱷᱟᱱ, ᱛᱚᱵᱮ ᱠᱷᱟᱱ ᱤᱥᱥᱚᱨᱟᱜ ᱮᱫᱽᱨᱤ ᱫᱚ ᱯᱟᱲᱟᱜ ᱜᱮᱭᱟ᱾ ᱟᱨ ᱢᱤᱫᱴᱮᱱ ᱤᱥᱥᱚᱨ ᱵᱟᱵᱟ ᱢᱤᱫᱴᱮᱱ ᱦᱚᱲ ᱵᱟᱰᱟᱭ ᱠᱟᱛᱮ ᱵᱟᱭ ᱥᱮᱵᱟᱣᱟᱭ ᱠᱷᱟᱱ, ᱩᱱᱤ ᱫᱚ ᱢᱩᱨᱦᱩᱛ ᱥᱮᱵᱟ ᱥᱮᱫ ᱜᱮᱭᱮ ᱪᱟᱞᱟᱜᱼᱟ᱾ ᱩᱱᱤ ᱫᱚ ᱢᱩᱨᱦᱩᱛ ᱜᱮᱭᱮ ᱥᱮᱵᱟᱣᱟᱜᱼᱟ᱾ 25 ᱠᱟᱹᱞᱤ ᱨᱮᱦᱚᱸ ᱱᱚᱣᱟ ᱠᱟᱛᱷᱟ ᱫᱚ ᱟᱯᱚᱥᱛᱚᱞ ᱯᱚᱞᱮ ᱫᱚᱦᱲᱟᱭᱮᱫ ᱠᱟᱱᱟ᱾ ᱡᱩᱫᱤ ᱨᱳᱢᱤ ᱠᱚᱣᱟᱜ ᱪᱤᱴᱷᱤ ᱯᱟᱹᱦᱤᱞ ᱦᱟᱹᱴᱤᱧ 25 ᱠᱟᱹᱞᱤ ᱵᱚᱱ ᱯᱟᱲᱦᱟᱣ ᱞᱮᱠᱷᱟᱱ, ᱚᱸᱰᱮ ᱢᱮᱱᱫᱟ, ᱤᱥᱥᱚᱨᱟᱜ ᱥᱟᱹᱨᱤᱭᱟᱜ ᱛᱮᱫ ᱵᱟᱹᱜᱤ ᱠᱟᱛᱮ ᱮᱲᱮᱭᱟᱜ ᱠᱚ ᱟᱛᱟᱝ ᱟᱠᱟᱣᱟᱱᱟ᱾ ᱥᱤᱥᱤᱨᱡᱟᱹᱣᱤᱡ ᱵᱟᱹᱜᱤ ᱠᱟᱛᱮ ᱩᱱᱤᱭᱟᱜ ᱥᱤᱨᱡᱟᱹᱣᱟᱜ ᱠᱚ ᱥᱮᱵᱟᱣᱟᱜ ᱠᱟᱱᱟ᱾ ᱢᱮᱱᱠᱷᱟᱱ ᱥᱟᱱᱟᱢ ᱢᱚᱦᱤᱢᱟ ᱫᱚ ᱡᱟᱭ ᱡᱩᱜᱽ ᱦᱟᱹᱵᱤᱡ ᱩᱱᱤ ᱥᱤᱥᱤᱨᱡᱟᱹᱣᱤᱡ ᱟᱜ ᱠᱟᱱ ᱜᱮᱭᱟ᱾ ᱟᱢᱤᱱ᱾ ᱟᱹᱰᱤ ᱵᱷᱟᱵᱽᱱᱟ ᱨᱮᱭᱟᱜ ᱠᱟᱛᱷᱟ᱾ ᱟᱯᱚᱥᱛᱚᱞ ᱯᱚᱞᱮ ᱢᱮᱱᱮᱫ ᱠᱟᱱᱟ, ᱢᱟᱱᱣᱟ ᱠᱚᱫᱚ ᱥᱤᱥᱤᱨᱡᱟᱹᱣᱤᱡ ᱤᱥᱥᱚᱨ ᱵᱟᱵᱟ ᱵᱟᱠᱚ ᱥᱮᱵᱟᱣᱟᱭ ᱠᱟᱱᱟ, ᱢᱮᱱᱠᱷᱟᱱ ᱤᱥᱥᱚᱨᱟᱜ ᱢᱚᱦᱤᱢᱟ ᱟᱫᱚ ᱡᱟᱭ ᱡᱩᱜᱽ ᱦᱟᱹᱵᱤᱡ ᱩᱱᱤᱭᱟᱜ ᱠᱟᱱ ᱜᱮᱭᱟ᱾ ᱫᱩᱲᱤ ᱠᱚ, ᱢᱟᱱᱣᱟ ᱠᱚᱣᱟᱜ ᱡᱤᱭᱚᱱ ᱨᱮ ᱤᱥᱥᱚᱨᱟᱜ ᱤᱫᱨᱤ ᱫᱚ ᱱᱚᱣᱟ ᱤᱭᱟᱹ ᱛᱮᱜᱮ ᱯᱟᱲᱟᱜ ᱠᱟᱱᱟ᱾ ᱟᱫᱚ ᱵᱚᱱ ᱢᱮᱱᱟ, ᱟᱞᱮ ᱢᱟ ᱢᱩᱨᱩᱫ ᱠᱚᱢᱟ ᱵᱟᱞᱮ ᱥᱮᱵᱟᱣᱟᱜ ᱠᱟᱱ᱾ ᱢᱮᱱᱠᱷᱟᱱ ᱥᱚᱥᱛᱚᱨ ᱠᱟᱛᱷᱟ ᱞᱮᱠᱟᱛᱮ ᱡᱩᱫᱤ ᱵᱚᱱ ᱯᱟᱲᱦᱟᱣ ᱞᱮᱠᱷᱟᱱ, ᱡᱩᱫᱤ ᱤᱥᱥᱚᱨ ᱠᱷᱚᱱ ᱵᱟᱹᱲᱛᱤ ᱡᱟᱦᱟᱱᱟᱜ ᱡᱤᱱᱤᱥ ᱜᱮᱵᱚᱱ ᱫᱩᱞᱟᱹᱲᱮᱫ ᱠᱟᱱ ᱠᱷᱟᱱ, ᱪᱟᱦᱮ ᱫᱚ ᱯᱚᱭᱥᱟ, ᱪᱟᱦᱮ ᱫᱚ ᱥᱚᱢᱯᱚᱛᱛᱤ, ᱪᱟᱦᱮ ᱫᱚ ᱫᱟᱲᱮ, ᱢᱟᱱ ᱢᱟᱱᱚᱛ ᱥᱮ ᱜᱷᱟᱨᱚᱸᱡᱽ, ᱮᱸᱰᱮᱠᱷᱟᱱ ᱚᱱᱟᱜᱮ ᱟᱵᱚ ᱞᱟᱹᱜᱤᱫ ᱫᱚ ᱢᱩᱨᱦᱩᱛᱮ ᱦᱩᱭᱩᱜᱼᱟ᱾ ᱚᱱᱟ ᱤᱥᱥᱚᱨ ᱠᱷᱚᱱ ᱵᱟᱹᱲᱛᱤ ᱵᱚᱱ ᱫᱩᱞᱟᱹᱲ ᱡᱟᱦᱟᱸᱴᱟᱜ ᱡᱤᱱᱤᱥ ᱜᱮ, ᱤᱥᱥᱚᱨ ᱛᱤᱱᱟᱹᱜ ᱫᱩᱞᱟᱹᱲ ᱡᱟᱹᱨᱩᱲ ᱠᱟᱱᱟ, ᱢᱟᱱᱚᱛ ᱡᱟᱹᱨᱩᱲ ᱠᱟᱱᱟ, ᱚᱱᱟ ᱠᱷᱚᱱ ᱵᱟᱹᱲᱛᱤ ᱚᱱᱟ ᱵᱚᱱ ᱢᱟᱱᱚᱛ ᱠᱷᱟᱱ, ᱚᱱᱟ ᱡᱤᱱᱤᱥ ᱜᱮ ᱟᱵᱚ ᱞᱟᱹᱜᱤᱫ ᱫᱚ ᱢᱩᱨᱦᱩᱫ ᱠᱚ ᱦᱩᱭᱩᱜᱼᱟ᱾ ᱟᱫᱚᱢ ᱦᱚᱲ ᱟᱠᱚᱨᱮᱱ ᱜᱤᱫᱽᱨᱟᱹ ᱠᱷᱚᱱ ᱵᱟᱹᱲᱛᱤ ᱥᱮᱛᱟ ᱯᱩᱥᱤ ᱠᱚᱠᱚ ᱫᱩᱞᱟᱹᱲ ᱠᱚᱣᱟ᱾ ᱚᱱᱠᱟᱱ ᱦᱚᱲ ᱠᱚ ᱞᱟᱹᱜᱤᱫ ᱫᱚ ᱩᱱᱠᱩ ᱜᱮ ᱢᱩᱨᱦᱩᱫ ᱠᱚ ᱦᱩᱭᱩᱜᱼᱟ᱾ ᱟᱨ ᱱᱚᱝᱠᱟᱱ ᱠᱚ ᱞᱟᱹᱜᱤᱫ ᱜᱮ, ᱱᱚᱝᱠᱟᱱ ᱠᱟᱹᱢᱤ ᱤᱭᱟᱹ ᱛᱮᱜᱮ ᱤᱥᱥᱚᱨᱟᱜ ᱤᱫᱨᱤ ᱫᱚ ᱯᱟᱲᱟᱜ ᱠᱟᱱᱟ᱾ ᱱᱤᱛ ᱵᱚᱱ ᱧᱮᱞᱟ, ᱱᱤᱛ ᱯᱟᱹᱦᱤᱞᱟᱜ ᱵᱚᱱ ᱧᱮᱞ ᱠᱮᱫᱟ ᱤᱥᱥᱚᱨᱟᱜ ᱤᱫᱨᱤ ᱨᱮᱭᱟᱜ ᱢᱟᱱᱮ ᱪᱮᱫ, ᱤᱥᱥᱚᱨᱟᱜ ᱤᱫᱨᱤ ᱯᱟᱲᱟᱜ ᱨᱮᱭᱟᱜ ᱠᱟᱨᱚᱱ ᱵᱚᱱ ᱧᱮᱞ ᱠᱮᱫᱟ᱾ ᱱᱤᱛ ᱵᱚᱱ ᱧᱮᱞᱟ ᱤᱥᱥᱚᱨᱟᱜ ᱤᱫᱨᱤ ᱨᱮᱭᱟᱜ ᱢᱩᱪᱟᱹᱫ ᱫᱚ ᱪᱮᱫ ᱠᱟᱱᱟ, ᱚᱱᱟ ᱨᱮᱭᱟᱜ ᱯᱚᱨᱤᱱᱟᱢ ᱫᱚ ᱪᱮᱫ ᱠᱟᱱᱟ᱾ ᱟᱫᱚ 24 ᱠᱟᱹᱞᱤ ᱠᱷᱚᱱ ᱟᱵᱚ ᱫᱚ 32 ᱠᱟᱹᱞᱤ ᱦᱟᱹᱵᱤᱡ ᱟᱵᱚ ᱫᱚᱵᱚᱱ ᱥᱚᱥᱛᱚᱨ ᱠᱟᱛᱷᱟ ᱵᱚᱱ ᱧᱮᱞ ᱞᱮᱠᱷᱟᱱ, ᱢᱮᱛᱟᱜ ᱢᱮ ᱨᱳᱢᱤ ᱠᱚᱣᱟᱜ ᱪᱤᱴᱷᱤ ᱯᱟᱹᱦᱤᱞ ᱦᱟᱹᱴᱤᱧ 24 ᱠᱟᱹᱞᱤ ᱠᱷᱚᱱ ᱞᱟᱹᱭ ᱠᱟᱛᱮ 32 ᱠᱟᱹᱞᱤ ᱵᱚᱱ ᱯᱟᱲᱦᱟᱣ ᱞᱮᱠᱷᱟᱱ, ᱚᱸᱰᱮ ᱚᱱᱟ ᱡᱤᱱᱤᱥ ᱫᱚᱵᱚᱱ ᱧᱮᱞ ᱫᱟᱲᱮᱭᱟᱜ ᱠᱟᱱᱟ ᱡᱮ ᱤᱥᱥᱚᱨᱟᱜ ᱤᱫᱽᱨᱤ ᱢᱟᱱᱣᱟ ᱠᱚᱨᱮ ᱯᱟᱲᱟᱣᱮᱱ ᱨᱮᱭᱟᱜ ᱢᱩᱪᱟᱹᱫ ᱫᱚ ᱱᱚᱣᱟ ᱜᱮ ᱡᱮ ᱤᱥᱥᱚᱨ ᱫᱚ ᱩᱱᱠᱩ ᱮ ᱟᱲᱟᱜ ᱜᱤᱰᱤ ᱠᱟᱜ ᱠᱚᱣᱟ᱾ ᱢᱟᱱᱣᱟ ᱠᱚ ᱟᱠᱚᱣᱟᱜ ᱦᱟᱞ ᱨᱮᱭ ᱟᱲᱟᱜ ᱜᱤᱰᱤ ᱠᱟᱜ ᱠᱚᱣᱟ᱾ ᱢᱮᱛᱟᱜ ᱢᱮ, ᱠᱟᱹᱭ ᱞᱟᱹᱜᱤᱫ ᱮ ᱟᱲᱟᱜ ᱜᱤᱰᱤ ᱠᱟᱜ ᱠᱚᱣᱟ, ᱠᱟᱹᱭ ᱨᱮᱜᱮ ᱮ ᱟᱲᱟᱜ ᱜᱤᱰᱤ ᱠᱟᱜ ᱠᱚᱣᱟ᱾ ᱩᱱᱠᱩᱣᱟᱜ ᱵᱟᱹᱲᱤᱡ ᱥᱟᱱᱟ ᱯᱩᱨᱟᱹᱣ ᱛᱟᱠᱚ ᱞᱟᱹᱜᱤᱫ ᱮ ᱟᱲᱟᱜ ᱜᱤᱰᱤ ᱠᱟᱜ ᱠᱚᱣᱟ᱾ ᱟᱯᱚᱥᱛᱚᱞ ᱯᱚᱞ ᱱᱚᱰᱮ ᱯᱮ ᱫᱷᱟᱣ ᱮ ᱢᱮᱱᱮᱫ ᱠᱟᱱᱟ, ᱯᱮᱭᱟ ᱠᱟᱹᱞᱤ ᱨᱮᱵᱚᱱ ᱧᱮᱞ ᱫᱟᱲᱮᱭᱟᱜᱼᱟ, ᱩᱱᱤ ᱫᱚᱭ ᱟᱲᱟᱜ ᱜᱤᱰᱤ ᱠᱟᱜ ᱠᱚᱣᱟ᱾ ᱯᱟᱹᱦᱤᱞ ᱫᱚᱵᱚᱱ ᱧᱮᱞᱮᱫ ᱠᱟᱱᱟ 24 ᱠᱟᱹᱞᱤ ᱟᱨ 4 ᱠᱟᱹᱞᱤ ᱨᱮ, ᱚᱸᱰᱮ ᱵᱚᱱ ᱧᱮᱞᱮᱫ ᱠᱟᱱᱟ, ᱵᱤᱥᱮᱥ ᱠᱟᱛᱮ 24 ᱠᱟᱹᱞᱤ ᱨᱮ, ᱚᱸᱰᱮ ᱫᱚ ᱵᱚᱱ ᱧᱮᱞᱮᱫ ᱠᱟᱱᱟ ᱵᱮᱥᱟᱯᱷᱟᱣᱟᱜ ᱞᱟᱹᱜᱤᱫ ᱮ ᱟᱲᱟᱜ ᱜᱤᱰᱤ ᱠᱟᱜ ᱠᱚᱣᱟ᱾ ᱚᱸᱰᱮ ᱫᱚ ᱚᱞ ᱠᱟᱱᱟ, ᱚᱱᱟ ᱤᱭᱟᱹᱛᱮ ᱤᱥᱥᱚᱨ ᱫᱚ ᱟᱠᱚᱣᱟᱜ ᱚᱱᱛᱚᱨ ᱨᱮᱭᱟᱜ ᱞᱟᱞᱚᱪ ᱠᱚᱨᱮᱭᱮ ᱥᱩᱯᱨᱩᱫ ᱠᱟᱜ ᱠᱚᱣᱟ ᱵᱮᱥᱟᱯᱷᱟᱣᱟᱜ ᱞᱟᱹᱜᱤᱫ, ᱡᱮᱢᱚᱱ ᱟᱠᱚ ᱨᱮᱜᱮ ᱩᱱᱠᱩᱣᱟᱜ ᱦᱚᱲᱢᱚ ᱵᱮᱢᱟᱱᱚᱛᱚᱜ ᱛᱟᱠᱚ᱾ ᱪᱮᱫᱟᱜ ᱡᱮ ᱤᱥᱥᱚᱨ ᱵᱟᱵᱟ ᱵᱟᱠᱚ ᱩᱨᱩᱢ ᱞᱮᱫᱮᱭᱟ, ᱩᱨᱩᱢ ᱠᱟᱛᱮ ᱦᱚᱸ ᱵᱟᱠᱚ ᱢᱟᱱᱟᱣ ᱞᱮᱫᱮᱭᱟ, ᱟᱨ ᱵᱟᱹᱲᱤᱡ ᱠᱟᱹᱢᱤ ᱨᱮ ᱩᱱᱠᱩ ᱫᱚᱠᱚ ᱛᱟᱦᱮᱸᱭᱮᱱᱟ᱾ ᱟᱫᱚ ᱚᱱᱟᱛᱮ ᱤᱥᱥᱚᱨ ᱫᱚᱭ ᱟᱲᱟᱜ ᱠᱟᱜ ᱠᱚᱣᱟ, ᱡᱮᱢᱚᱱ ᱩᱱᱠᱩ ᱫᱚ ᱵᱮᱥᱟᱯᱷᱟᱣᱟᱜ ᱨᱮᱠᱚ ᱠᱟᱹᱢᱤ ᱟᱨ ᱟᱠᱚᱣᱟᱜ ᱦᱚᱲᱢᱚ ᱟᱠᱚ ᱛᱮᱠᱚ ᱵᱮᱢᱟᱱᱚᱛ ᱛᱟᱠᱚ᱾ ᱱᱚᱣᱟ ᱫᱚ ᱚᱱᱮᱛᱤᱠᱛᱟ ᱵᱚᱱ ᱢᱮᱱ ᱫᱟᱲᱮᱭᱟᱜᱼᱟ᱾ ᱡᱟᱦᱟᱸ ᱛᱤᱥ ᱜᱮ ᱥᱮ ᱡᱟᱦᱟᱸ ᱨᱮᱜᱮ ᱦᱚᱲ ᱤᱥᱥᱚᱨ ᱵᱟᱝ ᱥᱮᱵᱟ ᱠᱟᱛᱮ ᱢᱩᱨᱦᱩᱫ ᱠᱚ ᱥᱮᱵᱟᱣᱟᱜᱼᱟ, ᱮᱸᱰᱮᱠᱷᱟᱱ ᱚᱱᱟ ᱫᱚ ᱢᱤᱫᱴᱮᱱ ᱵᱟᱹᱲᱤᱡ ᱪᱟᱞ ᱪᱚᱞᱚᱱ ᱥᱮᱫ ᱮ ᱤᱫᱤ ᱠᱚᱣᱟ, ᱚᱱᱮᱛᱤᱠᱛᱟ ᱥᱮᱫ ᱮ ᱤᱫᱤ ᱠᱚᱣᱟ᱾ ᱱᱚᱣᱟ ᱢᱩᱨᱦᱩᱫ ᱥᱮᱵᱟ ᱟᱨ ᱚᱱᱮᱛᱤᱠᱛᱟ, ᱵᱟᱹᱲᱤᱡ ᱪᱟᱞ ᱪᱚᱞᱚᱱ ᱫᱚ ᱡᱚᱲᱟᱣ ᱜᱮᱭᱟ᱾ ᱩᱫᱟᱦᱚᱨᱚᱱ ᱵᱚᱱ ᱧᱮᱞ ᱫᱟᱲᱮᱭᱟᱜᱼᱟ, ᱟᱵᱚ ᱫᱚ ᱯᱟᱹᱦᱤᱞᱟᱜ ᱫᱚᱵᱚᱱ ᱩᱫᱟᱦᱚᱨᱚᱱ ᱵᱚᱱ ᱧᱮᱞ ᱫᱟᱲᱮᱭᱟᱜᱼᱟ, ᱮᱠᱥᱚᱰᱟᱥ ᱯᱩᱛᱷᱤ 32 ᱠᱟᱹᱞᱤ ᱨᱮᱭᱟᱜ 6, 32 ᱦᱟᱹᱴᱤᱧ ᱨᱮᱭᱟᱜ 6 ᱠᱟᱹᱞᱤ ᱨᱮ, ᱚᱸᱰᱮ ᱤᱥᱨᱟᱭᱮᱞ ᱠᱚᱫᱚ ᱥᱚᱱᱟ ᱨᱮᱱ ᱫᱟᱢᱠᱚᱢ ᱠᱚ ᱵᱮᱱᱟᱣ ᱠᱮᱫᱮᱭᱟ ᱟᱨ ᱠᱚ ᱥᱮᱵᱟᱣᱟᱫᱮᱭᱟ᱾ ᱚᱸᱰᱮ ᱚᱞ ᱠᱟᱱᱟ, ᱟᱨ ᱫᱚᱥᱟᱨ ᱦᱤᱞᱳᱜ ᱦᱚᱲ ᱫᱚ ᱟᱹᱰᱤ ᱥᱮᱛᱟᱜ ᱨᱮ ᱵᱮᱨᱮᱫ ᱠᱟᱛᱮ ᱡᱮᱨᱮᱫᱚᱜ ᱥᱟᱢᱟᱝᱚᱜᱼᱟ ᱟᱨ ᱥᱩᱞᱩᱠ ᱨᱮᱱ ᱥᱟᱢᱟᱝᱚᱜᱼᱟ ᱯᱚᱨᱚᱵᱽ ᱠᱚ ᱯᱚᱨᱚᱵᱽ ᱮᱱᱟ᱾ ᱟᱨ ᱚᱱᱟ ᱛᱟᱭᱚᱢ ᱫᱚ ᱡᱚᱡᱚᱢ ᱠᱚ ᱫᱩᱲᱩᱵ ᱮᱱᱟ ᱟᱨ ᱮᱱᱮᱡ ᱠᱷᱤᱞᱰᱩᱜ ᱞᱟᱹᱜᱤᱫ ᱠᱚ ᱵᱮᱨᱮᱫ ᱮᱱᱟ᱾ ᱟᱵᱚ ᱵᱚᱱ ᱵᱟᱰᱟᱭᱟ, ᱛᱤᱨᱮ ᱢᱚᱥᱮ ᱫᱚ 40 ᱧᱤᱫᱟᱹ, 40 ᱥᱤᱧ, 40 ᱧᱤᱫᱟᱹ ᱥᱤᱱᱟᱹᱭ ᱵᱩᱨᱩ ᱨᱮ ᱤᱥᱥᱚᱨ ᱥᱚᱸᱜᱮ ᱛᱮ ᱥᱚᱢᱚᱭᱮ ᱠᱷᱮᱢᱟᱣᱮᱫ ᱠᱟᱱ ᱛᱟᱦᱮᱸᱜᱼᱟ, ᱵᱤᱛᱟᱹᱣᱮᱫ ᱠᱟᱱ ᱛᱟᱦᱮᱸᱜᱼᱟ, ᱤᱥᱨᱟᱭᱮᱞ ᱦᱚᱲ ᱫᱚ ᱚᱸᱰᱮ ᱠᱚ ᱟᱠ ᱵᱟᱠᱟᱣ ᱮᱱᱟ᱾ ᱟᱨ ᱦᱟᱨᱩᱱ ᱠᱚ ᱢᱮᱛᱟᱣ ᱫᱮᱭᱟ, ᱩᱱᱤ ᱢᱚᱥᱮ ᱚᱠᱚᱭᱮ ᱟᱹᱜᱩ ᱞᱮᱫ ᱞᱮ, ᱢᱤᱥᱚᱨ ᱫᱤᱥᱚᱢ ᱠᱷᱚᱱᱮ ᱩᱰᱩᱠ ᱟᱹᱜᱩ ᱟᱠᱟᱫ ᱞᱮ, ᱵᱟᱞᱮ ᱵᱟᱰᱟᱭᱟ ᱪᱮᱫ ᱦᱩᱭᱮᱱ ᱛᱟᱭᱟ, ᱚᱱᱟᱛᱮ ᱢᱤᱫᱴᱮᱱ ᱫᱟᱢᱠᱚᱢ ᱵᱮᱱᱟᱣ ᱟᱞᱮ ᱢᱮ᱾ ᱟᱨ ᱦᱟᱨᱩᱱ ᱫᱚ ᱩᱱᱠᱩᱣᱟᱜ ᱠᱟᱛᱷᱟ ᱟᱸᱡᱚᱢ ᱠᱟᱛᱮ ᱫᱟᱢᱠᱚᱢᱮ ᱵᱮᱱᱟᱣᱟᱫ ᱠᱚᱣᱟ᱾ ᱟᱨ ᱚᱱᱟ ᱨᱮᱭᱟᱜ ᱜᱮ 6 ᱠᱟᱹᱞᱤ ᱫᱚ ᱚᱞ ᱠᱟᱱᱟ, ᱛᱤᱨᱮ ᱫᱟᱢᱠᱚᱢ ᱠᱚ ᱵᱮᱱᱟᱣ ᱠᱮᱫᱮᱭᱟ, ᱛᱚᱵᱮ ᱠᱷᱟᱱ ᱱᱩᱠᱩ ᱫᱚ ᱡᱚᱢ ᱧᱩ ᱠᱟᱛᱮ ᱮᱱᱮᱡ ᱠᱷᱤᱞᱰᱩᱜ ᱠᱚ ᱩᱰᱩᱠ ᱮᱱᱟ᱾ ᱱᱚᱣᱟ ᱮᱱᱮᱡ ᱠᱷᱤᱞᱰᱩᱜ ᱫᱚ ᱢᱤᱫᱴᱮᱱ ᱵᱟᱹᱲᱤᱡ ᱪᱟᱞ ᱪᱚᱞᱚᱱ ᱨᱮᱭᱟᱜ ᱵᱟᱵᱚᱛ ᱛᱮ ᱞᱟᱹᱭᱮᱫ ᱠᱟᱱᱟ᱾ ᱦᱮᱸ, ᱤᱝᱞᱤᱥ ᱛᱮᱫᱚ ᱦᱚᱲ ᱠᱚ ᱞᱟᱹᱭ ᱟᱵᱚᱱ ᱠᱟᱱᱟ, ᱱᱩᱠᱩ ᱫᱚ ᱥᱮᱠᱥ ᱯᱞᱮ, ᱢᱮᱛᱟᱜ ᱢᱮ, ᱥᱮᱠᱥ ᱯᱞᱮ ᱞᱟᱹᱜᱤᱫ ᱠᱚ ᱵᱮᱨᱮᱫ ᱮᱱᱟ ᱟᱨ ᱚᱱᱟ ᱠᱚ ᱪᱮᱫᱠᱟ ᱠᱚ ᱫᱷᱩᱨᱟᱹᱣ ᱮᱱᱟ᱾ ᱱᱟᱣᱟ ᱱᱤᱭᱚᱢ ᱡᱩᱫᱤ ᱵᱚᱱ ᱯᱟᱲᱦᱟᱣ ᱞᱮᱠᱷᱟᱱ, ᱯᱟᱹᱦᱤᱞ ᱠᱚᱨᱤᱱᱛᱷᱤ 10 ᱦᱟᱹᱴᱤᱧ ᱟᱨ 7 ᱠᱟᱹᱞᱤ ᱫᱚᱭ ᱢᱮᱱᱫᱟ, ᱪᱮᱫ ᱞᱮᱠᱟ ᱩᱱᱠᱩ ᱢᱩᱫᱽᱨᱮᱱ ᱟᱫᱚᱢ ᱠᱚᱫᱚ ᱵᱚᱸᱜᱟ ᱠᱚ ᱥᱮᱵᱟ ᱵᱟᱠᱚ ᱠᱟᱱ ᱛᱟᱦᱮᱸ ᱠᱟᱱᱟ, ᱚᱱᱠᱟ ᱞᱮᱠᱟ ᱵᱚᱸᱜᱟ ᱥᱮᱵᱟ ᱠᱚᱫᱚ ᱟᱞᱚ ᱯᱮ ᱦᱩᱭᱩᱜᱼᱟ᱾ ᱚᱞ ᱟᱠᱟᱱᱟ, ᱦᱚᱲ ᱠᱚᱫᱚ ᱡᱚᱡᱚᱢ ᱟᱨ ᱧᱩᱧᱩ ᱠᱚ ᱫᱩᱲᱩᱵ ᱮᱱᱟ ᱟᱨ ᱮᱱᱮᱡᱚᱜ ᱠᱚ ᱵᱮᱨᱮᱫ ᱮᱱᱟ᱾ ᱫᱩᱲᱤ ᱠᱚ ᱵᱷᱟᱵᱽᱱᱟ ᱨᱮᱭᱟᱜ ᱠᱟᱛᱷᱟ ᱠᱟᱱᱟ ᱢᱤᱫᱴᱮᱱ᱾ ᱚᱱᱟ ᱨᱮᱭᱟᱜ ᱢᱩᱪᱟᱹᱫ, ᱩᱱᱠᱩ ᱫᱚ ᱩᱱᱠᱩᱣᱟᱜ ᱵᱮᱥᱟᱯᱷᱟᱣᱟᱜ ᱠᱟᱹᱢᱤ ᱨᱮ ᱤᱥᱥᱚᱨ ᱫᱚᱭ ᱟᱨ ᱛᱮᱫ ᱮ ᱟᱲᱟᱜ ᱤᱫᱤ ᱠᱟᱜ ᱠᱚᱣᱟ᱾ ᱟᱨᱦᱚᱸ ᱫᱚᱥᱟᱨᱟᱜ ᱩᱫᱟᱦᱚᱨᱚᱱ ᱫᱚᱵᱚᱱ ᱧᱮᱞ ᱫᱟᱲᱮᱭᱟᱜᱼᱟ, ᱱᱩᱢᱮᱨᱤ ᱯᱩᱛᱷᱤ 25 ᱦᱟᱹᱴᱤᱧ ᱯᱟᱹᱦᱤᱞ ᱠᱟᱹᱞᱤ ᱟᱨ ᱫᱚᱥᱟᱨ ᱠᱟᱹᱞᱤ ᱨᱮ, ᱛᱤᱱᱨᱮ ᱤᱥᱨᱟᱭᱮᱞ ᱠᱚᱫᱚ ᱥᱤᱛᱤᱢ ᱨᱮᱠᱚ ᱛᱟᱦᱮᱸ ᱠᱟᱱᱟ, ᱚᱸᱰᱮ ᱢᱤᱫᱴᱮᱱ ᱜᱷᱚᱴᱚᱱᱟ ᱢᱮᱱᱟᱜᱼᱟ᱾ ᱚᱸᱰᱮ ᱫᱚ ᱚᱞ ᱠᱟᱱᱟ, ᱤᱥᱨᱟᱭᱮᱞ ᱦᱚᱯᱚᱱ ᱠᱚ ᱛᱤᱱᱨᱮ ᱥᱤᱛᱤᱢ ᱱᱟᱜᱽᱨᱟᱦᱟ ᱴᱷᱮᱱ ᱠᱚ ᱛᱟᱦᱮᱸ ᱠᱟᱱᱟ, ᱩᱱᱨᱮ ᱩᱱᱠᱩ ᱫᱚ ᱢᱳᱣᱟᱵ ᱨᱮᱱ ᱢᱟᱹᱭᱡᱤᱣ ᱠᱚ ᱥᱟᱶᱛᱮ ᱠᱚ ᱞᱟᱴ ᱜᱷᱟᱴ ᱠᱮᱫᱟ᱾ ᱱᱩᱠᱩ ᱢᱟᱹᱭᱡᱤᱣ ᱠᱚᱫᱚ ᱟᱠᱚᱨᱮᱱ ᱫᱮᱵ ᱠᱚᱠᱚ ᱧᱩᱛᱩᱢ ᱛᱮ ᱡᱟᱱᱣᱟᱨ ᱠᱚ ᱫᱟᱲᱮ ᱠᱚ ᱨᱮᱭᱟᱜ ᱯᱚᱨᱚᱵᱽ ᱨᱮ ᱤᱥᱨᱟᱭᱮᱞ ᱠᱚᱠᱚ ᱱᱮᱣᱛᱟ ᱠᱮᱫ ᱠᱚᱣᱟ᱾ ᱟᱨ ᱤᱥᱨᱟᱭᱮᱞ ᱠᱚᱦᱚᱸ ᱩᱱᱠᱩ ᱥᱟᱶᱛᱮ ᱡᱚᱢ ᱧᱩ ᱠᱟᱛᱮ ᱩᱱᱠᱩ ᱨᱮᱱ ᱫᱮᱵ ᱠᱚᱠᱚ ᱰᱚᱵᱚᱜ ᱟᱫ ᱠᱚᱣᱟ᱾ ᱫᱩᱲᱤ ᱠᱚ, ᱟᱨ ᱢᱤᱫ ᱢᱩᱨᱦᱩᱫ ᱤᱭᱟᱹ ᱫᱚ ᱡᱟᱣᱜᱮ ᱵᱟᱹᱲᱤᱡ ᱪᱟᱞ ᱪᱚᱞᱚᱱ ᱥᱮᱫ ᱮ ᱤᱫᱤ ᱠᱚᱣᱟ᱾ ᱛᱚᱵᱮ ᱠᱷᱟᱴᱚ ᱛᱮᱵᱚᱱ ᱢᱮᱱ ᱞᱮᱠᱷᱟᱱ, ᱢᱩᱨᱦᱩᱫ ᱥᱮᱵᱟ ᱟᱨ ᱚᱱᱮᱛᱤᱠᱛᱟ ᱫᱚ ᱢᱤᱫ ᱮᱴᱟᱜ ᱛᱩᱞᱩᱡ ᱱᱚᱣᱟ ᱫᱚ ᱡᱚᱲᱟᱣ ᱜᱮᱭᱟ᱾ ᱚᱱᱟ ᱛᱮᱜᱮ ᱟᱯᱚᱥᱛᱚᱞ ᱯᱚᱞ ᱠᱚᱨᱤᱱᱛᱷᱤ ᱨᱮᱱ ᱢᱟᱹᱱᱰᱤ ᱠᱚᱭ ᱢᱮᱛᱟ ᱠᱚ ᱠᱟᱱᱟ, 1 ᱠᱚᱨᱤᱱᱛᱷᱤ 10 ᱦᱟᱹᱴᱤᱧ 8 ᱠᱟᱹᱞᱤ ᱨᱮ ᱢᱮᱛᱟ ᱠᱚ ᱠᱟᱱᱟ, ᱩᱱᱠᱩ ᱢᱩᱫᱽᱨᱮ ᱰᱷᱮᱨ ᱦᱚᱲ ᱜᱮᱠᱚ ᱞᱟᱴ ᱜᱷᱟᱴ ᱠᱮᱫ ᱞᱮᱫ ᱛᱮ ᱢᱤᱫ ᱫᱤᱱ ᱨᱮ 23,000 ᱦᱚᱲ ᱠᱚ ᱜᱚᱡ ᱞᱮᱱᱟ᱾ ᱟᱵᱚ ᱫᱚ ᱚᱱᱠᱟ ᱟᱞᱚ ᱵᱚᱱ ᱞᱚᱴ ᱜᱷᱩᱴᱤ ᱢᱟ᱾ ᱫᱩᱲᱤ ᱠᱚ, ᱤᱥᱚᱨᱟᱜ ᱠᱟᱛᱷᱟ ᱠᱚᱫᱚ ᱟᱵᱚᱭᱮ ᱥᱚᱱᱛᱚᱨᱮᱫ ᱵᱚᱱ ᱠᱟᱱᱟ᱾ ᱤᱥᱚᱨᱟᱜ ᱤᱫᱨᱤ ᱨᱮᱭᱟᱜ ᱢᱩᱪᱟᱹᱫ ᱢᱟᱱᱣᱟ ᱠᱚᱫᱚ ᱵᱮᱥᱟᱯᱷᱟᱣᱟᱜ ᱠᱟᱹᱢᱤ ᱨᱮᱠᱚ ᱟᱲᱟᱜ ᱜᱤᱰᱤ ᱚᱪᱚᱜᱼᱟ᱾ ᱫᱚᱥᱟᱨᱟᱜ, ᱪᱮᱫ ᱨᱮ ᱟᱲᱟᱜ ᱜᱤᱰᱤ ᱠᱟᱜ ᱠᱚᱣᱟ? ᱡᱩᱫᱤ 26 ᱠᱟᱹᱞᱤ ᱟᱨ 27 ᱠᱟᱹᱞᱤ ᱵᱚᱱ ᱯᱟᱲᱦᱟᱣ ᱞᱮᱠᱷᱟᱱ, ᱞᱟᱡᱟᱣ ᱛᱮ ᱯᱮᱨᱮᱡ ᱨᱤᱡ ᱨᱚᱝ ᱨᱮᱭᱮ ᱥᱩᱯᱨᱩᱫ ᱠᱟᱜ ᱠᱚᱣᱟ᱾ ᱦᱤᱱᱫᱤ ᱛᱮᱵᱚᱱ ᱢᱮᱱᱟ, ᱚᱥᱟᱢᱟᱱᱭᱚ ᱵᱮᱵᱚᱦᱟᱨ ᱥᱮ ᱱᱤᱪ ᱠᱟᱢᱱᱟ ᱞᱟᱹᱜᱤᱫ ᱤᱥᱚᱨ ᱵᱟᱵᱟ ᱫᱚᱭ ᱟᱲᱟᱜ ᱠᱟᱜ ᱠᱚᱣᱟ᱾ ᱱᱚᱝᱠᱟ ᱚᱞ ᱠᱟᱱᱟ, 26 ᱠᱟᱹᱞᱤ ᱟᱨ 27 ᱠᱟᱹᱞᱤ᱾ ᱢᱟᱱᱣᱟ ᱱᱚᱣᱟ ᱠᱚᱠᱚ ᱠᱟᱹᱢᱤ ᱟᱠᱟᱫ ᱛᱮ ᱤᱥᱚᱨ ᱫᱚ ᱞᱟᱡᱟᱣ ᱛᱮ ᱯᱮᱨᱮᱡ ᱨᱤᱡ ᱨᱚᱝ ᱨᱮᱭᱮ ᱥᱩᱯᱨᱩᱫ ᱠᱟᱜ ᱠᱚᱣᱟ᱾ ᱮᱱᱛᱮ ᱢᱟᱹᱭᱡᱤᱣ ᱠᱚᱫᱚ ᱦᱮᱨᱮᱞ ᱛᱩᱞᱩᱡ ᱵᱟᱝ ᱠᱟᱛᱮ ᱮᱴᱟᱜ ᱢᱟᱹᱭᱡᱤᱣ ᱠᱚ ᱛᱩᱞᱩᱡ ᱵᱟᱹᱲᱤᱡ ᱟᱨ ᱞᱟᱡᱟᱣ ᱯᱟᱲᱟᱜ ᱠᱟᱹᱢᱤ ᱠᱚ ᱠᱟᱹᱢᱤ ᱠᱟᱱᱟ᱾ ᱚᱱᱠᱟᱜᱮ ᱦᱮᱨᱮᱞ ᱦᱚᱸ ᱢᱟᱹᱭᱡᱤᱣ ᱠᱚ ᱵᱟᱝ ᱠᱟᱛᱮ ᱦᱮᱨᱮᱞ ᱛᱩᱞᱩᱡ ᱨᱤᱡ ᱨᱚᱝ ᱛᱮᱠᱚ ᱡᱟᱞ ᱡᱟᱞᱟᱣᱜ ᱠᱟᱱᱟ, ᱟᱨ ᱦᱮᱨᱮᱞ ᱫᱚ ᱦᱮᱨᱮᱞ ᱛᱩᱞᱩᱡ ᱞᱟᱡᱟᱣ ᱯᱟᱲᱟᱜ ᱵᱟᱹᱲᱤᱡ ᱟᱜ ᱠᱟᱹᱢᱤ ᱠᱚ ᱠᱟᱹᱢᱤ ᱠᱟᱱᱟ᱾ ᱚᱱᱟᱛᱮ ᱩᱱᱠᱩ ᱢᱤᱫ ᱠᱮ ᱢᱤᱫ ᱦᱚᱲ ᱫᱚ ᱟᱠᱚᱣᱟᱜ ᱵᱟᱹᱲᱤᱡ ᱠᱟᱹᱢᱤ ᱨᱮᱭᱟᱜ ᱥᱟᱹᱡᱟᱹᱭ ᱟᱠᱚ ᱨᱮᱜᱮ ᱠᱚ ᱧᱟᱢ ᱮᱫᱟ᱾ ᱤᱥᱚᱨ ᱵᱟᱵᱟ ᱫᱚ ᱚᱱᱠᱟᱭ ᱟᱲᱟᱜ ᱜᱤᱰᱤ ᱠᱟᱜ ᱠᱚᱣᱟ᱾ ᱱᱚᱰᱮ ᱵᱚᱱ ᱧᱮᱞᱮᱫ ᱠᱟᱱᱟ ᱡᱮ ᱢᱤᱫ, ᱦᱤᱱᱫᱤ ᱛᱮᱠᱚ ᱢᱮᱛᱟᱜᱼᱟ ᱥᱟᱢᱞᱟᱭᱝᱜᱤᱠ ᱵᱤᱵᱟᱦ ᱥᱮ ᱥᱟᱢᱞᱟᱭᱝᱜᱤᱠᱛᱟ ᱵᱟᱵᱚᱛ ᱚᱸᱰᱮ ᱫᱚᱵᱚᱱ ᱧᱮᱞᱮᱫ ᱠᱟᱱᱟ᱾ ᱥᱟᱢᱞᱟᱭᱝᱜᱤᱠᱛᱟ ᱫᱚ ᱪᱮᱫ ᱠᱟᱱᱟ? ᱵᱟᱵᱟ ᱦᱚᱲ ᱫᱚ ᱵᱟᱵᱟ ᱦᱚᱲ ᱛᱩᱞᱩᱡ ᱵᱟᱯᱞᱟ, ᱟᱭᱳ ᱦᱚᱲ ᱫᱚ ᱟᱭᱳ ᱦᱚᱲ ᱛᱩᱞᱩᱡ ᱵᱟᱯᱞᱟ, ᱚᱠᱟᱴᱟᱜ ᱫᱚ ᱤᱥᱚᱨᱟᱜ ᱥᱤᱨᱡᱚᱱ ᱵᱤᱨᱳᱫᱷ ᱠᱟᱱ᱾ ᱟᱭᱢᱟ ᱫᱤᱥᱚᱢ ᱛᱮᱦᱮᱧ, ᱥᱚᱨᱤ, ᱱᱚᱣᱟ ᱠᱟᱹᱱᱩᱱ ᱠᱚ ᱯᱟᱥᱮᱫ ᱠᱟᱱᱟ ᱡᱮ ᱵᱟᱵᱟ ᱦᱚᱲ ᱵᱟᱵᱟ ᱦᱚᱲ ᱛᱩᱞᱩᱡ ᱟᱨ ᱢᱟᱹᱭᱡᱤᱣ ᱫᱚ ᱢᱟᱹᱭᱡᱤᱣ ᱛᱩᱞᱩᱡ ᱵᱟᱯᱞᱟᱜ ᱴᱷᱤᱠ ᱜᱮᱭᱟ ᱢᱮᱱᱛᱮ ᱚᱱᱟ ᱠᱚ ᱯᱟᱥᱮᱫ, ᱢᱟᱱᱭᱚᱛᱟ ᱠᱚ ᱮᱢᱟᱣᱟᱜ ᱠᱟᱱᱟ᱾ ᱢᱮᱱᱠᱷᱟᱱ ᱵᱟᱭᱵᱮᱞ ᱫᱚᱭ ᱢᱟᱱᱟᱭᱮᱫ ᱠᱟᱱᱟ᱾ ᱵᱟᱭᱵᱮᱞᱮ ᱢᱮᱱᱮᱫ ᱠᱟᱱᱟ, ᱞᱮᱵᱤᱴᱤᱠᱟᱥ ᱚᱱᱟ ᱨᱮᱭᱟᱜ 18 ᱦᱟᱹᱴᱤᱧ 22 ᱠᱟᱹᱞᱤ ᱵᱚᱱ ᱯᱟᱲᱦᱟᱣ ᱞᱮᱠᱷᱟᱱ ᱢᱮᱱᱫᱟ, ᱢᱟᱹᱭᱡᱤᱣ ᱠᱚ ᱛᱩᱞᱩᱡ ᱜᱤᱛᱤᱡ ᱢᱤᱫᱚᱜ ᱞᱮᱠᱟ ᱦᱮᱨᱮᱞ ᱛᱩᱞᱩᱡ ᱦᱮᱨᱮᱞ ᱜᱤᱛᱤᱡ ᱢᱤᱫᱚᱜ ᱫᱚ ᱦᱚᱸ ᱵᱟᱝ ᱜᱟᱱᱚᱜᱼᱟ᱾ ᱱᱚᱣᱟ ᱫᱚ ᱢᱤᱫᱴᱮᱡ ᱵᱟᱹᱲᱤᱡ ᱩᱛᱟᱹᱨᱟᱜ ᱠᱟᱹᱢᱤ ᱠᱟᱱᱟ᱾ ᱛᱤᱱᱟᱹᱜ ᱵᱷᱟᱵᱽᱱᱟ, ᱵᱚᱛᱚᱨᱟᱱᱟᱜ, ᱦᱤᱨᱠᱷᱟᱹᱣᱟᱱᱟᱜ ᱠᱟᱹᱢᱤ ᱠᱚ ᱠᱟᱱᱟ᱾ ᱞᱮᱵᱤᱴᱤᱠᱟᱥ 20 ᱦᱟᱹᱴᱤᱧ ᱟᱨ 13 ᱠᱟᱹᱞᱤ ᱢᱮᱱᱫᱟ, ᱢᱟᱹᱭᱡᱤᱣ ᱛᱩᱞᱩᱡ ᱜᱤᱛᱤᱡ ᱢᱤᱫᱚᱜ ᱞᱮᱠᱟ ᱡᱟᱦᱟᱸᱭ ᱦᱮᱨᱮᱞ ᱦᱚᱲ ᱫᱚ ᱦᱮᱨᱮᱞ ᱛᱩᱞᱩᱡ ᱮ ᱜᱤᱛᱤᱡ ᱢᱤᱫᱚᱜ, ᱮᱸᱰᱮᱠᱷᱟᱱ ᱚᱱᱟ ᱫᱚ ᱦᱤᱨᱠᱷᱟᱹ ᱩᱛᱟᱹᱨᱟᱜ ᱠᱟᱹᱢᱤ ᱦᱩᱭᱩᱜᱼᱟ, ᱟᱨ ᱚᱱᱟᱛᱮ ᱩᱱᱠᱤᱱ ᱫᱚ ᱜᱚᱡ ᱠᱤᱱ ᱦᱩᱭᱩᱜᱼᱟ, ᱟᱨ ᱩᱱᱠᱤᱱᱟᱜ ᱜᱩᱡᱩᱜ ᱞᱟᱹᱜᱤᱫ ᱫᱚ ᱟᱯᱱᱟᱨ ᱜᱮ ᱫᱟᱹᱭᱤ ᱠᱤᱱ ᱦᱩᱭᱩᱜᱼᱟ᱾ ᱤᱥᱚᱨᱟᱜ ᱠᱟᱛᱷᱟ ᱫᱚ ᱟᱹᱰᱤ ᱯᱩᱥᱴᱟᱹᱣ ᱢᱮᱱᱫᱟ, ᱱᱚᱣᱟ ᱫᱚ ᱵᱟᱝ ᱜᱟᱱᱚᱜᱼᱟ᱾ ᱟᱭᱳ ᱦᱚᱲ ᱫᱚ ᱟᱭᱳ ᱦᱚᱲ ᱛᱩᱞᱩᱡ ᱵᱟᱯᱞᱟᱜ ᱵᱟᱝ ᱜᱟᱱᱚᱜᱼᱟ, ᱵᱟᱵᱟ ᱦᱚᱲ ᱫᱚ ᱵᱟᱵᱟ ᱦᱚᱲ ᱛᱩᱞᱩᱡ ᱜᱤᱛᱤᱡ ᱢᱤᱫᱚᱜ ᱵᱟᱝ ᱜᱟᱱᱚᱜᱼᱟ᱾ ᱥᱚᱫᱚᱢ ᱟᱨ ᱜᱚᱢᱚᱨᱟ ᱨᱮᱱ ᱦᱚᱲ ᱠᱚᱫᱚ ᱱᱚᱝᱠᱟ ᱜᱮᱠᱚ ᱛᱟᱦᱮᱸ ᱠᱟᱱᱟ᱾ ᱟᱨ ᱚᱱᱟ ᱛᱮᱜᱮ ᱤᱥᱚᱨ ᱵᱟᱵᱟ ᱫᱚ ᱩᱱᱠᱩᱭᱮ ᱥᱟᱹᱡᱟᱹᱭ ᱞᱮᱫ ᱠᱚᱣᱟ᱾ ᱟᱵᱚ ᱫᱚ ᱢᱟᱨᱮ ᱱᱤᱭᱚᱢ ᱨᱮ ᱚᱱᱟ ᱠᱟᱹᱦᱱᱤ ᱵᱚᱱ ᱯᱟᱲᱦᱟᱣᱮᱫ ᱠᱟᱱᱟ᱾ ᱡᱩᱫᱤ ᱡᱤᱦᱩᱫᱟᱣᱟᱜ ᱪᱤᱴᱷᱤ ᱯᱟᱹᱦᱤᱞ ᱦᱟᱹᱴᱤᱧ, ᱢᱤᱫᱴᱮᱱ ᱜᱮ ᱢᱮᱱᱟᱜᱼᱟ, ᱢᱤᱫ ᱦᱟᱹᱴᱤᱧ ᱜᱮ ᱢᱮᱱᱟᱜᱼᱟ᱾ ᱟᱨ 7 ᱠᱟᱹᱞᱤ ᱵᱚᱱ ᱯᱟᱲᱦᱟᱣ ᱞᱮᱠᱷᱟᱱᱮ ᱢᱮᱱᱫᱟ, ᱥᱚᱫᱚᱢ, ᱜᱚᱢᱚᱨᱟ ᱟᱨ ᱚᱱᱟ ᱠᱤᱱ ᱵᱮᱲᱦᱟᱭ ᱛᱮᱭᱟᱜ ᱡᱚᱛᱚ ᱱᱟᱜᱽᱨᱟᱦᱟ ᱠᱚᱨᱮᱱ ᱦᱚᱲ ᱠᱚᱦᱚᱸ ᱴᱷᱤᱠ ᱩᱱᱠᱩ ᱞᱮᱠᱟ ᱜᱮᱠᱚ ᱞᱟᱴ ᱜᱷᱟᱴᱮᱫ ᱛᱟᱦᱮᱸ ᱠᱟᱱᱟ, ᱚᱠᱚᱭ ᱡᱟᱭ ᱡᱩᱜᱽ ᱥᱮᱸᱜᱮᱞ ᱨᱮ ᱠᱷᱟᱫᱽᱞᱮ ᱨᱮᱭᱟᱜ ᱠᱩᱲᱟᱹᱭ ᱠᱚ ᱧᱟᱢ᱾ ᱱᱩᱠᱩ ᱫᱚ ᱩᱱᱠᱩᱣᱟᱜ ᱱᱟᱢᱩᱱᱟ ᱜᱮᱠᱚ ᱦᱩᱭ ᱟᱠᱟᱱᱟ᱾ ᱚᱸᱰᱮᱱ ᱦᱚᱲ ᱫᱚ ᱚᱱᱠᱟ ᱜᱮᱠᱚ ᱛᱟᱦᱮᱸ ᱠᱟᱱᱟ᱾ ᱵᱟᱵᱟ ᱦᱚᱲ ᱵᱟᱵᱟ ᱦᱚᱲ ᱵᱟᱯᱞᱟᱜ, ᱟᱭᱳ ᱦᱚᱲ ᱟᱭᱳ ᱦᱚᱲ ᱵᱟᱯᱞᱟᱜ ᱫᱚ ᱢᱤᱫᱴᱮᱱ ᱡᱚᱱᱚᱢ ᱵᱮᱣᱦᱟᱨ ᱫᱚ ᱵᱟᱝ ᱠᱟᱱᱟ, ᱚᱯᱨᱟᱠᱨᱤᱛᱤᱠ ᱠᱟᱱᱟ, ᱱᱚᱣᱟ ᱫᱚ ᱚᱥᱣᱟᱵᱷᱟᱵᱤᱠ ᱠᱟᱱᱟ᱾ ᱟᱨ ᱱᱚᱣᱟ ᱫᱚ ᱤᱥᱚᱨ ᱵᱟᱵᱟ ᱢᱟᱹᱭᱡᱤᱣ ᱟᱨ ᱦᱮᱨᱮᱞ, ᱦᱮᱨᱮᱞ ᱟᱨ ᱢᱟᱹᱭᱡᱤᱣ ᱥᱤᱨᱡᱟᱹᱣ ᱨᱮᱭᱟᱜ, ᱥᱤᱨᱡᱟᱹᱣ ᱵᱤᱨᱩᱫᱷ ᱨᱮᱭᱟᱜ ᱠᱟᱛᱷᱟ ᱠᱟᱱᱟ᱾ ᱡᱩᱫᱤ ᱚᱱᱠᱟ ᱜᱮ ᱵᱟᱯᱞᱟ ᱨᱮᱭᱟᱜ ᱛᱟᱦᱮᱸ ᱠᱷᱟᱱ, ᱤᱥᱥᱚᱨ ᱵᱟᱵᱟ ᱫᱚ ᱚᱱᱠᱟ ᱜᱮ ᱥᱤᱨᱡᱚᱱ ᱠᱷᱚᱱ ᱮᱛᱚᱦᱚᱵ ᱠᱷᱚᱱᱮ ᱤᱭᱟᱹ ᱞᱮᱫᱟ᱾ ᱢᱮᱱᱠᱷᱟᱱ ᱤᱥᱥᱚᱨ ᱵᱟᱵᱟ ᱫᱚ ᱢᱤᱫᱴᱮᱱ ᱵᱟᱵᱟ ᱡᱚᱱᱟ ᱟᱨ ᱢᱤᱫᱴᱮᱱ ᱟᱭᱳ ᱡᱚᱱᱟᱭ ᱥᱤᱨᱡᱟᱹᱣ ᱠᱮᱫ ᱠᱚᱣᱟ, ᱡᱮᱢᱚᱱ ᱱᱩᱠᱤᱱ ᱛᱟᱞᱟᱨᱮ ᱢᱤᱫᱴᱮᱱ ᱟᱹᱠᱤᱱᱟᱜ ᱦᱚᱲᱢᱚ ᱥᱚᱢᱵᱚᱱᱫᱷ ᱦᱩᱭᱩᱜ, ᱱᱩᱠᱤᱱ ᱛᱟᱞᱟᱨᱮ ᱵᱟᱯᱞᱟ ᱫᱚ ᱦᱩᱭ ᱫᱟᱲᱮᱭᱟᱜ᱾ ᱱᱚᱣᱟ ᱠᱚ ᱡᱚᱛᱚ ᱱᱩᱠᱩ ᱩᱱ ᱚᱠᱛᱮ ᱨᱮᱱ ᱦᱚᱲ ᱠᱚᱠᱚ ᱠᱟᱹᱢᱤᱭᱮᱫ ᱠᱟᱱ ᱛᱟᱦᱮᱸᱜᱼᱟ᱾ ᱚᱱᱟ ᱨᱮᱭᱟᱜ ᱠᱩᱲᱟᱹᱭ ᱫᱚ ᱱᱚᱣᱟ ᱜᱮ ᱦᱩᱭᱱᱟ ᱡᱮ ᱤᱥᱥᱚᱨ ᱵᱟᱵᱟ ᱫᱚ ᱩᱱᱠᱩᱭ ᱟᱲᱟᱜ ᱠᱟᱜ᱾ ᱛᱮᱦᱮᱧ ᱫᱷᱟᱹᱨᱛᱤ ᱨᱮᱵᱚᱱ ᱧᱮᱞᱮᱫ ᱠᱟᱱᱟ, ᱱᱚᱣᱟ ᱠᱚ ᱠᱟᱹᱢᱤ ᱦᱩᱭᱩᱜ ᱠᱟᱱᱟ᱾ ᱟᱨ ᱛᱤᱨᱮ ᱱᱚᱝᱠᱟᱱᱟᱜ ᱠᱟᱹᱢᱤ ᱦᱩᱭᱩᱜ ᱠᱟᱱᱟ, ᱟᱭᱢᱟ ᱞᱮᱠᱟᱱ ᱨᱳᱜᱽ ᱦᱚᱸ ᱚᱱᱟ ᱨᱮᱭᱟᱜ ᱢᱩᱪᱟᱹᱫ ᱫᱚ ᱦᱩᱭᱩᱜ ᱠᱟᱱᱟ᱾ ᱡᱮᱞᱮᱠᱟ ᱮᱰᱥ ᱵᱤᱢᱟᱨ ᱨᱳᱜᱽ ᱠᱚᱵᱚᱱ ᱧᱮᱞᱮᱫ ᱠᱟᱱᱟ, ᱱᱚᱝᱠᱟᱱ ᱵᱟᱹᱲᱤᱡ ᱞᱟᱴᱜᱷᱟᱴ ᱥᱚᱢᱵᱚᱱᱫᱷ ᱟᱨ ᱢᱤᱫᱴᱮᱱ ᱚᱥᱟᱵᱷᱟᱵᱤᱠ, ᱚᱯᱨᱟᱠᱨᱤᱛᱤᱠ ᱚᱠᱟᱴᱟᱜ ᱫᱚ ᱥᱚᱢᱵᱚᱱᱫᱷ ᱠᱟᱱ, ᱱᱚᱣᱟ ᱠᱚ ᱤᱭᱟᱹᱛᱮ ᱟᱹᱰᱤ ᱞᱟᱹᱴᱩ ᱢᱟᱨᱟᱝ ᱢᱟᱨᱟᱝ ᱠᱟᱨᱚᱱ ᱠᱚ ᱱᱚᱣᱟ ᱫᱷᱟᱹᱨᱛᱤ ᱨᱮ ᱦᱤᱡᱩᱜ ᱠᱟᱱᱟ᱾ ᱱᱚᱣᱟ ᱫᱚ ᱤᱥᱥᱚᱨᱟᱜ ᱥᱟᱹᱡᱟᱹᱭ ᱠᱟᱱᱟ᱾ ᱟᱨ 26 ᱠᱤᱞᱳ ᱫᱚᱭ ᱢᱮᱱᱮᱫ ᱠᱟᱱᱟ, ᱚᱱᱟ ᱤᱭᱟᱹ ᱛᱮᱜᱮ ᱤᱥᱥᱚᱨ ᱫᱚ ᱱᱩᱠᱩᱣᱟᱜ ᱚᱱᱠᱟᱱᱟᱜ ᱠᱟᱹᱢᱤ ᱨᱮᱜᱮᱭᱮ ᱟᱲᱟᱜ ᱜᱤᱰᱤ ᱠᱟᱜ ᱠᱚᱣᱟ, ᱞᱟᱡᱟᱣ ᱛᱮ ᱯᱮᱨᱮᱡ ᱨᱤᱡ ᱨᱚᱝ ᱨᱮᱭᱮ ᱥᱩᱯᱨᱩᱫ ᱠᱟᱜ ᱠᱚᱣᱟ᱾ ᱫᱩᱲᱮ ᱠᱚ, ᱟᱵᱚ ᱫᱚ ᱥᱚᱥᱛᱚᱨ ᱠᱟᱛᱷᱟ ᱟᱹᱰᱤᱭᱮ ᱪᱮᱛᱟᱣᱮᱫ ᱵᱚᱱ ᱠᱟᱱᱟ᱾ ᱛᱮᱥᱟᱨᱟᱜ, ᱪᱮᱫ ᱨᱮ ᱟᱲᱟᱜ ᱜᱤᱰᱤ ᱠᱟᱜ ᱠᱚᱣᱟ? ᱩᱱᱠᱩ ᱫᱚ ᱵᱮᱴᱷᱤᱠᱟᱜ ᱢᱚᱱ ᱨᱮᱭᱮ ᱥᱩᱯᱨᱩᱫ ᱠᱟᱜ ᱠᱚᱣᱟ᱾ ᱡᱩᱫᱤ 28 ᱦᱟᱹᱴᱤᱧ ᱵᱚᱱ, 8 ᱠᱟᱹᱞᱤ ᱵᱚᱱ ᱯᱟᱲᱦᱟᱣ ᱞᱮᱠᱷᱟᱱᱮ ᱢᱮᱱᱫᱟ, ᱵᱮᱴᱷᱤᱠᱟᱜ ᱢᱚᱱ ᱨᱮᱭᱮ ᱥᱩᱯᱨᱩᱫ ᱠᱟᱜ ᱠᱚᱣᱟ, ᱵᱮᱴᱷᱤᱠᱟᱜ ᱠᱟᱹᱢᱤ ᱨᱮᱭᱮ ᱥᱩᱯᱨᱩᱫ ᱠᱟᱜ ᱠᱚᱣᱟ᱾ ᱚᱸᱰᱮ ᱫᱚᱵᱚᱱ ᱢᱮᱱᱮᱫ ᱠᱟᱱᱟ, ᱟᱨ ᱪᱮᱫ ᱞᱮᱠᱟ ᱩᱱᱠᱩ ᱫᱚ ᱵᱟᱰᱟᱭ ᱡᱚᱝ ᱨᱮ ᱤᱥᱥᱚᱨᱮ ᱛᱟᱦᱮᱸ ᱠᱟᱱ ᱞᱮᱠ ᱵᱟᱠᱚ ᱵᱩᱡᱷᱟᱹᱣ ᱞᱮᱫ, ᱚᱱᱠᱟ ᱞᱮᱠᱟ ᱤᱥᱥᱚᱨ ᱫᱚ ᱵᱮᱴᱷᱤᱠᱟᱜ ᱠᱚ ᱠᱟᱹᱢᱤᱭᱟ ᱢᱮᱱᱛᱮ ᱵᱮᱞᱮᱠ ᱢᱚᱱ ᱨᱮᱭᱮ ᱥᱩᱯᱨᱩᱫ ᱠᱟᱜ ᱠᱚᱣᱟ᱾ ᱵᱟᱰᱟᱭ ᱠᱟᱛᱮ ᱦᱚᱸ ᱤᱥᱥᱚᱨ ᱵᱟᱵᱟ ᱵᱟᱠᱚ ᱥᱮᱵᱟᱣ ᱫᱮᱭᱟ, ᱚᱱᱟᱛᱮ ᱩᱱᱠᱩ ᱫᱚ ᱵᱮᱞᱮᱠ ᱢᱚᱱ ᱨᱮᱭᱮ ᱥᱩᱯᱨᱩᱫ ᱠᱟᱜ ᱠᱚᱣᱟ, ᱚᱱᱟᱨᱮ ᱟᱲᱟᱜ ᱜᱤᱰᱤ ᱠᱟᱜ ᱠᱚᱣᱟ᱾ ᱡᱩᱫᱤ 29 ᱠᱟᱹᱞᱤ ᱠᱷᱚᱱ 31 ᱠᱟᱹᱞᱤ ᱦᱟᱹᱵᱤᱡ ᱵᱚᱱ ᱯᱟᱲᱦᱟᱣ ᱞᱮᱠᱷᱟᱱ, ᱩᱱᱠᱩᱣᱟᱜ ᱠᱟᱹᱢᱤ ᱨᱮᱭᱟᱜ ᱢᱟᱨᱟᱝ ᱞᱤᱥᱴ ᱚᱸᱰᱮ ᱢᱮᱱᱟᱜᱼᱟ᱾ ᱩᱱᱠᱩᱣᱟᱜ ᱵᱟᱹᱲᱤᱡ ᱡᱤᱵᱚᱱ ᱵᱟᱵᱚᱫ ᱛᱮ ᱚᱸᱰᱮ ᱫᱚ ᱢᱮᱱᱟᱜᱼᱟ᱾ ᱚᱸᱰᱮ ᱵᱚᱱ ᱯᱟᱲᱦᱟᱣ ᱞᱮᱠᱷᱟᱱᱮ ᱢᱮᱱᱫᱟ, ᱪᱮᱫ ᱠᱚ ᱚᱸᱰᱮ ᱫᱚ ᱞᱤᱥᱴ ᱢᱮᱱᱟᱜᱼᱟ? ᱡᱚᱛᱚ ᱞᱮᱠᱟᱱ ᱵᱮᱫᱷᱚᱨᱚᱢ, ᱫᱩᱥᱴᱟᱹᱢᱤ, ᱞᱟᱞᱚᱪ, ᱱᱤᱪᱟᱹᱲᱟᱜ ᱦᱤᱥᱠᱟᱹ, ᱠᱷᱩᱱ, ᱠᱟᱯᱷᱟᱨᱤᱭᱟᱹᱣ, ᱮᱲᱮ ᱟᱨ ᱮᱴᱟᱜ ᱠᱚᱣᱟᱜ ᱞᱚᱠᱥᱟᱱ ᱛᱟᱠᱚ ᱨᱮᱭᱟᱜ ᱥᱟᱱᱛᱟᱣ ᱛᱮᱠᱚ ᱯᱮᱨᱮᱡ ᱟᱠᱟᱱᱟ᱾ ᱩᱱᱠᱩ ᱫᱚ ᱮᱴᱟᱜ ᱦᱚᱲ ᱠᱚ ᱨᱮᱭᱟᱜ ᱪᱩᱜᱽᱞᱤᱭᱟᱹ ᱟᱨ ᱤᱱᱟᱹ ᱠᱟᱛᱮ ᱮᱴᱟᱜ ᱠᱚᱣᱟᱜ ᱠᱚ ᱚᱠᱛᱟᱣᱟ ᱟᱨ ᱤᱥᱥᱚᱨ ᱠᱚ ᱦᱤᱥᱠᱟᱹᱣᱟᱭᱟ᱾ ᱩᱱᱠᱩ ᱫᱚ ᱨᱟᱸᱜᱟᱜ ᱠᱚ, ᱩᱥᱩᱞ ᱢᱚᱱᱟᱱ ᱠᱚ ᱟᱨ ᱵᱟᱹᱰᱟᱹᱭ ᱠᱚ ᱠᱟᱱᱟ ᱠᱚ᱾ ᱵᱮᱫᱷᱚᱨᱚᱢ ᱠᱟᱹᱢᱤ ᱞᱟᱹᱜᱤᱫ ᱱᱟᱣᱟ ᱱᱟᱣᱟ ᱯᱚᱱᱛᱷᱟ ᱠᱚ ᱧᱟᱢ ᱛᱩᱫ ᱮᱫᱟ᱾ ᱩᱱᱠᱩ ᱫᱚ ᱜᱚ ᱵᱟᱵᱟ ᱵᱮᱵᱟᱛᱟᱣ ᱠᱚ ᱠᱟᱱᱟ ᱠᱚ᱾ ᱵᱩᱜᱤ ᱵᱟᱹᱲᱤᱡ ᱯᱟᱯᱟᱪᱷᱱᱟᱣ ᱨᱮᱭᱟᱜ ᱵᱩᱡᱽ ᱵᱟᱹᱱᱩᱜ ᱛᱟᱠᱚᱣᱟ ᱟᱨ ᱵᱮᱯᱟᱹᱛᱭᱟᱹᱨ ᱠᱚ ᱠᱟᱱᱟ ᱠᱚ᱾ ᱜᱷᱟᱨᱚᱸᱡᱽ ᱨᱮᱱ ᱠᱚ ᱞᱟᱹᱜᱤᱫ ᱫᱩᱞᱟᱹᱲ ᱫᱚ ᱵᱟᱹᱱᱩᱜ ᱛᱟᱠᱚᱣᱟ, ᱮᱱᱛᱮ ᱠᱚ ᱠᱩᱢᱟᱭᱟ ᱜᱮᱭᱟ᱾ ᱢᱟᱨᱟᱝ ᱞᱤᱥᱴ ᱢᱮᱱᱟᱜ ᱛᱟᱠᱚᱣᱟ᱾ ᱡᱟᱦᱟᱸᱭ ᱦᱚᱲ ᱱᱚᱝᱠᱟ ᱠᱚ ᱡᱤᱵᱚᱱ ᱠᱚ ᱠᱷᱮᱢᱟᱣᱮᱫ ᱠᱟᱱ, ᱡᱟᱦᱟᱸᱭ ᱦᱚᱲ ᱫᱚ ᱵᱮᱴᱷᱤᱠᱟᱜ ᱠᱚ ᱠᱟᱹᱢᱤᱭᱮᱫ ᱠᱟᱱ, ᱚᱠᱚᱭ ᱫᱚ ᱵᱮᱴᱷᱤᱠᱟᱜ ᱢᱚᱱ ᱨᱮ ᱤᱥᱥᱚᱨ ᱵᱟᱭ ᱥᱩᱯᱨᱩᱫ ᱠᱟᱜ ᱠᱚ᱾ ᱫᱩᱲᱤ ᱠᱚ, ᱡᱩᱫᱤ ᱤᱥᱥᱚᱨ ᱵᱟᱵᱟ ᱵᱟᱰᱟᱭ ᱠᱟᱛᱮ ᱵᱟᱵᱚᱱ ᱥᱮᱣᱟᱣᱟᱭ ᱠᱷᱟᱱ, ᱱᱚᱝᱠᱟ ᱜᱮ ᱤᱥᱥᱚᱨ ᱵᱟᱵᱟ ᱫᱚ ᱟᱵᱚᱣᱟᱜ ᱵᱟᱹᱲᱤᱡᱟᱜ ᱨᱮ, ᱵᱮᱴᱷᱤᱠᱟᱜ ᱨᱮ, ᱫᱩᱥᱴᱟᱹᱢᱤ ᱠᱟᱹᱢᱤ ᱠᱚᱨᱮ ᱟᱲᱟᱜ ᱜᱤᱰᱤ ᱠᱟᱵᱚᱱᱟ᱾ ᱟᱨ ᱤᱱᱟᱹ ᱠᱟᱛᱮ 32 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ ᱢᱮᱱᱫᱟ, ᱤᱥᱥᱚᱨᱟᱜ ᱵᱤᱪᱟᱹᱨ ᱨᱮᱭᱟᱜ ᱠᱟᱛᱷᱟ ᱢᱚᱡᱽ ᱛᱮᱠᱚ ᱵᱟᱰᱟᱭᱟ ᱡᱮ ᱚᱠᱚᱭ ᱱᱚᱝᱠᱟᱱᱟᱜ ᱠᱚ ᱠᱟᱹᱢᱤ, ᱩᱱᱠᱩ ᱫᱚ ᱜᱩᱡᱩᱜ ᱥᱟᱹᱡᱟᱹᱭ ᱞᱮᱠ ᱠᱟᱱᱟ ᱠᱚ ᱢᱮᱱᱛᱮ᱾ ᱟᱨ ᱱᱚᱣᱟ ᱠᱟᱛᱷᱟ ᱵᱟᱰᱟᱭ ᱠᱟᱛᱮ ᱦᱚᱸ ᱮᱠᱮᱱ ᱱᱤᱭᱟᱹ ᱜᱮᱠᱚ ᱠᱟᱹᱢᱤ ᱠᱟᱱᱟ, ᱟᱨ ᱚᱱᱟ ᱫᱚ ᱵᱟᱝ, ᱵᱤᱪᱠᱚᱢ ᱮᱴᱟᱜ ᱠᱚ ᱦᱚᱸ ᱚᱱᱠᱟᱱ ᱠᱟᱹᱢᱤ ᱞᱟᱹᱜᱤᱫ ᱠᱚ ᱥᱟᱦᱟᱜ ᱟᱠᱚ ᱠᱟᱱᱟ᱾ ᱢᱮᱛᱟᱜ ᱢᱮ, ᱮᱴᱟᱜ ᱦᱚᱲ ᱠᱚ ᱚᱱᱠᱟ ᱠᱚ ᱠᱟᱹᱢᱤ ᱠᱷᱟᱱ ᱠᱚ ᱠᱩᱥᱤᱜᱼᱟ, ᱟᱹᱰᱤ ᱨᱟᱹᱥᱠᱟᱹ ᱠᱚ ᱵᱩᱡᱷᱟᱹᱣᱟ᱾ ᱟᱨ ᱚᱱᱟ ᱤᱭᱟᱹ ᱛᱮᱜᱮ ᱤᱥᱥᱚᱨᱟᱜ ᱤᱫᱨᱤ ᱫᱚ ᱯᱟᱲᱟᱜ ᱠᱟᱱᱟ᱾ ᱫᱩᱲᱤ ᱠᱚ, ᱟᱵᱚ ᱫᱚ ᱤᱥᱥᱚᱨᱟᱜ ᱤᱫᱨᱤ ᱵᱟᱵᱚᱫ ᱛᱮ ᱱᱤᱛ ᱦᱟᱹᱵᱤᱡ ᱛᱮ ᱠᱟᱛᱷᱟ ᱵᱚᱱ ᱟᱸᱡᱚᱢ ᱠᱮᱫᱟ᱾ ᱟᱨ ᱤᱥᱥᱚᱨᱟᱜ ᱤᱫᱨᱤ ᱪᱮᱫᱟᱜ ᱦᱤᱡᱩᱜ ᱠᱟᱱᱟ, ᱚᱱᱟ ᱵᱟᱵᱚᱫ ᱛᱮᱦᱚᱸ ᱵᱚᱱ ᱟᱸᱡᱚᱢ ᱠᱮᱫᱟ᱾ ᱵᱮᱵᱷᱚᱠᱛᱤ ᱤᱭᱟᱹᱛᱮ, ᱵᱮᱫᱷᱚᱨᱚᱢ ᱤᱭᱟᱹᱛᱮ, ᱵᱮᱯᱟᱹᱛᱭᱟᱹᱣ ᱤᱭᱟᱹᱛᱮ ᱦᱤᱡᱩᱜ ᱠᱟᱱᱟ᱾ ᱟᱨ ᱤᱥᱥᱚᱨᱟᱜ ᱤᱫᱨᱤ ᱨᱮᱭᱟᱜ ᱢᱩᱪᱟᱹᱫ ᱫᱚ ᱪᱮᱫ ᱠᱟᱱᱟ ᱢᱮᱱᱛᱮ, ᱚᱱᱟ ᱦᱚᱸ ᱟᱵᱚ ᱫᱚᱵᱚᱱ ᱟᱸᱡᱚᱢ ᱠᱮᱫᱟ ᱡᱮ ᱤᱥᱥᱚᱨ ᱫᱚ ᱩᱱᱠᱩᱣᱟᱜ ᱵᱮᱥᱟᱯᱷᱟᱣᱟᱜ ᱨᱮ ᱮ ᱟᱲᱟᱜ ᱠᱟᱠᱚᱣᱟ᱾ ᱟᱨ ᱩᱱᱠᱩᱣᱟᱜ ᱵᱮᱴᱷᱤᱠᱟᱜ ᱥᱮ ᱞᱟᱡᱟᱣ ᱛᱮ ᱯᱮᱨᱮᱡ ᱨᱤᱡ ᱨᱚᱝ ᱨᱮ ᱟᱲᱟᱜ ᱠᱟᱠᱚᱣᱟ ᱟᱨ ᱵᱮᱴᱷᱤᱠᱟᱜ ᱠᱟᱹᱢᱤ ᱠᱚᱨᱮᱭ ᱟᱲᱟᱜ ᱠᱟᱠᱚᱣᱟ᱾ ᱱᱚᱣᱟ ᱫᱚ ᱢᱤᱫᱴᱮᱱ ᱵᱟᱹᱲᱤᱡ ᱫᱚᱥᱟ ᱠᱟᱱᱟ᱾ ᱤᱥᱥᱚᱨ ᱵᱟᱵᱟ ᱢᱟᱱᱣᱟᱭ ᱟᱲᱟᱜ ᱜᱤᱰᱤ ᱠᱟᱵᱚᱱ ᱠᱷᱟᱱ ᱟᱵᱚᱣᱟᱜ ᱫᱚᱥᱟ ᱫᱚ ᱵᱟᱹᱲᱤᱡᱚᱜᱼᱟ᱾ ᱤᱥᱥᱚᱨ ᱵᱟᱵᱟ ᱟᱵᱚ ᱥᱟᱶᱛᱮ ᱛᱟᱦᱮᱱ ᱠᱷᱟᱱ, ᱟᱵᱚ ᱤᱥᱥᱚᱨ ᱵᱟᱵᱟ ᱥᱚᱸᱜᱮ ᱛᱮᱵᱚᱱ ᱛᱟᱦᱮᱱ ᱠᱷᱟᱱ, ᱟᱵᱚ ᱫᱚ ᱤᱥᱥᱚᱨᱟᱜ ᱵᱷᱚᱨ ᱵᱚᱱ ᱟᱴᱠᱟᱨ ᱫᱟᱲᱮᱭᱟᱜᱼᱟ᱾ ᱤᱥᱨᱟᱭᱮᱞ ᱡᱟᱹᱛ ᱠᱚᱵᱚᱱ ᱫᱤᱥᱟᱹ ᱠᱚᱢᱟ᱾ ᱤᱥᱥᱚᱨ ᱵᱟᱭ ᱟᱲᱟᱜ ᱜᱤᱰᱤ ᱠᱟᱠᱚ ᱠᱟᱱ ᱛᱟᱦᱮᱸᱜᱼᱟ᱾ ᱩᱱᱠᱩᱣᱟᱜ ᱚᱵᱚᱥᱛᱷᱟ ᱫᱚ ᱵᱟᱹᱲᱤᱡᱚᱜ ᱠᱟᱱ ᱛᱟᱠᱚ ᱛᱟᱦᱮᱸᱫ, ᱜᱚᱵᱚᱞ ᱦᱚᱪᱚᱜ ᱠᱟᱱ ᱛᱟᱦᱮᱸᱫ ᱟᱠᱚ, ᱮᱢᱟᱱ ᱛᱮᱭᱟᱜ ᱢᱩᱥᱠᱤᱞ ᱨᱮᱠᱚ ᱯᱟᱲᱟᱜ ᱠᱟᱱ ᱛᱟᱦᱮᱸᱫ᱾ ᱤᱥᱥᱚᱨ ᱵᱟ ᱩᱱᱠᱩ ᱥᱟᱶᱛᱮ ᱛᱟᱦᱮᱱ ᱠᱟᱱ ᱛᱟᱦᱮᱸᱫᱼᱟ, ᱩᱱᱠᱩ ᱫᱚ ᱢᱚᱡᱽ ᱛᱮᱠᱚ ᱛᱟᱦᱮᱱ ᱠᱟᱱ ᱛᱟᱦᱮᱸᱫ᱾ ᱛᱮᱦᱮᱧ ᱤᱥᱥᱚᱨᱟᱜ ᱤᱫᱨᱤ ᱱᱚᱣᱟ ᱥᱚᱢᱵᱟᱫ ᱞᱟᱹᱭ ᱨᱮᱭᱟᱜ ᱡᱚᱥ ᱛᱮᱫ ᱫᱚ ᱱᱚᱣᱟ ᱜᱮ ᱡᱮ ᱟᱵᱚ ᱫᱚ ᱟᱵᱚᱣᱟᱜ ᱡᱤᱵᱚᱱ ᱥᱚᱱᱛᱚᱨ ᱛᱮᱵᱚᱱ ᱠᱷᱮᱢᱟᱣ ᱢᱟ, ᱡᱮᱢᱚᱱ ᱟᱵᱚ ᱫᱚ ᱤᱥᱥᱚᱨᱟᱜ ᱤᱫᱨᱤ ᱟᱞᱚ ᱥᱟᱢᱱᱟᱭ ᱦᱩᱭᱩᱜ ᱛᱟᱵᱚᱱ᱾ ᱵᱤᱪᱠᱚᱢ ᱟᱵᱚ ᱫᱚ ᱤᱥᱥᱚᱨᱟᱜ ᱫᱩᱞᱟᱹᱲ, ᱵᱷᱚᱨ ᱟᱨ ᱢᱚᱡᱽ ᱩᱥᱠᱩᱨ ᱠᱟᱛᱷᱟ ᱠᱚ ᱟᱵᱚ ᱫᱚᱵᱚᱱ ᱯᱟᱲᱟᱣ᱾ ᱤᱥᱥᱚᱨ ᱵᱟᱵᱟ ᱟᱵᱚ ᱥᱟᱶᱛᱮ ᱛᱟᱦᱮᱱ, ᱱᱚᱣᱟ ᱟᱞᱚ ᱦᱩᱭᱩᱜ ᱢᱟ ᱡᱮ ᱤᱥᱥᱚᱨ ᱫᱚ ᱟᱵᱚᱭᱮ ᱟᱲᱟᱜ ᱜᱤᱰᱤ ᱠᱟᱵᱚᱱ᱾ ᱮᱱᱛᱮ ᱤᱥᱥᱚᱨ ᱵᱟᱭ ᱟᱲᱟᱜ ᱜᱤᱰᱤ ᱠᱟᱵᱚᱱ ᱠᱷᱟᱱ ᱟᱵᱚ ᱫᱚ ᱪᱤᱞᱤ ᱜᱮ ᱵᱟᱵᱚᱱ ᱦᱩᱭ ᱛᱟᱦᱮᱱᱟ᱾ ᱱᱚᱣᱟ ᱫᱷᱟᱹᱨᱛᱤ ᱨᱮ ᱟᱵᱚ ᱫᱚ ᱪᱮᱫ ᱦᱚᱸ ᱢᱚᱡᱽ ᱫᱚ ᱵᱟᱝ ᱦᱩᱭᱩᱜ ᱛᱟᱵᱚᱱᱟ᱾ ᱚᱱᱟ ᱤᱭᱟᱹᱛᱮ ᱡᱩᱫᱤ ᱟᱵᱚ ᱡᱟᱦᱟᱱᱟᱜ ᱚᱱᱠᱟᱱᱟᱜ ᱵᱚᱱ ᱠᱟᱹᱢᱤ ᱠᱟᱱ ᱠᱷᱟᱱ, ᱵᱮᱫᱷᱚᱨᱚᱢᱟᱜ ᱠᱚ ᱵᱚᱱ ᱠᱟᱹᱢᱤ ᱠᱟᱱ ᱠᱷᱟᱱ, ᱵᱮᱵᱷᱚᱠᱛᱤ ᱡᱤᱵᱚᱱ ᱵᱚᱱ ᱠᱷᱮᱢᱟᱣᱮᱫ ᱠᱟᱱ ᱠᱷᱟᱱ, ᱵᱮᱯᱟᱹᱛᱭᱟᱹᱨ ᱡᱤᱵᱚᱱ ᱵᱚᱱ ᱠᱷᱮᱢᱟᱣᱮᱫ ᱠᱟᱱ ᱠᱷᱟᱱ, ᱫᱮᱞᱟ ᱢᱤᱫᱴᱮᱱ ᱵᱷᱚᱠᱛᱤ ᱡᱤᱵᱚᱱ ᱵᱚᱱ ᱠᱷᱮᱢᱟᱣ ᱢᱟ᱾ ᱫᱮᱞᱟ ᱯᱨᱚᱵᱷᱩ ᱥᱟᱢᱟᱝ ᱨᱮ ᱫᱷᱚᱨᱚᱢ ᱡᱤᱵᱚᱱ ᱵᱚᱱ ᱠᱷᱮᱢᱟᱣ ᱢᱟ᱾ ᱫᱮᱞᱟ ᱢᱤᱫᱴᱮᱱ ᱯᱟᱹᱛᱭᱟᱹᱨ ᱡᱤᱵᱚᱱ ᱤᱥᱥᱚᱨ ᱵᱟᱵᱟ ᱥᱟᱢᱟᱝ ᱨᱮᱵᱚᱱ ᱠᱷᱮᱢᱟᱣ ᱢᱟ᱾ ᱡᱮᱢᱚᱱ ᱯᱨᱚᱵᱷᱩᱣᱟᱜ ᱫᱟᱭᱟ ᱟᱵᱚᱣᱟᱜ ᱡᱤᱭᱚᱱ ᱨᱮ ᱵᱟᱹᱲᱛᱤ ᱟᱱᱮᱡ ᱫᱷᱟᱱᱮᱡ ᱵᱟᱲᱮᱛᱮ ᱤᱥᱥᱚᱨ ᱵᱟᱵᱟ ᱟᱵᱚ ᱡᱚᱛᱚ ᱠᱚᱭ ᱵᱷᱚᱨ ᱵᱚᱱ ᱢᱟ᱾ ᱫᱮᱞᱟ ᱵᱚᱱ ᱠᱚᱭᱟ᱾ ᱥᱮᱨᱢᱟ ᱨᱮᱱ ᱡᱤᱣᱮᱫ ᱤᱥᱥᱚᱨ ᱵᱟᱵᱟ, ᱟᱢ ᱞᱮ ᱥᱟᱨᱦᱟᱣᱮᱫ ᱢᱮ ᱠᱟᱱᱟ ᱛᱮᱦᱮᱧᱟᱜ ᱱᱚᱣᱟ ᱢᱚᱡᱽ ᱚᱠᱛᱚ ᱞᱟᱹᱜᱤᱫ᱾ ᱟᱢ ᱫᱚ ᱟᱢᱟᱜ ᱠᱟᱛᱷᱟ ᱠᱚ ᱟᱸᱡᱚᱢ ᱨᱮᱢ ᱵᱷᱚᱨᱟᱫ ᱞᱮᱭᱟ, ᱟᱢ ᱨᱮᱱ ᱜᱩᱛᱤᱢ ᱞᱟᱲᱪᱟᱲ ᱠᱮᱫᱮᱭᱟ᱾ ᱟᱢᱟᱜ ᱤᱫᱨᱤ ᱵᱟᱵᱚᱛ ᱞᱮ ᱵᱟᱰᱟᱭ ᱠᱮᱫᱟ᱾ ᱵᱮᱵᱷᱚᱠᱛᱤ ᱤᱭᱟᱹᱛᱮ, ᱵᱮᱫᱷᱚᱨᱚᱢ ᱤᱭᱟᱹᱛᱮ, ᱵᱮᱯᱟᱹᱛᱭᱟᱹᱨ ᱤᱭᱟᱹ ᱛᱮᱜᱮ ᱢᱟᱱᱣᱟ ᱠᱚᱣᱟᱜ ᱡᱤᱭᱚᱱ ᱨᱮ ᱟᱢᱟᱜ ᱮᱫᱽᱨᱮ ᱯᱟᱲᱟᱣ ᱟᱠᱟᱱᱟ᱾ ᱮ ᱯᱨᱚᱵᱷᱩ, ᱟᱞᱮᱭᱟᱜ ᱡᱤᱭᱚᱱ ᱨᱮ ᱚᱱᱠᱟ ᱡᱮᱢᱚᱱ ᱟᱞᱚ ᱦᱩᱭᱩᱜ᱾ ᱟᱞᱮ ᱫᱚ ᱵᱷᱚᱠᱛᱤ ᱡᱤᱵᱚᱱ ᱮᱢᱟᱣᱟᱞᱮ ᱢᱮ᱾ ᱮ ᱵᱟᱵᱟ, ᱟᱞᱮ ᱫᱚ ᱫᱷᱚᱨᱚᱢ ᱡᱤᱵᱚᱱ ᱮᱢᱟᱣᱟᱞᱮ ᱢᱮ᱾ ᱟᱞᱮ ᱫᱚ ᱯᱨᱚᱵᱷᱩ ᱟᱢ ᱨᱮ ᱯᱟᱹᱛᱭᱟᱹᱣ ᱦᱚᱲ ᱠᱚᱞᱮ ᱦᱩᱭᱩᱜ᱾ ᱮ ᱯᱨᱚᱵᱷᱩ, ᱟᱞᱚᱢ ᱟᱲᱟᱜ ᱜᱤᱰᱤ ᱞᱮᱭᱟ᱾ ᱵᱤᱪᱠᱚᱢ ᱵᱟᱵᱟ, ᱟᱞᱮ ᱫᱚ ᱟᱢ ᱥᱟᱶᱛᱮ ᱛᱟᱦᱮᱱ ᱦᱚᱲ ᱦᱩᱭ ᱦᱚᱪᱚ ᱞᱮᱢᱮ᱾ ᱟᱢᱨᱮᱱ ᱜᱩᱛᱤᱢ ᱞᱟᱲᱪᱟᱲ ᱠᱮᱫᱮ ᱛᱮ ᱟᱹᱰᱤ ᱟᱹᱰᱤ ᱥᱟᱨᱦᱟᱣ᱾ ᱡᱚᱛᱚᱣᱟᱜ ᱨᱮᱢ ᱟᱹᱭᱩᱨ ᱠᱟᱜ ᱞᱮᱭᱟ, ᱚᱱᱟ ᱧᱩᱛᱩᱢ ᱛᱮᱞᱮ ᱥᱟᱨᱦᱟᱣ ᱢᱮ ᱠᱟᱱᱟ᱾ ᱱᱚᱣᱟ ᱞᱮ ᱠᱚᱭ ᱠᱮᱫᱟ, ᱟᱞᱮ ᱱᱚᱣᱟ ᱞᱮ ᱠᱚᱭᱮᱫ ᱠᱟᱱᱟ, ᱫᱟᱨᱟᱭ ᱠᱟᱱ ᱫᱤᱱ ᱨᱮᱦᱚᱸ ᱟᱞᱮ ᱟᱹᱭᱩᱨ ᱞᱮᱢ, ᱥᱩᱛᱩᱜ ᱞᱮᱢ, ᱟᱢᱟᱜ ᱢᱚᱦᱤᱢᱟ ᱞᱟᱹᱜᱤᱫ ᱞᱟᱲᱪᱟᱲ ᱞᱮᱢ᱾ ᱥᱟᱱᱟᱢᱟᱜ ᱟᱢᱟᱜ ᱛᱮ ᱡᱤᱢᱟᱹ ᱛᱮ ᱦᱩᱰᱤᱧ ᱦᱮᱨ ᱠᱚᱭ ᱡᱚᱝ ᱫᱩᱨᱤᱵ ᱵᱟᱧᱪᱟᱣ ᱯᱨᱚᱵᱷᱩ ᱡᱤᱥᱩ ᱧᱩᱛᱩᱢ ᱛᱮᱞᱮ ᱠᱚᱭ ᱠᱮᱫᱟ᱾ ᱫᱮ ᱫᱟᱭᱟ ᱠᱟᱛᱮ ᱥᱮᱨᱢᱟ ᱨᱟᱡᱽ ᱨᱮ ᱟᱸᱡᱚᱢ ᱟᱨ ᱟᱛᱟᱝ ᱛᱟᱞᱮ ᱢᱮ ᱵᱟᱲᱮ᱾ ᱟᱢᱤᱱ᱾ ᱡᱚᱛᱚ ᱠᱚ ᱡᱚᱦᱟᱨ᱾ ᱦᱟᱹᱥᱩ ᱨᱮ, ᱪᱟᱦᱮ ᱨᱩᱣᱟᱹ ᱨᱮ, ᱪᱟᱦᱮ ᱦᱟᱹᱥᱩ ᱨᱮ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱮ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱮ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱪᱟᱦᱮ ᱨᱮᱸᱜᱮᱡ ᱨᱮ, ᱪᱟᱦᱮ ᱛᱮᱛᱟᱝ ᱨᱮ, ᱪᱟᱦᱮ ᱨᱮᱸᱜᱮᱡ ᱨᱮ, ᱪᱟᱦᱮ ᱛᱮᱛᱟᱝ ᱨᱮ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱮ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱮ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾